ᱱᱚᱣᱟ ᱨᱮᱱᱟᱝ ᱜᱮ ᱛᱚᱸᱜᱮ ᱛᱮᱭᱟᱜ ᱡᱟᱦᱟᱸ ᱜᱟᱞᱢᱟᱨᱟᱣ, ᱡᱮ ᱱᱚᱜᱼᱚᱭ ᱵᱚ ᱵᱟᱲᱟᱭ ᱠᱮᱜᱼᱟ ᱱᱚᱣᱟ ᱠᱚ ᱟᱵᱚᱣᱟᱜ ᱯᱷᱟᱱᱰ ᱮᱞᱚᱴᱚᱜ ᱠᱟᱱᱟ, ᱱᱚᱣᱟ ᱱᱩᱱᱟᱹᱜ ᱴᱟᱠᱟ, ᱱᱩᱱᱟᱹᱜ ᱠᱩᱢᱵᱽᱲᱩᱜ ᱠᱟᱱᱟ, ᱛᱟᱦᱞᱮ ᱟᱵᱚ ᱪᱮᱫ ᱵᱚ ᱪᱤᱠᱟᱹᱭᱟ, ᱪᱮᱫ ᱞᱮᱠᱟ ᱛᱮᱵᱚ ᱪᱤᱠᱟᱹᱭᱟ, ᱱᱚᱣᱟ ᱦᱚᱸ ᱪᱟᱨᱪᱟ ᱫᱚᱨᱠᱟᱨ ᱠᱟᱱᱟ, ᱦᱮᱸ ᱥᱮ? प्रॉब्लम तो भरा पड़ा है जिंदगी में, उसका सॉल्यूशन क्या है, ᱚᱱᱟ ᱜᱮ ᱡᱩᱫᱤ ᱵᱟᱵᱚ ᱪᱟᱨᱪᱟ ᱞᱮᱜᱼᱟ, ᱛᱟᱦᱞᱮ ᱢᱟ ᱵᱮᱠᱟᱨ ᱮᱱᱟ᱾ ᱛᱚ ᱠᱟᱹᱡ ᱢᱟᱨᱮ ᱠᱷᱚᱱ, ᱢᱟᱱᱮ ᱟᱹᱰᱤ ᱱᱟᱜᱟᱢ ᱠᱷᱚᱱ ᱠᱟᱛᱷᱟ ᱠᱟᱹᱡ ᱵᱚ ᱪᱟᱨᱪᱟ ᱞᱮᱜᱮ, ᱮᱠᱫᱚᱢ ᱪᱷᱳᱴᱟ ᱪᱷᱳᱴᱟ ᱠᱟᱛᱷᱟ ᱛᱮ᱾ ᱥᱟᱥᱟᱝ ᱵᱮᱲᱟ ᱯᱮ ᱟᱸᱡᱚᱢ ᱟᱠᱟᱫ ᱛᱟᱵᱚᱱᱟ? ᱟᱵᱚᱣᱟᱜ ᱢᱟᱭᱛᱷᱳᱞᱚᱡᱤ ᱨᱮ ᱥᱟᱥᱟᱝ ᱵᱮᱲᱟ ᱠᱟᱛᱷᱟ ᱢᱮᱱᱟᱜᱼᱟ? ᱥᱟᱥᱟᱝ ᱵᱮᱲᱟ ᱨᱮᱫᱚ ᱪᱮᱫ ᱦᱩᱭ ᱞᱮᱱᱟ? ᱡᱟᱹᱛ ᱠᱚ ᱦᱟᱹᱴᱤᱧ ᱞᱮᱱᱟ᱾ ᱦᱮᱸ? ᱯᱟᱹᱨᱤᱥ ᱦᱟᱹᱴᱤᱧ ᱞᱮᱱᱟ᱾ ᱱᱚᱣᱟ ᱵᱚ ᱵᱟᱲᱟᱭᱟ᱾ ᱚᱱᱟ ᱠᱟᱛᱮ ᱟᱨ ᱪᱮᱫ ᱪᱤᱠᱟ ᱞᱮᱱᱟ? ᱟᱨ ᱢᱤᱫᱴᱟᱝ ᱠᱟᱹᱢᱤ ᱦᱩᱭ ᱞᱮᱱᱟ᱾ ᱵᱟᱝ, ᱚᱱᱟ ᱯᱟᱹᱨᱤᱥ ᱦᱟᱹᱴᱤᱧ ᱥᱟᱞᱟᱜ ᱛᱮ ᱯᱟᱹᱨᱤᱥ ᱥᱩᱢᱩᱝ ᱫᱚ ᱵᱟᱝ ᱦᱟᱹᱴᱤᱧ ᱟᱠᱟᱱᱟ, ᱚᱱᱟ ᱥᱟᱞᱟᱜ ᱛᱮ ᱟᱨᱦᱚᱸ ᱢᱤᱫᱴᱟᱝ ᱠᱟᱹᱢᱤ ᱦᱩᱭ ᱟᱠᱟᱱᱟ᱾ ᱡᱩᱲᱩ ᱦᱟᱹᱴᱤᱧ᱾ ᱵᱟᱝ᱾ ᱚᱱᱟ ᱫᱚ ᱜᱟᱲ ᱠᱚ ᱦᱟᱹᱴᱤᱧ ᱟᱠᱟᱱᱟ ᱥᱮ ᱪᱮᱫ ᱜᱚᱢᱠᱮ? ᱚᱱᱟ ᱫᱚ ᱱᱟᱦᱟᱜ ᱵᱟᱹᱧ ᱢᱮᱱᱮᱫᱼᱟ, ᱦᱩᱭ ᱫᱟᱲᱮᱭᱟᱜᱼᱟ ᱦᱟᱹᱴᱤᱧ ᱟᱠᱟᱱᱟ, ᱢᱮᱱᱠᱷᱟᱱ ᱤᱧ ᱡᱟᱦᱟᱸᱧ ᱢᱮᱱ ᱥᱟᱱᱟᱧ ᱠᱟᱱᱟ ᱱᱟᱦᱟᱜ, ᱚᱱᱟ ᱫᱚ ᱮᱴᱟᱜ ᱠᱟᱛᱷᱟ ᱠᱟᱱᱟ᱾ ᱥᱟᱥᱟᱝ ᱵᱮᱲᱟ ᱨᱮᱜᱮ ᱵᱚᱞᱮ ᱥᱮᱸᱜᱮᱞ ᱫᱟᱜ ᱡᱟᱹᱲᱤ᱾ ᱪᱮᱫ ᱠᱟᱹᱢᱤ ᱞᱮᱜᱼᱟ ᱠᱚ? ᱡᱟᱹᱛᱤ ᱯᱟᱹᱨᱤᱥ ᱠᱚ ᱦᱟᱹᱴᱤᱧ ᱠᱮᱜᱼᱟ ᱢᱤᱫᱴᱮᱱ, ᱟᱨ ᱢᱤᱫᱴᱮᱱ ᱪᱮᱫ ᱠᱚ ᱠᱟᱹᱢᱤ ᱞᱮᱜᱼᱟ? ᱦᱚᱭᱛᱳ ᱯᱟᱪᱷᱮ ᱥᱟᱥᱟᱝ ᱵᱮᱲᱟ ᱨᱮᱭᱟᱜ ᱵᱟᱝ ᱠᱟᱱᱟ, ᱚᱱᱟ ᱫᱚ ᱱᱟᱦᱟᱜ ᱞᱟᱹᱭᱟᱹᱧ ᱯᱮ, ᱠᱤᱱᱛᱩ ᱤᱧᱟᱹᱜ ᱢᱚᱱᱮ ᱛᱮᱫᱚ ᱚᱱᱟ ᱫᱚ ᱥᱟᱥᱟᱝ ᱵᱮᱲᱟ ᱨᱮ ᱦᱩᱭ ᱞᱮᱱᱟ᱾ ᱜᱚᱢᱠᱮ, ᱚᱱᱟ ᱡᱟᱹᱛ ᱡᱚᱠᱷᱚᱱ ᱠᱚ ᱦᱟᱹᱴᱤᱧ ᱠᱮᱫᱟ, ᱩᱱ ᱨᱮᱠᱚ ᱵᱟᱯᱞᱟᱭᱮᱱᱟ᱾ ᱵᱟᱝ, ᱚᱱᱟ ᱫᱚ ᱵᱟᱝ᱾ ᱦᱩᱭ ᱫᱟᱲᱮᱭᱟᱜᱼᱟ, ᱠᱤᱱᱛᱩ ᱤᱧ ᱫᱚ ᱚᱱᱟ ᱫᱚ ᱵᱟᱹᱧ ᱢᱮᱱᱮᱫᱼᱟ᱾ ᱟᱪᱪᱷᱟ, ᱤᱧ ᱜᱤᱧ ᱞᱟᱹᱭ ᱞᱮᱜᱮ᱾ ᱯᱟᱹᱨᱤᱥ ᱞᱮᱠᱟᱛᱮ ᱨᱮᱥᱯᱚᱱᱥᱤᱵᱤᱞᱤᱴᱤ ᱠᱚ ᱦᱟᱹᱴᱤᱧ ᱞᱮᱜᱼᱟ᱾ ᱠᱟᱹᱢᱤ ᱫᱟᱲᱮ᱾ ᱠᱟᱹᱢᱤ ᱠᱚ ᱦᱟᱹᱴᱤᱧ ᱞᱮᱜᱼᱟ᱾ ᱴᱷᱤᱠ ᱠᱟᱛᱷᱟᱧ ᱞᱟᱹᱭᱮᱜᱼᱟ? ᱠᱤᱥᱠᱩ ᱨᱟᱯᱟᱡᱽ, ᱢᱟᱨᱰᱤ ᱠᱤᱥᱟᱹᱬ, ᱦᱮᱢᱵᱨᱚᱢ ᱠᱟᱹᱨᱡᱤ, ᱦᱮᱸ? ᱵᱮᱥᱨᱟ ᱵᱟᱭᱟᱨ, ᱴᱩᱰᱩ ᱨᱩᱥᱤᱠᱟ, ᱡᱟᱹᱛᱤ ᱞᱮᱠᱟᱛᱮ ᱫᱟᱭᱤᱛᱛᱚ ᱠᱚ ᱦᱟᱹᱴᱤᱧ ᱞᱮᱜᱼᱟ᱾ ᱤᱧ ᱠᱤ ᱴᱷᱤᱠᱤᱧ ᱞᱟᱹᱭᱮᱜᱼᱟ? ᱦᱳᱭ, ᱤᱧ ᱫᱚ ᱱᱚᱣᱟᱧ ᱠᱩᱞᱤᱭᱮᱫ ᱯᱮ ᱛᱟᱦᱮᱸᱫ ᱡᱮ ᱡᱟᱹᱛᱤ ᱢᱤᱫᱴᱟᱝ ᱫᱚᱠᱚ ᱦᱟᱹᱴᱤᱧ ᱠᱮᱜᱼᱟ ᱟᱨ ᱢᱤᱫᱴᱟᱝ ᱫᱚ ᱫᱟᱭᱤᱛᱛᱚ, ᱡᱮ ᱱᱩᱠᱩ ᱠᱚᱫᱚ ᱨᱩᱥᱤᱠᱟ ᱠᱟᱱ ᱛᱟᱵᱚᱱᱟ ᱠᱚ, ᱱᱩᱠᱩ ᱫᱚ ᱮᱱᱮᱡ ᱥᱮᱨᱮᱧ ᱟᱠᱚ, ᱥᱚᱨᱮᱱ ᱠᱚᱫᱚ ᱥᱤᱯᱟᱹᱦᱤ ᱠᱟᱱ ᱛᱟᱵᱚᱱᱟ ᱠᱚ, ᱱᱩᱠᱩ ᱫᱚ ᱞᱟᱹᱲᱦᱟᱹᱭ ᱟᱠᱚ᱾ ᱡᱟᱹᱛᱤ ᱥᱟᱞᱟᱜ ᱛᱮ ᱫᱟᱭᱤᱛᱛᱚ ᱦᱟᱹᱴᱤᱧ ᱞᱮᱱᱟ᱾ ᱚᱱᱟ ᱫᱚ ᱛᱤᱥ? ᱥᱮᱫᱟᱭ ᱦᱟᱯᱲᱟᱢ ᱠᱚ ᱵᱤᱫᱟᱹᱞ ᱨᱮ, ᱛᱟᱦᱞᱮ ᱵᱷᱟᱵᱟᱣ ᱢᱟᱵᱚ, ᱟᱵᱚᱨᱮᱱ ᱦᱟᱯᱲᱟᱢ ᱫᱚ ᱛᱤᱱᱟᱹᱜ, ᱢᱟᱱᱮ, ᱪᱮᱫ ᱤᱧ ᱢᱮᱱᱟ, ᱚᱱᱟ ᱢᱮᱱᱮᱡᱽᱢᱮᱱᱴ ᱥᱮ ᱛᱤᱱᱟᱹᱜ ᱦᱟᱭ ᱞᱮᱵᱮᱞ ᱢᱟᱭᱤᱱᱰᱥᱮᱴ ᱦᱚᱲ ᱠᱚ ᱛᱟᱦᱮᱸ ᱠᱟᱱᱟ᱾ ᱚᱱᱟ ᱫᱚ ᱨᱟᱡᱽ ᱨᱟᱯᱟᱡᱽ ᱟᱢᱚᱞ ᱛᱟᱦᱮᱸ ᱠᱟᱱᱟ, ᱡᱮᱦᱮᱛᱩ ᱠᱤᱥᱠᱩ ᱠᱚᱫᱚ ᱨᱟᱯᱟᱡᱽ ᱠᱚ ᱛᱟᱦᱮᱸ ᱠᱟᱱᱟ, ᱨᱟᱡᱽ ᱨᱟᱯᱟᱡᱽ ᱟᱢᱚᱞ᱾ ᱪᱮᱫ ᱪᱚᱝ ᱪᱮᱠᱟᱭᱮᱱᱟ, ᱤᱱᱟᱹ ᱯᱚᱨᱮ ᱠᱚ ᱢᱚᱱᱮ ᱠᱮᱜᱼᱟ ᱨᱟᱡᱽ ᱨᱟᱯᱟᱡᱽ ᱡᱤᱱᱤᱥ ᱫᱚ ᱵᱟᱝ ᱪᱟᱞᱟᱜᱼᱟ, ᱟᱵᱚ ᱫᱚ ᱯᱨᱚᱡᱟᱛᱚᱱᱛᱨᱚ ᱟᱹᱜᱩ ᱦᱩᱭ ᱟᱵᱚᱱᱟ, ᱰᱮᱢᱳᱠᱨᱮᱥᱤ ᱟᱹᱜᱩ ᱦᱩᱭ ᱟᱵᱚᱱᱟ᱾ ᱤᱱᱟᱹ ᱯᱚᱨᱮ ᱰᱮᱢᱳᱠᱨᱮᱥᱤ ᱠᱚ ᱟᱹᱜᱩ ᱠᱮᱜᱼᱟ᱾ ᱪᱮᱫ ᱞᱮᱠᱟᱛᱮ? ᱢᱟᱹᱡᱷᱤ ᱢᱚᱬᱮ ᱦᱚᱲ ᱥᱤᱥᱴᱮᱢ, ᱢᱟᱹᱡᱷᱤ ᱯᱟᱨᱜᱟᱱᱟ ᱥᱤᱥᱴᱮᱢ, ᱛᱟᱭ ᱛᱚ? ᱛᱤᱥ ᱦᱩᱭ ᱟᱠᱟᱱᱟ, ᱚᱠᱟᱨᱮ ᱦᱩᱭ ᱟᱠᱟᱱᱟ, ᱤᱧ ᱫᱚ ᱵᱟᱹᱧ ᱵᱟᱲᱟᱭᱟ᱾ ᱡᱩᱫᱤ ᱟᱯᱮ ᱯᱮ ᱵᱟᱲᱟᱭᱟ, ᱞᱟᱹᱭ ᱯᱮ, ᱨᱮᱠᱚᱨᱰ ᱛᱟᱨᱟᱭᱟ ᱵᱚᱱ᱾ ᱡᱟᱦᱟᱸᱭ ᱯᱮ ᱵᱟᱲᱟᱭᱟ ᱠᱤ? ᱡᱮ ᱨᱟᱡᱽ ᱨᱟᱯᱟᱡᱽ ᱚᱱᱮ ᱡᱮ ᱛᱟᱦᱮᱸ ᱠᱟᱱᱟ, ᱚᱱᱟ ᱯᱚᱨᱮ ᱠᱷᱚᱱ ᱯᱨᱚᱡᱟᱛᱚᱱᱛᱨᱚ ᱢᱟᱹᱡᱷᱤ ᱯᱟᱨᱜᱟᱱᱟ ᱥᱤᱥᱴᱮᱢ ᱛᱤᱥ ᱵᱮᱱᱟᱣ ᱮᱱᱟ, ᱚᱱᱮ ᱚᱱᱟ ᱴᱟᱭᱤᱢ ᱴᱟᱜ ᱚᱠᱟ ᱛᱟᱦᱮᱸ ᱠᱟᱱᱟ, ᱤᱧ ᱫᱚ ᱱᱤᱛᱚᱜ ᱦᱟᱹᱵᱤᱡ ᱨᱤᱥᱟᱨᱪ ᱨᱮ ᱵᱟᱹᱧ ᱧᱟᱢ ᱟᱠᱟᱫᱟ᱾ ᱵᱟᱲᱟᱭ ᱨᱮᱱᱟᱜ ᱫᱚᱨᱠᱟᱨ ᱢᱮᱱᱟᱜ ᱛᱟᱵᱚᱱᱟ᱾ ᱦᱮᱸ? ᱢᱤᱫᱴᱟᱝ ᱱᱩᱱᱟᱹᱜ ᱢᱟᱨᱟᱝ ᱥᱤᱥᱴᱮᱢ ᱛᱟᱦᱮᱸ ᱠᱟᱱᱟ, ᱛᱤᱱᱟᱹᱜ ᱪᱮᱦᱨᱟ, ᱢᱟᱱᱮ ᱡᱟᱹᱛᱤ ᱞᱮᱠᱟᱛᱮ, ᱢᱟᱱᱮ ᱯᱟᱹᱨᱤᱥ ᱞᱮᱠᱟᱛᱮ ᱢᱤᱫᱴᱟᱝ ᱨᱮᱥᱯᱚᱱᱥᱤᱵᱤᱞᱤᱴᱤ ᱠᱚ ᱦᱟᱹᱴᱤᱧ ᱠᱮᱭᱟ᱾ ᱱᱤᱛᱚᱜ ᱫᱚ ᱯᱨᱚᱡᱟᱛᱚᱱᱛᱨᱚ ᱨᱮᱫᱚ ᱢᱟᱹᱡᱷᱤ ᱦᱩᱭᱱᱟᱭ, ᱯᱟᱨᱟᱱᱤᱠ ᱦᱩᱭᱱᱟ, ᱦᱮᱸ ᱥᱮ? ᱢᱟᱹᱡᱷᱤ, ᱯᱟᱨᱟᱱᱤᱠ, ᱚᱞᱪᱤᱠᱤ ᱯᱮ ᱵᱩᱡᱽ ᱜᱮᱭᱟ ᱛᱚ? ᱦᱮᱸ? ᱜᱚᱰᱮᱛ, ᱤᱱᱟᱹ ᱯᱚᱨᱮ ᱡᱚᱜᱽ ᱢᱟᱹᱡᱷᱤ, ᱤᱱᱟᱹ ᱯᱚᱨᱮ ᱱᱟᱭᱠᱮ᱾ ᱢᱟᱱᱮ ᱱᱚᱣᱟ ᱞᱮᱠᱟᱛᱮ ᱱᱤᱭᱟᱹ ᱯᱚᱨᱮ ᱫᱚ ᱨᱮᱥᱯᱚᱱᱥᱤᱵᱤᱞᱤᱴᱤ ᱦᱟᱹᱴᱤᱧ ᱮᱱᱟ᱾ ᱢᱟᱹᱡᱷᱤᱭᱟᱜ ᱠᱟᱹᱢᱤ ᱫᱚ ᱪᱮᱫ? ᱟᱹᱛᱩ ᱨᱤᱱᱤᱡ ᱢᱩᱛᱩᱞ ᱠᱷᱩᱱᱴᱤ ᱠᱟᱱᱟᱭ᱾ ᱩᱱᱤ ᱫᱚ ᱳᱵᱷᱟᱨᱚᱞ ᱮ ᱧᱮᱞᱟ ᱟᱹᱛᱩ ᱨᱮᱭᱟᱜ, ᱦᱮᱸ? ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ, ᱡᱟ ᱡᱟᱵᱚᱛᱤᱭᱚ ᱵᱤᱱᱟᱹ ᱢᱟᱹᱡᱷᱤ ᱛᱮᱫᱚ ᱟᱵᱚᱣᱟᱜ ᱥᱟᱶᱛᱟ ᱨᱮᱫᱚ ᱠᱳᱱᱳ ᱠᱟᱹᱢᱤ ᱵᱟᱭ ᱦᱩᱭᱩᱜᱼᱟ᱾ ᱨᱟᱡᱽ ᱨᱟᱯᱟᱡᱽ ᱟᱢᱚᱞ ᱠᱷᱚᱱ ᱵᱚᱫᱚᱞ ᱠᱟᱛᱮ ᱧᱮᱞ ᱯᱮ, ᱱᱚᱣᱟ ᱥᱤᱥᱴᱮᱢ ᱨᱮᱵᱚ ᱦᱮᱡ ᱮᱱᱟ᱾ ᱦᱮᱡ ᱮᱱᱟ ᱵᱚ ᱛᱚ? ᱯᱟᱨᱟᱱᱤᱠᱟᱜ ᱠᱟᱹᱢᱤ ᱫᱚ ᱪᱮᱫ? ᱡᱚᱠᱷᱚᱱ ᱩᱱᱤ ᱢᱟᱹᱡᱷᱤ ᱵᱟᱭ ᱛᱟᱦᱮᱱᱟ, ᱩᱱ ᱥᱚᱢᱚᱭ ᱯᱟᱨᱟᱱᱤᱠ ᱮ ᱦᱮᱸ, ᱢᱟᱹᱡᱷᱤᱭᱟᱜ ᱮᱵᱥᱮᱱᱴ ᱨᱮ ᱯᱟᱨᱟᱱᱤᱠ ᱜᱮ ᱠᱟᱹᱢᱤ ᱛᱚᱨᱟᱣᱟ᱾ ᱟᱪᱪᱷᱟ, ᱟᱵᱚᱣᱟᱜ ᱱᱚᱝᱠᱟᱱ ᱥᱤᱥᱴᱮᱢ ᱢᱮᱱᱟᱜᱼᱟ ᱠᱤ? ᱢᱟᱱ ᱞᱤᱭᱟ ᱢᱟᱹᱡᱷᱤ ᱦᱚᱸ ᱵᱟᱹᱱᱩᱜ ᱮᱭᱟ, ᱯᱟᱨᱟᱱᱤᱠ ᱦᱚᱸ ᱵᱟᱹᱱᱩᱜ ᱮᱭᱟ, ᱛᱟᱦᱞᱮ ᱚᱱᱟ ᱢᱟᱹᱡᱷᱤᱭᱟᱜ ᱠᱟᱹᱢᱤ ᱚᱠᱚᱭ ᱠᱟᱹᱢᱤᱭᱟ? ᱩᱱᱤ ᱦᱚᱸ ᱡᱩᱫᱤ ᱵᱟᱹᱱᱩᱜ ᱮᱭᱟ, ᱡᱟᱦᱟᱸ ᱠᱟᱨᱚᱱ ᱛᱮᱜᱮ᱾ ᱜᱚᱰᱮᱛ ᱱᱟᱭᱠᱮ ᱫᱚ ᱵᱟᱹᱠᱤᱱ ᱠᱟᱹᱢᱤᱭᱟ ᱚᱵᱚᱥᱥᱚ᱾ ᱟᱨᱚ ᱪᱮᱫ ᱥᱤᱥᱴᱮᱢ? ᱦᱮᱸ, ᱵᱷᱚᱫᱨᱟᱢ ᱠᱚ ᱠᱟᱹᱢᱤ ᱫᱟᱲᱮᱭᱟᱜᱼᱟ᱾ ᱚᱱᱟ ᱵᱟᱫ ᱠᱟᱛᱮ ᱦᱚᱸ ᱚᱠᱚᱭ ᱠᱟᱹᱢᱤ ᱫᱟᱲᱮᱭᱟᱜᱼᱟ? ᱴᱷᱤᱠ ᱜᱮᱭᱟ, ᱞᱟᱥᱮᱨ ᱴᱮᱸᱜᱚᱡ ᱮ ᱠᱟᱹᱢᱤ ᱫᱟᱲᱮᱭᱟᱜᱼᱟ᱾ ᱚᱱᱟ ᱵᱟᱫ ᱠᱟᱛᱮ ᱚᱠᱚᱭ ᱠᱟᱹᱢᱤ ᱫᱟᱲᱮᱭᱟᱜᱼᱟ? ᱢᱤᱫᱴᱟᱝ ᱢᱮᱱᱟᱜᱼᱟ ᱟᱵᱚᱣᱟᱜ ᱥᱚᱢᱟᱡᱽ ᱨᱮ, ᱤᱧᱤᱧ ᱵᱟᱲᱟᱭᱟ, ᱟᱫᱚ ᱱᱚᱛᱮ ᱢᱮᱱᱟᱜᱼᱟ ᱥᱮ ᱵᱟᱝ, ᱥᱮ ᱥᱤᱥᱴᱮᱢ ᱵᱟᱝ ᱠᱟᱱᱟ᱾ ᱡᱩᱫᱤ ᱱᱟᱜ ᱵᱷᱩᱞᱤᱧ ᱞᱟᱹᱭᱟ, ᱧᱮᱞ ᱯᱮ, ᱤᱧ ᱡᱮ ᱞᱟᱹᱭᱟ ᱡᱚᱛᱚ ᱜᱮ ᱥᱟᱹᱨᱤᱭᱟ, ᱚᱱᱟ ᱟᱞᱚ ᱯᱮ ᱢᱚᱱᱮᱭᱟ᱾ ᱤᱧ ᱨᱤᱥᱟᱨᱪ ᱨᱮ ᱡᱟᱦᱟᱸᱧ ᱧᱟᱢ ᱟᱠᱟᱫᱼᱟ, ᱠᱤᱱᱛᱩ ᱤᱧ ᱫᱚ ᱱᱟᱜ ᱱᱚᱣᱟ ᱞᱮᱠᱟᱛᱤᱧ ᱦᱟᱹᱴᱤᱧᱮᱜᱼᱟ, ᱢᱟᱱᱮ ᱱᱤᱛᱚᱜᱟᱜ ᱯᱚᱨᱤᱯᱮᱠᱥ ᱨᱮ, ᱡᱮ ᱟᱵᱚᱣᱟᱜ ᱥᱚᱢᱟᱡᱽ ᱨᱮ ᱛᱤᱱᱟᱹᱜ ᱱᱟᱯᱟᱭ ᱥᱤᱥᱴᱮᱢ ᱢᱮᱱᱟᱜᱼᱟ᱾ ᱟᱪᱪᱷᱟ, ᱱᱚᱣᱟ ᱥᱤᱥᱴᱮᱢ ᱢᱮᱱᱟᱜᱼᱟ ᱥᱮ ᱵᱟᱝ ᱡᱮ ᱢᱟᱹᱡᱷᱤ ᱦᱚᱯᱚᱱ ᱦᱚᱸ ᱢᱟᱹᱡᱷᱤᱭᱟᱜ ᱠᱟᱹᱢᱤ ᱠᱤᱪᱷᱩ ᱫᱚᱭ ᱛᱚᱨᱟᱣ ᱫᱟᱲᱮᱭᱟᱜᱼᱟ? ᱥᱮ ᱢᱟᱱ ᱞᱤᱭᱟ ᱡᱟᱦᱟᱸ ᱠᱟᱨᱚᱱ ᱛᱮᱜᱮ ᱢᱟᱹᱡᱷᱤ ᱵᱟᱵᱟ ᱵᱟᱹᱱᱩᱜ ᱮᱭᱟ, ᱵᱟᱯᱞᱟ ᱥᱮ ᱪᱷᱩᱛ ᱪᱷᱟᱹᱴᱭᱟᱹᱨ ᱵᱷᱟᱸᱰᱟᱱ ᱡᱟᱦᱟᱱᱟᱜ ᱠᱟᱹᱢᱤ ᱦᱩᱭᱩᱜ ᱠᱟᱱᱟ, ᱟᱹᱛᱩ ᱨᱮ ᱚᱱᱠᱟᱱ ᱦᱚᱲ ᱵᱟᱹᱱᱩᱜ ᱠᱚᱣᱟ ᱡᱟᱦᱟᱸᱭᱟᱜ ᱥᱟᱹᱠᱷᱤ ᱠᱟᱛᱮ ᱥᱮ ᱡᱟᱦᱟᱸᱭᱟᱜ ᱟᱹᱭᱩᱨ ᱛᱮᱠᱚ ᱠᱟᱹᱢᱤ ᱫᱟᱲᱮᱭᱟᱜᱼᱟ᱾ ᱩᱱᱤ ᱜᱤᱫᱽᱨᱟᱹ ᱫᱚ ᱪᱮᱫ ᱦᱚᱸ ᱵᱟᱭ ᱵᱟᱲᱟᱭᱟ᱾ ᱢᱮᱱᱠᱷᱟᱱ ᱩᱱᱤ ᱫᱚᱠᱚ ᱥᱟᱢᱟᱝ ᱮᱭᱟ ᱟᱨ ᱡᱟᱜᱮ ᱞᱟᱥᱮᱨ ᱦᱟᱛᱟᱝ ᱯᱩᱨᱩᱫᱷᱩᱞ ᱡᱟ ᱢᱮᱱᱟᱜ ᱠᱚᱣᱟ ᱩᱱᱠᱩ ᱜᱮ ᱠᱟᱹᱢᱤ ᱫᱚᱠᱚ ᱯᱟᱨᱚᱢᱟ᱾ ᱢᱮᱱᱠᱷᱟᱱ ᱢᱟᱹᱡᱷᱤᱭᱟᱜ ᱡᱟᱭᱜᱟ ᱨᱮᱫᱚ ᱩᱱᱤ ᱢᱟᱹᱡᱷᱤ ᱦᱚᱯᱚᱱ ᱦᱚᱸ ᱠᱤᱱᱛᱩ ᱢᱟᱹᱡᱷᱤ ᱨᱮᱭᱟᱜ, ᱪᱮᱫ ᱤᱧ ᱢᱮᱱᱟ, ᱫᱟᱲᱮ ᱫᱚᱭ ᱧᱟᱢᱟ᱾ ᱢᱮᱱᱟᱜᱼᱟ ᱛᱚ? ᱛᱟᱦᱞᱮ ᱪᱤᱠᱟᱹᱭ ᱢᱟ, ᱛᱤᱱᱟᱹᱜ ᱱᱟᱯᱟᱭ ᱥᱤᱥᱴᱮᱢ ᱠᱟᱱᱟ᱾ ᱴᱷᱤᱠ᱾ ᱜᱚᱰᱮᱛᱟᱜ ᱪᱮᱫ ᱠᱟᱹᱢᱤ ᱦᱩᱭᱩᱜ ᱠᱟᱱᱟ? ᱩᱱᱤ ᱫᱚ ᱦᱚᱲᱮ ᱡᱟᱱᱠᱟᱨᱤ ᱮᱢᱟ ᱠᱚᱣᱟ᱾ ᱤᱱᱯᱷᱚᱨᱢᱮᱥᱚᱱ᱾ ᱢᱟᱹᱡᱷᱤᱭᱟᱜ ᱠᱟᱛᱷᱟ ᱟᱹᱛᱩ ᱦᱚᱲᱮ ᱵᱟᱲᱟᱭ ᱦᱚᱪᱚ ᱠᱚᱣᱟ, ᱟᱹᱛᱩ ᱦᱚᱲᱟᱜ ᱠᱟᱛᱷᱟ ᱢᱟᱹᱡᱷᱤ, ᱦᱮᱸ, ᱦᱟᱠᱨᱟ ᱰᱟᱠᱨᱟ ᱨᱮᱭᱟᱜ ᱠᱟᱛᱷᱟ᱾ ᱩᱭᱦᱟᱹᱨ ᱢᱟᱵᱚ ᱛᱤᱥ ᱵᱮᱱᱟᱣ ᱟᱠᱟᱱᱟ, ᱢᱟᱱᱮ ᱱᱚᱣᱟ ᱠᱚᱵᱚ ᱪᱟᱨᱪᱟ ᱞᱮᱠᱷᱟᱱ ᱛᱮᱦᱮᱧᱟᱜ ᱰᱮᱴ ᱨᱮ ᱱᱚᱣᱟ ᱞᱮᱠᱟ ᱛᱮᱜᱮ ᱱᱟᱜ ᱱᱤᱛᱚᱜ ᱚᱱᱟ ᱯᱚᱧᱪᱟᱭᱮᱛ ᱨᱮᱱᱟᱜ ᱡᱟᱦᱟᱸ ᱯᱨᱟᱨᱩᱯ ᱯᱟᱵᱽᱞᱤᱥ ᱟᱠᱟᱱᱟ, ᱱᱚᱣᱟ ᱟᱫᱷᱟᱨ ᱛᱮᱜᱮ ᱱᱟᱜ ᱵᱚ ᱪᱟᱨᱪᱟᱭᱟ᱾ ᱡᱚᱜᱽ ᱢᱟᱹᱡᱷᱤᱭᱟᱜ ᱪᱮᱫ ᱠᱟᱹᱢᱤ? ᱵᱟᱯᱞᱟ ᱡᱚᱜᱽ ᱢᱟᱹᱡᱷᱤ ᱫᱚ ᱵᱟᱯᱞᱟ ᱠᱚᱨᱮ ᱠᱚᱲᱟ ᱠᱩᱲᱤ ᱨᱮᱱ, ᱦᱮᱸ, ᱠᱚᱲᱟ ᱠᱩᱲᱤ ᱨᱮᱱ ᱩᱱᱤ ᱫᱚ ᱤᱭᱟᱹ ᱠᱟᱱᱟᱭ᱾ ᱠᱚᱲᱟ ᱠᱩᱲᱤ ᱨᱤᱱ, ᱡᱩᱣᱟᱹᱱ ᱠᱚᱲᱟ ᱠᱩᱲᱤ ᱨᱤᱱ ᱜᱟᱹᱲᱤᱭᱟᱹᱱ ᱠᱟᱱᱟᱭ᱾ ᱴᱷᱤᱠ? ᱡᱚᱜᱽ ᱢᱟᱹᱡᱷᱤ ᱫᱚ ᱠᱩᱲᱤ ᱠᱚ ᱧᱮᱞ ᱠᱚᱣᱟ ᱟᱨ ᱡᱚᱜᱽ ᱢᱟᱹᱡᱷᱤ ᱫᱚ ᱡᱚᱜᱽ ᱢᱟᱹᱡᱷᱤ ᱫᱚ ᱠᱩᱲᱤ ᱠᱚᱲᱟ ᱵᱟᱱᱟᱨ ᱜᱮ ᱧᱮᱞ ᱠᱚᱣᱟ᱾ ᱤᱧ ᱢᱟᱧ ᱵᱟᱲᱟᱭᱟ ᱵᱟᱱᱟᱨ ᱜᱮ, ᱡᱚᱜᱽ ᱢᱟᱹᱡᱷᱤ ᱫᱚ ᱠᱚᱲᱟ ᱠᱩᱲᱤ ᱵᱟᱱᱟᱨ ᱜᱮ ᱧᱮᱞ ᱠᱚᱣᱟ᱾ ᱩᱱᱠᱩ ᱞᱩᱢᱛᱤ ᱵᱩᱲᱦᱤ ᱠᱚ ᱚᱱᱟ ᱫᱚ ᱡᱚᱜᱽ ᱢᱟᱹᱡᱷᱤ ᱵᱩᱲᱦᱤ ᱧᱮᱞ ᱠᱚᱣᱟ, ᱩᱱᱠᱩ ᱞᱩᱢᱛᱤ ᱠᱚ᱾ ᱚᱱᱠᱟ ᱨᱤᱛᱤ ᱨᱮᱣᱟᱡᱽ᱾ ᱟᱪᱪᱷᱟ, ᱡᱟᱠ ᱜᱮ᱾ ᱡᱮᱦᱮᱛᱩ ᱡᱚᱜᱽ ᱢᱟᱹᱡᱷᱤ ᱵᱟᱵᱟ ᱡᱚᱠᱷᱚᱱ ᱵᱚ ᱢᱮᱱᱟ, ᱢᱚᱴᱟᱢᱩᱴᱤ ᱱᱩᱭ ᱟᱨ, ᱢᱟᱱᱮ, ᱟᱵᱚ ᱫᱚ ᱮᱠᱪᱩᱭᱮᱞᱤ ᱪᱤᱠᱟᱹᱜ ᱠᱟᱱᱟ, ᱢᱟᱹᱡᱷᱤ ᱵᱟᱵᱟ ᱢᱟᱹᱡᱷᱤ ᱟᱭᱳ, ᱯᱟᱨᱟᱱᱤᱠ ᱵᱟᱵᱟ ᱯᱟᱨᱟᱱᱤᱠ ᱟᱭᱳ, ᱜᱚᱰᱮᱛ ᱵᱟᱵᱟ ᱜᱚᱰᱮᱛ ᱟᱭᱳ, ᱱᱚᱣᱟ ᱠᱤᱱᱛᱩ ᱢᱮᱱᱟᱜᱼᱟ ᱟᱵᱚᱣᱟᱜ ᱥᱚᱢᱟᱡᱽ ᱨᱮ᱾ ᱟᱢ ᱡᱮ ᱢᱟᱹᱡᱷᱤ ᱵᱟᱵᱟ ᱠᱟᱱᱟᱢ, ᱛᱟᱦᱞᱮ ᱢᱟᱹᱡᱷᱤ ᱟᱭᱳ ᱫᱚ ᱟᱢ ᱡᱟᱦᱟᱱᱟᱜ ᱵᱟᱢ ᱢᱮᱱ ᱫᱟᱲᱮᱭᱟᱭᱟ, ᱩᱱᱤ ᱫᱚ ᱢᱟᱹᱡᱷᱤ ᱟᱭᱳ ᱢᱮᱱ ᱦᱩᱭᱩᱜᱼᱟ᱾ ᱦᱮᱸᱥᱮ? ᱛᱟᱦᱞᱮ ᱚᱱᱮ ᱡᱮ ᱟᱯᱮ ᱢᱮᱱᱟ ᱵᱟᱱᱟ ᱦᱚᱲ, ᱛᱟᱦᱞᱮ ᱮᱠᱪᱩᱭᱮᱞᱤ ᱫᱚ ᱱᱚᱣᱟ ᱫᱚ ᱟᱵᱚ ᱫᱚ ᱰᱚᱵᱚᱞ ᱨᱮᱥᱯᱚᱱᱥᱤᱵᱤᱞᱤᱴᱤ ᱠᱟᱱᱟ᱾ ᱚᱸᱰᱮ ᱵᱟᱵᱟ ᱛᱮ ᱟᱭᱳ ᱛᱮ ᱵᱟᱱᱟ ᱦᱚᱲᱟᱜ ᱜᱮ ᱠᱟᱱᱟ᱾ ᱱᱟᱭᱠᱮ ᱵᱟᱵᱟ, ᱱᱟᱭᱠᱮ ᱟᱭᱳ᱾ ᱱᱟᱭᱠᱮ ᱵᱟᱵᱟ ᱫᱚ ᱵᱚᱸᱜᱟ ᱵᱩᱨᱩ ᱯᱟᱴᱮ ᱧᱮᱞᱟ᱾ ᱱᱚᱣᱟ ᱛᱟᱵᱚ ᱥᱤᱥᱴᱮᱢ ᱚᱠᱟ ᱠᱷᱚᱱ ᱠᱚ ᱟᱹᱨᱩ ᱠᱮᱜᱼᱟ? ᱨᱟᱡᱽ ᱨᱟᱯᱟᱡᱽ ᱵᱮᱵᱚᱥᱛᱷᱟ ᱠᱷᱚᱱ ᱰᱮᱢᱳᱠᱨᱮᱴᱤᱠ ᱥᱤᱥᱴᱮᱢ ᱱᱚᱣᱟ ᱠᱚ ᱟᱹᱜᱩ ᱠᱮᱜᱼᱟ᱾ ᱱᱚᱰᱮ ᱦᱟᱹᱵᱤᱡ ᱠᱞᱤᱭᱟᱨ ᱜᱮᱭᱟ? ᱱᱤᱛᱚᱜ ᱤᱧ ᱞᱟᱹᱭᱮᱫ ᱯᱮ, ᱵᱷᱟᱨᱚᱛ ᱫᱤᱥᱚᱢ ᱫᱚ ᱥᱚᱝᱵᱤᱫᱷᱟᱱ ᱛᱮ ᱨᱮᱜᱩᱞᱮᱥᱚᱱ ᱨᱩᱞᱚᱜ ᱠᱟᱱᱟ, ᱛᱟᱭ ᱛᱚ? ᱱᱚᱣᱟ ᱫᱤᱥᱚᱢ ᱨᱮ ᱡᱩᱫᱤ ᱛᱟᱦᱮᱱ ᱞᱟᱜᱟᱣ ᱵᱚᱱᱟ, ᱥᱚᱝᱵᱤᱫᱷᱟᱱ ᱫᱚ ᱵᱟᱵᱚ ᱤᱜᱱᱳᱨ ᱫᱟᱲᱮᱭᱟᱜᱼᱟ᱾ ᱛᱟᱦᱞᱮ ᱱᱚᱜᱼᱚᱭ ᱡᱮ ᱟᱵᱚᱣᱟᱜ ᱱᱚᱣᱟ ᱵᱮᱵᱚᱥᱛᱷᱟ, ᱥᱚᱝᱵᱤᱫᱷᱟᱱ ᱨᱮ ᱱᱚᱣᱟ ᱨᱮᱱᱟᱝ ᱪᱮᱫ ᱠᱟᱛᱷᱟ ᱢᱮᱱᱟᱜᱼᱟ? ᱥᱚᱝᱵᱤᱫᱷᱟᱱ ᱨᱮ ᱱᱚᱣᱟ ᱠᱚ ᱡᱚᱲᱟᱣ ᱟᱠᱟᱫ, ᱚᱞ ᱟᱠᱟᱫ ᱫᱚ᱾ ᱪᱮᱫ ᱠᱚ ᱚᱞ ᱟᱠᱟᱫ? ᱢᱟᱱᱮ ᱱᱚᱣᱟ ᱫᱚ ᱡᱟᱦᱟᱱᱟᱜ ᱢᱤᱫᱴᱮᱱ ᱟᱛᱳ ᱨᱮᱢ ᱠᱟᱹᱢᱤ ᱠᱷᱟᱱ, ᱢᱟᱱᱮ ᱚᱸᱰᱮᱱᱟᱜ ᱜᱨᱟᱢ ᱥᱚᱵᱷᱟ ᱥᱤᱥᱴᱮᱢ ᱨᱮᱜᱮ ᱠᱟᱹᱢᱤ ᱦᱩᱭᱩᱜ ᱛᱟᱢᱟ᱾ ᱦᱮᱸ, ᱮᱠᱫᱚᱢ ᱯᱚᱭᱮᱱᱴ ᱨᱮᱱᱟᱜ ᱠᱟᱛᱷᱟᱢ ᱞᱟᱹᱭ᱾ ᱡᱮᱞᱮᱠᱟ ᱚᱱᱟ ᱥᱤᱰᱩᱞ ᱮᱨᱤᱭᱟ ᱨᱮ᱾ ᱞᱟᱹᱭ ᱢᱮ, ᱞᱟᱹᱭ ᱢᱮ᱾ ᱪᱟᱨᱪᱟᱭᱟᱵᱚ, ᱤᱧ ᱜᱤᱧ ᱨᱚᱲ ᱤᱫᱤᱭᱟ ᱚᱱᱠᱟ ᱠᱟᱛᱷᱟ ᱫᱚ ᱵᱟᱝ, ᱟᱯᱮ ᱦᱚᱸᱯᱮ ᱨᱚᱲᱟ ᱛᱚᱵᱮ ᱠᱷᱟᱱ ᱤᱱᱴᱟᱨᱟᱠᱥᱚᱱ ᱢᱟᱱᱮ ᱵᱷᱟᱜᱤ ᱵᱩᱡᱷᱟᱹᱜᱼᱟ᱾ ᱞᱟᱹᱭ ᱢᱮ, ᱞᱟᱹᱭ ᱢᱮ᱾ ᱴᱷᱤᱠ ᱜᱮ ᱢᱮᱱ ᱢᱮ᱾ ᱢᱟ ᱟᱨᱚ ᱡᱩᱫᱤ ᱡᱟᱦᱟᱸᱭ ᱯᱮ ᱵᱟᱲᱟᱭᱟ ᱢᱟ ᱞᱟᱹᱭ ᱯᱮ᱾ ᱱᱚᱣᱟ ᱫᱚ ᱯᱟᱸᱪᱣᱤ ᱚᱱᱩᱥᱩᱪᱤ ᱡᱟᱦᱟᱸ ᱠᱚ ᱢᱮᱛᱟᱜ ᱠᱟᱱᱟ, ᱚᱱᱟ ᱠᱷᱚᱡ ᱟᱵᱚ ᱯᱚᱧᱪᱟᱭᱮᱛ ᱨᱟᱡᱽ ᱫᱚ ᱦᱮᱡ ᱟᱠᱟᱱᱟ᱾ ᱟᱫᱚ ᱯᱟᱸᱪᱣᱤ ᱚᱱᱩᱥᱩᱪᱤ ᱫᱚ ᱟᱵᱚᱣᱟᱜ ᱫᱚ ᱦᱩᱭᱩᱜ ᱠᱟᱱᱟ ᱢᱩᱞ ᱫᱚ ᱡᱮ ᱚᱱᱮ ᱡᱮ ᱢᱟᱹᱡᱷᱤ ᱯᱟᱨᱜᱟᱱᱟ, ᱦᱮᱸ, ᱥᱟᱥᱚᱱ ᱵᱮᱵᱚᱥᱛᱷᱟ, ᱥᱚᱥᱟᱥᱚᱱ᱾ ᱚᱱᱮ ᱡᱮ ᱢᱟᱹᱡᱷᱤ ᱯᱟᱨᱜᱟᱱᱟ ᱡᱟᱦᱟᱸ ᱠᱚ ᱜᱟᱞᱚᱪᱟ, ᱡᱟᱦᱟᱸ ᱠᱚ ᱪᱤᱠᱟᱭᱫᱟ, ᱩᱱᱠᱩᱣᱟᱜ ᱜᱨᱟᱢ ᱥᱚᱵᱷᱟ ᱛᱮ ᱟᱵᱚᱣᱟᱜ ᱫᱷᱚᱨᱚᱢ, ᱞᱟᱭᱼᱞᱟᱠᱪᱟᱨ, ᱟᱹᱨᱤᱪᱟᱹᱞᱤ ᱩᱱᱠᱩ ᱠᱚ ᱵᱟᱧᱪᱟᱣ ᱫᱚᱦᱚ ᱠᱟᱫᱟ᱾ ᱟᱫᱚ ᱩᱱᱠᱩᱣᱟᱜ ᱟᱫᱷᱟᱨ ᱛᱮᱜᱮ ᱱᱚᱣᱟ ᱫᱚ, ᱢᱟᱱᱮ, ᱯᱟᱸᱪᱣᱤ ᱚᱱᱩᱥᱩᱪᱤ ᱫᱚ ᱢᱟᱹᱡᱷᱤ ᱯᱟᱨᱜᱟᱱᱟ ᱫᱚ ᱞᱟᱹᱜᱩ ᱟᱠᱟᱱᱟ᱾ ᱴᱷᱤᱠ ᱜᱮᱢ ᱞᱟᱹᱭ ᱠᱮᱫ ᱛᱟᱵᱚᱱᱟ, ᱠᱤᱱᱛᱩ ᱠᱟᱹᱡ ᱫᱷᱟᱨᱟ, ᱟᱨ ᱠᱟᱹᱡ ᱫᱷᱟᱨᱟ ᱵᱩᱡᱷᱟᱹᱣ ᱫᱚᱨᱠᱟᱨ ᱛᱟᱦᱮᱸ ᱠᱟᱱᱟ᱾ ᱴᱷᱤᱠ ᱜᱮᱭᱟ, ᱚᱱᱟ ᱦᱚᱸᱧ ᱵᱩᱡᱷᱟᱹᱣ ᱮᱫᱟ, ᱦᱮᱸ᱾ ᱟᱨ ᱡᱟᱦᱟᱸᱭ ᱯᱮ ᱢᱮᱱᱟ? ᱮᱠᱫᱚᱢ ᱴᱷᱤᱠ ᱜᱮᱢ ᱞᱟᱹᱭᱮᱜᱼᱟ, ᱢᱮᱱᱠᱷᱟᱱ ᱱᱚᱣᱟ ᱨᱮ, ᱦᱮᱸ, ᱚᱱᱟ ᱥᱣᱟᱭᱛ ᱥᱟᱥᱚᱱ ᱠᱚ ᱢᱮᱛᱟᱜ ᱠᱟᱱᱟ᱾ ᱦᱮᱸ᱾ ᱚᱱᱟ ᱚᱱᱛᱚᱨᱜᱚᱛ ᱜᱮ ᱛᱚ ᱱᱚᱣᱟ ᱨᱮᱭᱟᱜ ᱱᱚᱣᱟ ᱵᱮᱵᱚᱥᱛᱷᱟ ᱫᱚ᱾ ᱦᱳᱭ, ᱦᱳᱭ᱾ ᱟᱫᱚ ᱢᱟᱱᱮ ᱟᱵᱚ ᱫᱚ ᱮᱱᱛᱮᱫ ᱟᱵᱚ ᱥᱟᱱᱛᱷᱟᱞ ᱠᱟᱱᱟ ᱵᱚ, ᱛᱚ ᱟᱵᱚ ᱨᱮᱜᱮ ᱱᱚᱣᱟ ᱫᱚ ᱦᱮᱱᱟᱜ ᱛᱚ, ᱮᱴᱟᱜ ᱠᱚᱨᱮ ᱫᱚ ᱚᱱᱟ ᱥᱤᱥᱴᱮᱢ ᱫᱚ ᱛᱷᱚᱲᱮ ᱦᱮᱱᱟᱜ ᱛᱟᱵᱚᱱᱟ᱾ ᱢᱟ ᱪᱮᱫᱟᱜ ᱵᱟᱹᱱᱩᱜᱼᱟ? ᱟᱵᱚ ᱢᱮᱱᱟᱜ ᱜᱮᱭᱟ, ᱟᱵᱚᱣᱟᱜ ᱢᱟᱦᱟᱞᱮ, ᱢᱩᱰᱟᱹ, ᱩᱨᱟᱣ, ᱢᱟᱱᱮ ᱡᱟᱦᱟᱸ ᱛᱤᱱᱟᱹᱜ ᱴᱨᱟᱭᱵᱟᱞ ᱢᱮᱱᱟᱜ ᱵᱚᱱᱟ, ᱴᱨᱟᱭᱵᱟᱞ ᱨᱮᱫᱚ ᱢᱮᱠᱥᱤᱢᱟᱢ ᱱᱚᱣᱟ ᱨᱮ ᱢᱮᱱᱟᱜᱼᱟ, ᱢᱮᱱᱠᱷᱟᱱ ᱚᱱᱟ ᱨᱮᱱ ᱴᱚᱯ ᱫᱚ ᱟᱵᱚ ᱠᱟᱱᱟ ᱵᱚᱱ᱾ ᱟᱵᱚᱣᱟᱜ ᱡᱟᱦᱟᱸ ᱛᱤᱱᱟᱹᱜ ᱜᱩᱪᱷᱟᱹᱣ ᱢᱮᱱᱟᱜᱼᱟ, ᱡᱚᱛᱚ ᱟᱹᱫᱤᱵᱟᱹᱥᱤᱭᱟᱜ ᱫᱚ ᱩᱱᱟᱹᱜ ᱜᱩᱪᱷᱟᱹᱣ ᱵᱟᱹᱱᱩᱜᱼᱟ᱾ ᱢᱮᱱᱠᱷᱟᱱ ᱟᱵᱚᱣᱟᱜ ᱨᱮ ᱯᱷᱚᱞᱴ ᱪᱮᱫ ᱢᱮᱱᱟᱜᱼᱟ, ᱱᱚᱣᱟ ᱢᱤᱫᱴᱟᱝ ᱟᱹᱰᱤ ᱢᱟᱨᱟᱝ ᱱᱳᱴᱤᱥ ᱨᱮᱱᱟᱜ ᱠᱟᱛᱷᱟ ᱠᱟᱱᱟ᱾ ᱱᱚᱣᱟ ᱥᱤᱥᱴᱮᱢ ᱨᱮ ᱢᱤᱫᱴᱟᱝ ᱯᱷᱚᱞᱴ ᱢᱮᱱᱟᱜᱼᱟ, ᱟᱹᱰᱤ ᱢᱟᱨᱟᱝ ᱯᱷᱚᱞᱴ ᱢᱮᱱᱟᱜᱼᱟ᱾ ᱱᱚᱣᱟ ᱫᱚ ᱡᱮᱭᱥᱮ ᱚᱱᱮ ᱱᱚᱣᱟ ᱢᱟᱹᱡᱷᱤ ᱯᱟᱨᱟᱱᱤᱠ ᱡᱟᱦᱟᱸ ᱤᱭᱟᱹ ᱵᱮᱵᱚᱥᱛᱷᱟ ᱢᱮᱱᱟᱜᱼᱟ, ᱱᱚᱣᱟ ᱫᱚ ᱯᱚᱭᱥᱟ ᱫᱟᱱ ᱟᱵᱚ ᱤᱭᱟᱹ ᱨᱮ ᱢᱮᱱᱟᱜ ᱛᱟᱵᱚᱱᱟ, ᱢᱮᱱᱠᱷᱟᱱ ᱱᱚᱣᱟ ᱨᱮᱫᱚ ᱱᱚᱣᱟ ᱢᱮᱱᱟᱜᱼᱟ, ᱚᱱᱮ ᱡᱟᱦᱟᱸ ᱟᱢ ᱥᱚᱨᱠᱟᱨ ᱥᱮᱫ ᱠᱷᱚᱱ ᱱᱚᱣᱟ ᱨᱮ ᱰᱟᱭᱨᱮᱠᱴ ᱱᱩᱠᱩ ᱢᱟᱹᱡᱷᱤ ᱯᱟᱨᱜᱟᱱᱟ ᱯᱷᱚᱱᱰ ᱠᱚ ᱧᱟᱢ ᱫᱟᱲᱮᱭᱟᱜᱼᱟ ᱟᱨ ᱱᱚᱰᱮ ᱩᱱᱠᱩ ᱱᱚᱰᱮ ᱠᱚ ᱠᱟᱹᱢᱤ ᱫᱟᱲᱮᱭᱟᱜᱼᱟ᱾ ᱢᱟᱱᱮ ᱤᱭᱟᱹ ᱱᱚᱣᱟ ᱪᱮᱫ ᱠᱚ ᱢᱮᱛᱟᱜᱼᱟ? ᱯᱮᱥᱟ ᱤᱭᱟᱹ ᱨᱮᱫᱚ ᱱᱚᱣᱟ ᱜᱮ ᱦᱮᱱᱟᱜᱼᱟ, ᱛᱚ ᱡᱮᱭᱥᱮ ᱩᱱᱤ ᱢᱟᱹᱡᱷᱤ, ᱚᱱᱟ ᱯᱷᱟᱱᱰ ᱵᱚᱞᱮ ᱢᱟᱹᱡᱷᱤ ᱴᱷᱮᱱ ᱦᱤᱡᱩᱜ ᱞᱮᱠ ᱛᱟᱦᱮᱸ ᱠᱟᱱᱟ᱾ ᱛᱚ ᱚᱱᱠᱟ ᱠᱚ ᱢᱩᱠᱷᱤᱭᱟᱹ ᱠᱚ ᱪᱤᱱᱦᱟᱹᱣ ᱠᱚᱣᱟ, ᱱᱚᱣᱟ ᱫᱚ ᱟᱵᱚ ᱮᱨᱤᱭᱟ ᱨᱮᱭᱟᱜ ᱞᱟᱹᱜᱤᱫ ᱫᱚ ᱵᱟᱝ᱾ ᱮᱠᱫᱚᱢ ᱯᱚᱭᱮᱱᱴ ᱨᱮᱭᱟᱜ ᱠᱟᱛᱷᱟ ᱯᱮ ᱞᱟᱹᱭ ᱠᱟᱜᱼᱟ᱾ ᱯᱷᱟᱱᱰ, ᱪᱚᱞᱚ, ᱱᱚᱣᱟ ᱵᱚ ᱪᱟᱨᱪᱟ ᱞᱮᱜᱮ᱾ ᱯᱷᱟᱱᱰ ᱢᱟᱹᱡᱷᱤ ᱴᱷᱮᱱ ᱫᱚ ᱵᱟᱭ ᱦᱤᱡᱩᱜᱼᱟ, ᱜᱨᱟᱢ ᱥᱚᱵᱷᱟ ᱨᱮ ᱦᱤᱡᱩᱜᱼᱟ᱾ ᱟᱹᱛᱩ ᱢᱟᱹᱡᱷᱤ ᱢᱚᱦᱚᱞ ᱴᱷᱮᱱ ᱦᱤᱡᱩᱜᱼᱟ᱾ ᱤᱱᱰᱤᱵᱷᱤᱡᱩᱣᱟᱞ ᱫᱚ ᱟᱵᱚᱣᱟᱜ ᱥᱚᱢᱟᱡᱽ ᱫᱚ ᱱᱚᱴ ᱮᱞᱟᱣ, ᱮᱞᱟᱣ ᱵᱟᱹᱱᱩᱜ ᱟᱱᱟ᱾ ᱜᱨᱟᱢ ᱥᱚᱵᱷᱟ ᱨᱮ ᱯᱷᱟᱱᱰ ᱦᱤᱡᱩᱜ ᱫᱚᱨᱠᱟᱨ ᱛᱟᱦᱮᱸ ᱠᱟᱱᱟ᱾ ᱛᱟᱭ ᱛᱚ? ᱟᱵᱚ ᱫᱚ ᱥᱤᱰᱩᱞ ᱮᱨᱤᱭᱟ ᱨᱮᱱ ᱠᱟᱱᱟ ᱵᱚ᱾ ᱛᱟᱦᱚᱞᱮ ᱯᱷᱟᱱᱰ ᱮᱱᱟᱝ ᱡᱟᱦᱟᱸ ᱵᱚ ᱜᱟᱞᱢᱟᱨᱟᱣ ᱠᱮᱜᱼᱟ, ᱚᱸᱰᱮ ᱢᱤᱫᱴᱟᱝ ᱵᱟᱵᱚ ᱜᱟᱞᱢᱟᱨᱟᱣ ᱞᱮᱜᱼᱟ, ᱚᱱᱟ ᱫᱚ ᱦᱩᱭᱩᱜ ᱠᱟᱱᱟ ᱜᱨᱟᱢ ᱥᱚᱵᱷᱟ ᱯᱷᱟᱱᱰ᱾ ᱚᱱᱟ ᱫᱚ ᱱᱚᱱ ᱥᱤᱰᱩᱞ ᱮᱨᱤᱭᱟ ᱞᱮᱠᱟᱛᱮ ᱛᱟᱦᱮᱸ ᱠᱟᱱᱟ᱾ ᱥᱤᱰᱩᱞ ᱮᱨᱤᱭᱟ ᱨᱮᱫᱚ GPDP, ᱥᱚᱨᱤ, ᱪᱮᱛᱟᱱ ᱠᱷᱚᱱ, ᱤᱭᱟᱹ ᱠᱷᱚᱱᱤᱧ ᱮᱦᱚᱵ ᱞᱮᱜᱮ, ᱡᱤᱞᱟ ᱠᱷᱚᱱ ZPDP, BPDP ᱟᱨ GPDP, ᱟᱨ ᱢᱩᱪᱟᱹᱫ ᱨᱮᱫᱚ ᱜᱨᱟᱢ ᱥᱚᱵᱷᱟ ᱯᱷᱟᱱᱰ, 1, 2, 3, 4᱾ ᱱᱚᱣᱟ ᱠᱚᱫᱚ ᱮᱡ it ᱤᱡ ᱡᱟᱦᱟᱸ ᱱᱚᱱ ᱥᱤᱰᱩᱞ ᱮᱨᱤᱭᱟ ᱨᱮ ᱢᱮᱱᱟᱜᱼᱟ, ᱚᱱᱠᱟ ᱜᱮ ᱟᱵᱚ ᱦᱚᱸᱵᱚ ᱧᱟᱢᱮᱜᱼᱟ᱾ ᱱᱚᱜᱼᱚᱭ ᱡᱮ ᱜᱨᱟᱢ ᱥᱚᱵᱷᱟ ᱯᱷᱟᱱᱰ ᱟᱵᱚ ᱡᱷᱟᱲᱠᱷᱚᱸᱰ ᱨᱮ ᱪᱟᱹᱞᱩ ᱞᱮᱱᱟ, ᱱᱚᱣᱟ ᱟᱯᱮ ᱯᱮ ᱵᱟᱲᱟᱭᱟ? ᱱᱚᱛᱮ ᱪᱟᱹᱞᱩ ᱞᱮᱱᱟ ᱥᱮ ᱵᱟᱝ, ᱢᱟᱥᱮ ᱞᱟᱹᱭᱟᱹᱧ ᱯᱮ᱾ ᱤᱧ ᱩᱱ ᱥᱚᱢᱚᱭ ᱠᱚᱞᱮᱡᱽ ᱨᱤᱧ ᱯᱟᱲᱦᱟᱜ ᱛᱟᱦᱮᱸᱫ᱾ ᱤᱧᱟᱹᱜ ᱢᱚᱱᱮ ᱢᱮᱱᱟᱜᱼᱟ, ᱥᱚᱨᱠᱟᱨᱮ ᱢᱮᱱ ᱠᱮᱜᱼᱟ, ᱟᱯᱮ ᱟᱹᱛᱩ ᱨᱮ ᱜᱨᱟᱢ ᱥᱚᱵᱷᱟ ᱨᱮ, ᱟᱯᱮ ᱟᱹᱛᱩ ᱨᱮᱱ ᱜᱨᱟᱢ ᱥᱚᱵᱷᱟ ᱨᱮ ᱢᱤᱫᱴᱟᱝ ᱠᱮᱥᱤᱭᱟᱨ ᱪᱩᱱᱟᱹᱣ ᱯᱮ, ᱴᱷᱤᱠ ᱜᱮᱭᱟ, ᱢᱤᱫᱴᱟᱝ ᱮᱠᱟᱣᱩᱱᱴ ᱵᱮᱱᱟᱣ ᱯᱮ᱾ ᱥᱚᱨᱠᱟᱨ ᱚᱸᱰᱮ ᱰᱟᱭᱨᱮᱠᱴ ᱴᱟᱠᱟᱭ ᱮᱢᱟ, ᱚᱱᱟ ᱴᱟᱠᱟ ᱪᱮᱫ ᱞᱮᱠᱟ ᱯᱮ ᱠᱷᱚᱨᱪᱟᱭᱟ, ᱚᱱᱟ ᱠᱷᱚᱨᱪᱟ ᱠᱟᱛᱮ ᱦᱤᱥᱟᱹᱵ ᱤᱧ ᱩᱫᱩᱜ ᱟᱹᱧ ᱯᱮ᱾ ᱢᱤᱫ ᱯᱷᱟᱨᱥᱴ ᱥᱮᱨᱢᱟ ᱡᱟᱦᱟᱸ ᱟᱞᱮ ᱟᱹᱛᱩ ᱨᱮ ᱮᱞᱚᱴ ᱞᱮᱱᱟ, ᱚᱱᱟ ᱫᱚᱠᱚ ᱮᱞᱚᱴ ᱞᱮᱜᱼᱟ 99,000᱾ ᱚᱱᱟ ᱨᱮᱭᱟᱜ ᱧᱩᱛᱩᱢ ᱜᱮ ᱜᱨᱟᱢᱤᱱ ᱵᱮᱝᱠ ᱛᱟᱦᱮᱸ ᱠᱟᱱᱟ᱾ ᱦᱮᱸ? ᱵᱟᱝ, ᱮᱠᱪᱩᱭᱮᱞᱤ ᱚᱱᱟ ᱫᱚ ᱜᱨᱟᱢ ᱥᱚᱵᱷᱟ ᱯᱷᱟᱱᱰ ᱛᱟᱦᱮᱸ ᱠᱟᱱᱟ᱾ ᱴᱷᱤᱠ ᱜᱮᱭᱟ᱾ ᱟᱫᱚ ᱩᱱ ᱥᱚᱢᱚᱭ ᱱᱚᱣᱟ 99,000 ᱴᱟᱠᱟ ᱡᱟᱦᱟᱸ ᱠᱚ ᱩᱱᱠᱩ ᱠᱷᱚᱨᱪᱟ ᱠᱮᱜᱼᱟ, ᱱᱚᱣᱟ ᱨᱮᱭᱟᱜ ᱦᱤᱥᱟᱹᱵ ᱵᱟᱠᱚ ᱡᱚᱢᱟ ᱫᱟᱲᱮᱭᱟᱜᱼᱟ᱾ ᱯᱷᱟᱥᱴ ᱟᱞᱮ ᱟᱹᱛᱩ ᱨᱮᱱᱟᱜ ᱤᱧ ᱞᱟᱹᱭᱟ, ᱩᱱ ᱥᱚᱢᱚᱭ ᱫᱚ ᱤᱧᱟᱹᱜ ᱩᱱᱟᱹᱜ ᱵᱩᱫᱽᱫᱷᱤ ᱵᱟᱭ ᱛᱟᱦᱮᱸ ᱠᱟᱱᱟ ᱱᱚᱣᱟ ᱠᱚ ᱪᱚᱨᱪᱟ ᱨᱮᱭᱟᱜ᱾ ᱟᱞᱮ ᱟᱹᱛᱩ ᱨᱮᱱᱟᱜ ᱛᱚ, ᱟᱹᱛᱩ ᱨᱮᱱᱟᱜ ᱮᱠᱴᱤᱵᱷᱤᱴᱤ ᱨᱮᱢᱟ ᱥᱟᱢᱤᱞ ᱤᱧ ᱛᱟᱦᱮᱸ ᱠᱟᱱᱟ, ᱚᱱᱟᱛᱤᱧ ᱵᱟᱲᱟᱭᱟ᱾ ᱡᱚᱠᱷᱚᱱ ᱵᱟᱠᱚ ᱡᱚᱢᱟ ᱫᱟᱲᱮᱭᱟᱜᱼᱟ, ᱦᱚᱭᱛᱳ ᱟᱹᱰᱤ ᱜᱟᱱ ᱟᱹᱛᱩ ᱨᱮ ᱱᱚᱝᱠᱟ ᱦᱩᱭᱮᱱᱟ᱾ ᱤᱱᱟᱹ ᱯᱚᱨᱮ ᱪᱮᱫ ᱠᱚ ᱪᱤᱠᱟ ᱠᱮᱜᱼᱟ? ᱱᱚᱣᱟ ᱯᱷᱟᱱᱰ ᱫᱚᱠᱚ ᱵᱚᱱᱫᱚ ᱠᱮᱜᱼᱟ᱾ ᱡᱚᱠᱷᱚᱱ ᱱᱚᱣᱟ ᱯᱷᱟᱱᱰ ᱠᱚ ᱵᱚᱱᱫᱚ ᱠᱮᱜᱼᱟ, ᱤᱱᱟᱹ ᱯᱚᱨᱮ ᱚᱠᱚᱭ ᱠᱷᱚᱱ ᱦᱚᱸ, ᱚᱠᱚᱭ ᱢᱟᱹᱡᱷᱤ ᱯᱟᱨᱜᱟᱱᱟ ᱦᱚᱸ ᱢᱤᱫ ᱫᱷᱟᱣ ᱜᱟᱱ ᱦᱚᱸ ᱵᱟᱠᱚ ᱢᱮᱱ ᱞᱮᱜᱼᱟ ᱡᱮ ᱱᱚᱣᱟ ᱯᱷᱟᱱᱰ ᱪᱮᱫᱟᱜ ᱵᱚᱱᱫᱚᱭᱮᱱᱟ᱾ ᱠᱳᱱᱳ ᱟᱱᱫᱳᱞᱚᱱ ᱵᱟᱭ ᱦᱩᱭ ᱟᱠᱟᱱᱟ, ᱠᱳᱱᱳ ᱱᱚᱣᱟ ᱪᱮᱛᱟᱱ ᱨᱮ ᱟᱣᱟᱡᱽ ᱵᱟᱭ ᱩᱴᱷᱟᱹᱣ ᱟᱠᱟᱱᱟ᱾ ᱱᱚᱣᱟ ᱢᱟ ᱪᱟᱹᱞᱩ ᱞᱮᱱᱟ, ᱤᱧ ᱵᱟᱲᱟᱭᱟᱹᱧ ᱵᱮᱥ ᱴᱷᱤᱠ ᱪᱟᱹᱞᱩ ᱟᱠᱟᱱᱟ᱾ ᱠᱷᱚᱡᱽ ᱛᱚᱞᱟᱥ ᱵᱟᱝ ᱦᱩᱭ ᱞᱮᱱᱟ᱾ ᱠᱷᱚᱡᱽ ᱛᱚᱞᱟᱥ ᱵᱟᱝ ᱦᱩᱭ ᱞᱮᱱᱟ᱾ ᱧᱮᱞ ᱯᱮ, ᱥᱚᱨᱠᱟᱨ ᱡᱚᱠᱷᱚᱱ ᱜᱮ ᱴᱟᱠᱟᱭ ᱮᱢᱟᱢᱟ, ᱩᱱᱤ ᱫᱚ ᱠᱤᱱᱛᱩ ᱮᱠ ᱮᱠ ᱯᱚᱭᱥᱟ ᱠᱟ ᱦᱤᱥᱟᱵᱮ ᱦᱟᱛᱟᱣᱟ, ᱡᱚᱵᱟᱵᱫᱮᱦᱤ ᱮᱢ ᱞᱟᱜᱟᱣᱟᱢᱟ᱾ ᱛᱮᱦᱮᱧ ᱟᱵᱚ ᱵᱚ ᱢᱮᱱᱟ ᱯᱚᱧᱪᱟᱭᱮᱛ ᱨᱮᱱ ᱵᱟᱠᱚ ᱠᱟᱹᱢᱤ ᱠᱟᱱᱟ, ᱵᱞᱚᱠ ᱨᱮᱱ ᱵᱟᱠᱚ ᱠᱟᱹᱢᱤ ᱠᱟᱱᱟ, ᱡᱤᱞᱟ ᱨᱮᱱ ᱵᱟᱠᱚ ᱠᱟᱹᱢᱤ ᱠᱟᱱᱟ᱾ ᱟᱢ ᱡᱩᱫᱤ ᱜᱨᱟᱢ ᱥᱚᱵᱷᱟ ᱨᱮ ᱴᱟᱠᱟᱭ ᱮᱢᱟᱢᱟ, ᱟᱢᱮᱢ ᱢᱮᱱᱮᱜᱼᱟ ᱠᱤ ᱟᱢᱟᱜ ᱦᱤᱥᱟᱹᱵ ᱵᱟᱭ ᱦᱟᱛᱟᱣᱟ? ᱮᱢᱮᱫ ᱠᱷᱟᱱ ᱫᱚᱭ ᱦᱟᱛᱟᱣ ᱜᱮᱭᱟᱭ᱾ ᱨᱤᱥᱮᱱᱴ ᱟᱵᱚᱭᱤᱡ ᱟᱹᱫᱤᱵᱟᱹᱥᱤ ᱵᱤᱠᱟᱥ ᱢᱚᱱᱛᱨᱤ ᱪᱟᱢᱯᱟᱹᱭ ᱥᱚᱨᱮᱱ ᱜᱚᱢᱠᱮ, ᱩᱱᱤᱭᱟᱜ ᱢᱤᱫᱴᱤᱡ ᱯᱮᱯᱟᱨ ᱨᱮᱧ ᱧᱮᱞ ᱞᱮᱜᱼᱟ, ᱩᱱᱤ ᱢᱮᱱ ᱞᱮᱜᱼᱟ, "प्रत्येक ग्राम सभा को 25-25 लाख रुपये दिए जाएंगे गांव के विकास के लिए।" ᱱᱚᱣᱟ ᱯᱮ ᱧᱮᱞ ᱞᱮᱜᱼᱟ? ᱱᱤᱛᱚᱜ ᱤᱧ ᱴᱷᱮᱱ ᱚᱱᱟ ᱠᱟᱴᱤᱝ ᱵᱟᱹᱱᱩᱜ ᱟᱱᱟ, ᱢᱮᱱᱟᱜᱼᱟ, ᱠᱤᱱᱛᱩ ᱤᱧᱟᱹᱜ ᱚᱞ ᱨᱮ ᱚᱠᱟ ᱨᱮᱪᱚᱝ ᱥᱚᱜᱮ ᱠᱟᱛᱮ ᱚᱱᱟ ᱚᱞ ᱚᱞ ᱛᱤᱧ ᱫᱚᱦᱚ ᱟᱠᱟᱫ, ᱢᱮᱱᱠᱷᱟᱱ ᱢᱮᱱᱟᱜᱼᱟ᱾ ᱥᱚᱨᱠᱟᱨ ᱫᱚ ᱠᱷᱚᱡᱽ ᱠᱟᱱᱟ ᱡᱮ ᱜᱨᱟᱢ ᱥᱚᱵᱷᱟ ᱱᱤᱛᱚᱜ ᱦᱚᱸ ᱪᱟᱹᱞᱩᱜ ᱢᱟ, ᱠᱟᱨᱚᱱ ᱜᱨᱟᱢ ᱥᱚᱵᱷᱟ ᱯᱷᱟᱱᱰ ᱵᱟᱝ ᱪᱟᱹᱞᱩᱜ ᱵᱷᱳᱨ ᱟᱵᱚᱣᱟᱜ ᱵᱤᱠᱟᱥ ᱫᱚ ᱵᱟᱝ ᱦᱩᱭᱩᱜᱼᱟ᱾ ᱢᱮᱱᱠᱷᱟᱱ ᱟᱵᱚᱨᱮᱱ ᱢᱟᱹᱡᱷᱤ ᱢᱚᱬᱮ ᱦᱚᱲ ᱱᱚᱣᱟ ᱮᱵᱤᱞᱤᱴᱤ ᱢᱮᱱᱟᱜ ᱛᱟᱵᱚᱱᱟ ᱡᱮ 20-25 ᱞᱟᱠᱷ, 50 ᱞᱟᱠᱷ, 1 ᱠᱟᱨᱳᱲ ᱡᱩᱫᱤ ᱠᱚ ᱮᱢᱟ ᱵᱚᱱᱟ, ᱟᱵᱚ ᱱᱚᱣᱟ ᱴᱷᱤᱠ ᱴᱷᱟᱠ ᱠᱷᱚᱨᱪᱟ ᱠᱟᱛᱮ ᱵᱚ ᱦᱤᱥᱟᱹᱵ ᱡᱚᱢᱟ ᱫᱟᱲᱮᱭᱟᱜᱼᱟ ᱛᱚ? ᱱᱚᱣᱟ ᱥᱚᱪᱪᱷᱚᱢ ᱟᱵᱚᱣᱟᱜ ᱢᱮᱱᱟᱜᱼᱟ ᱛᱚ? ᱡᱚᱛᱚ ᱡᱟᱭᱜᱟ ᱨᱮᱫᱚ ᱵᱟᱹᱱᱩᱜᱼᱟ᱾ ᱪᱮᱫᱟᱜ ᱵᱟᱹᱱᱩᱜᱼᱟ ᱡᱚᱛᱚ ᱡᱟᱭᱜᱟ ᱨᱮ, ᱱᱚᱣᱟ ᱨᱮᱭᱟᱜ ᱠᱟᱹᱴᱤᱡ ᱪᱩᱞᱩᱝ ᱮᱠᱥᱯᱞᱮᱱ ᱤᱧ ᱮᱢᱟ᱾ ᱡᱟᱦᱟᱸ ᱫᱚ ᱟᱵᱚᱨᱮᱱ ᱢᱟᱹᱡᱷᱤ ᱢᱚᱬᱮ ᱦᱚᱲ ᱠᱟᱱᱟ ᱠᱚ, ᱭᱟ ᱢᱟᱹᱡᱷᱤ ᱫᱚ ᱢᱤᱫᱴᱮᱱ ᱤᱧᱡᱤᱱ ᱠᱟᱱᱟ ᱠᱚ ᱟᱛᱳ ᱨᱮ, ᱟᱨ ᱩᱱᱤ ᱫᱚ ᱢᱮᱱ ᱤᱧᱡᱤᱱ ᱠᱟᱱᱛᱮ ᱟᱵᱚ ᱫᱚ ᱦᱟᱸᱜ ᱵᱚ ᱰᱟᱵᱟ ᱠᱟᱱ ᱜᱮᱭᱟ᱾ ᱞᱮᱠᱤᱱ ᱢᱮᱱ ᱤᱧᱡᱤᱱ ᱡᱩᱫᱤ ᱰᱟᱵᱟ ᱰᱩᱵᱩ ᱜᱮ ᱛᱟᱦᱮᱱᱟ, ᱛᱚ ᱛᱟᱭᱚᱢᱟᱜ ᱰᱟᱵᱟ ᱪᱮᱫ ᱦᱩᱭ ᱫᱟᱲᱮᱭᱟᱜᱼᱟ? ᱛᱚ ᱱᱚᱜᱼᱚ ᱱᱩᱠᱩ ᱵᱟᱠᱚ ᱮᱢ ᱫᱟᱲᱮᱭᱟᱜ ᱠᱷᱟᱹᱛᱤᱨ ᱜᱨᱟᱢ ᱥᱚᱵᱷᱟ ᱵᱚᱱᱫ ᱦᱩᱭ ᱫᱟᱲᱮᱭᱟᱜ ᱠᱟᱱᱟ᱾ ᱦᱮᱸ ᱥᱮ ᱪᱮᱫ ᱞᱮᱠᱟᱛᱮ ᱚᱱᱠᱟ ᱦᱟᱸᱜ? ᱱᱩᱠᱩ ᱵᱟᱠᱚ ᱮᱢ ᱫᱟᱲᱮᱭᱟᱜ ᱠᱟᱱᱟ ᱚᱱᱟ ᱠᱷᱟᱹᱛᱤᱨ ᱛᱮ, ᱪᱮᱫᱟᱜ ᱥᱮ ᱟᱵᱚ ᱛᱟᱞᱟ ᱫᱚ ᱡᱟᱦᱟᱸᱭ ᱢᱮᱱᱟᱜ ᱵᱚᱱᱟ, ᱚᱠᱚᱭ ᱫᱚ ᱟᱱᱯᱟᱲ ᱠᱟᱛᱮ ᱦᱚᱸ ᱢᱟᱹᱡᱷᱤ ᱴᱷᱮᱯᱟ ᱯᱟᱥ ᱵᱚ ᱵᱮᱱᱟᱣ ᱟᱠᱟᱱ ᱜᱮᱭᱟ, ᱚᱠᱚᱭ ᱫᱚ ᱱᱚᱝᱠᱟ ᱠᱟᱛᱮ ᱦᱮᱱᱟᱜ ᱵᱚᱱᱟ ᱡᱟᱦᱟᱸᱭ ᱫᱚ ᱛᱟᱞᱟ ᱛᱟᱞᱟ ᱨᱮ ᱚᱱᱠᱟᱱᱟᱜ ᱵᱟᱵᱚᱱ ᱫᱟᱲᱮᱭᱟᱜ ᱠᱟᱱᱟ ᱢᱮᱱᱛᱮ ᱦᱤᱥᱟᱹᱵ ᱨᱮᱭᱟᱜ᱾ ᱛᱟᱦᱞᱮ ᱟᱵᱚ ᱛᱟᱞᱟ ᱨᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱢᱟᱹᱡᱷᱤ ᱢᱚᱬᱮ ᱦᱚᱲ, ᱡᱚᱛᱚ ᱫᱚ ᱤᱧᱟᱹᱜ ᱦᱤᱥᱟᱹᱵ ᱨᱮᱫᱚᱧ ᱢᱮᱱᱟ ᱡᱚᱛᱚ ᱫᱚ ᱵᱟᱠᱚ ᱚᱱᱠᱟ ᱨᱮᱦᱚᱸ ᱢᱤᱫ ᱵᱟᱨ ᱢᱮᱱᱟᱜ ᱠᱚᱣᱟ ᱢᱚᱡᱽ ᱠᱚ, ᱟᱨ ᱵᱟᱝᱠᱷᱟᱱ ᱫᱚ ᱟᱹᱫᱷᱤᱠᱛᱟᱨ ᱜᱟᱶ ᱨᱮ ᱧᱮᱞᱮᱫ ᱠᱚᱣᱟ ᱦᱟᱺᱰᱤ ᱧᱩ ᱵᱩᱞ ᱠᱟᱛᱮ ᱜᱮ ᱱᱩᱠᱩ ᱦᱤᱥᱟᱹᱵ ᱠᱤᱛᱟᱹᱵ ᱵᱟᱠᱚ ᱫᱟᱲᱮᱭᱟᱜᱼᱟ᱾ ᱱᱚᱝᱠᱟ ᱞᱮᱠᱟᱛᱮ ᱤᱧ ᱩᱭᱦᱟᱹᱨ ᱠᱮᱫᱟ᱾ ᱟᱫᱚ ᱚᱱᱟ ᱞᱟᱹᱜᱤᱫ ᱢᱟ ᱠᱮᱥᱤᱭᱟᱨ ᱥᱮ ᱪᱮᱫ ᱞᱮᱠᱟ? ᱚᱱᱟ ᱞᱟᱹᱜᱤᱫ ᱢᱟ ᱠᱮᱥᱤᱭᱟᱨ᱾ ᱠᱮᱥᱤᱭᱟᱨ ᱛᱟᱦᱞᱮ ᱪᱮᱫᱟᱜ ᱵᱟᱠᱚ ᱵᱤᱨᱳᱫᱷ, ᱪᱮᱫᱟᱜ ᱠᱟᱛᱷᱟ ᱵᱟᱭ ᱨᱟᱠᱟᱵ ᱞᱮᱱᱟ ᱡᱮ ᱠᱟᱦᱮ ᱵᱚᱱᱫ ᱠᱟᱨ ᱨᱮ? ᱢᱮᱱ ᱞᱮᱱᱟ ᱩᱱ ᱥᱚᱢᱚᱭ᱾ ᱵᱤᱨᱳᱫᱷ ᱫᱟᱲᱮᱭᱟᱜᱼᱟ? ᱪᱮᱫᱟᱜ ᱛᱚ ᱱᱚᱣᱟ ᱨᱮᱭᱟᱜ ᱢᱟ ᱟᱡ ᱵᱟᱹᱱᱩᱜ ᱛᱟᱭᱟ ᱥᱩᱪᱟᱣ ᱛᱚ᱾ ᱪᱮᱫᱟᱜ ᱮ ᱵᱤᱨᱳᱫᱷ? ᱦᱳᱭ, ᱦᱳᱭ᱾ ᱵᱟᱭ ᱵᱤᱨᱳᱫᱷ ᱫᱟᱲᱮᱭᱟᱜᱼᱟ᱾ ᱱᱚᱜᱼᱚᱭ ᱡᱮ ᱯᱷᱟᱥᱴ ᱮᱞᱚᱴᱢᱮᱱᱴ ᱵᱟᱰᱟᱭ ᱵᱟᱹᱱᱩᱜᱼᱟ᱾ ᱵᱟᱭ ᱪᱟᱞᱟᱣ ᱫᱟᱲᱮᱭᱟᱜᱼᱟ, ᱩᱱᱤ ᱵᱟᱭ ᱵᱤᱨᱳᱫᱷᱟ᱾ ᱵᱟᱭ ᱵᱤᱨᱳᱫᱷ ᱫᱟᱲᱮᱭᱟᱜᱼᱟ᱾ ᱩᱱᱤ ᱵᱟᱰᱟᱭ ᱵᱟᱹᱱᱩᱜ ᱛᱟᱭᱟ᱾ ᱯᱷᱟᱥᱴ ᱥᱮᱨᱢᱟ ᱠᱚ ᱮᱢ ᱠᱮᱜᱼᱟ ᱱᱤᱱᱟᱹᱜ᱾ ᱱᱚᱣᱟ ᱜᱟᱞᱢᱟᱨᱟᱣ ᱨᱮ ᱚᱠᱚᱭ ᱚᱯᱷᱤᱥᱟᱨ ᱡᱮ ᱦᱮᱡ ᱞᱮᱱᱟ, ᱤᱧ ᱩᱱᱟᱹᱜ ᱢᱚᱱᱮ ᱵᱟᱹᱱᱩᱜ ᱟᱱᱟᱝ, ᱟᱹᱰᱤ ᱫᱤᱱ ᱨᱮᱱᱟᱜ ᱠᱟᱛᱷᱟ ᱠᱟᱱᱟ ᱛᱚ᱾ ᱯᱷᱟᱥᱴ ᱥᱮᱨᱢᱟ ᱠᱚ ᱮᱢᱟ ᱱᱩᱱᱟᱹᱜ, ᱥᱮᱠᱮᱱᱰ ᱠᱚ ᱮᱢᱟ 2 ᱞᱟᱠᱷ, 3 ᱞᱟᱠᱷ, 5 ᱞᱟᱠᱷ, 10 ᱞᱟᱠᱷ, ᱡᱟᱦᱟᱸ ᱞᱮᱠᱟ ᱠᱚ ᱠᱟᱹᱢᱤ ᱤᱫᱤᱭᱟ, ᱮᱠᱴᱤᱵᱷᱤᱴᱤ ᱠᱚ ᱩᱫᱩᱜ ᱤᱫᱤᱭᱟ, ᱴᱟᱠᱟ ᱫᱚ ᱵᱟᱲᱦᱟᱣ ᱤᱫᱤᱭᱟ, ᱱᱚᱣᱟ ᱠᱟᱛᱷᱟ ᱢᱮᱱ ᱛᱟᱦᱮᱸ ᱠᱟᱱᱟ᱾ ᱟᱫᱚ ᱚᱱᱮ ᱯᱩᱭᱞᱩ ᱥᱮᱨᱢᱟ ᱨᱮᱜᱮ ᱰᱮᱜᱵᱟᱹᱡᱤᱭᱮᱱᱟ ᱵᱚ᱾ ᱵᱟᱝ, ᱩᱱᱠᱩ ᱴᱨᱮᱱᱤᱝ ᱵᱟᱠᱚ ᱮᱢᱟᱜ ᱠᱚᱣᱟ ᱥᱮ᱾ ᱴᱨᱮᱱᱤᱝ ᱵᱟᱝᱠᱷᱟᱱ ᱵᱟᱝ ᱦᱩᱭᱩᱜᱼᱟ᱾ ᱯᱟᱪᱷᱮ ᱩᱱᱤᱭᱟᱜ ᱯᱞᱟᱱ ᱨᱮᱜᱮ ᱛᱟᱦᱮᱸ ᱠᱟᱱᱟ ᱡᱮ ᱱᱩᱠᱩ ᱫᱚᱧ ᱮᱠᱥᱯᱮᱨᱤᱢᱮᱱᱴ ᱠᱚᱣᱟ ᱟᱨᱤᱧ, ᱢᱟᱱᱮ, ᱵᱟᱠᱚ ᱡᱚᱢᱟ ᱫᱟᱲᱮᱭᱟᱜᱼᱟ, ᱤᱱᱟᱹ ᱯᱚᱨᱮ ᱱᱚᱣᱟᱧ ᱵᱚᱱᱫᱚᱭᱟ᱾ ᱢᱤᱫ ᱦᱚᱲ, ᱢᱤᱫ ᱦᱚᱲ᱾ ᱨᱚᱲ ᱜᱮ ᱨᱮᱠᱚᱨᱰᱚᱜ ᱠᱟᱱᱟ᱾ ᱦᱮᱸ, ᱢᱟ ᱞᱟᱹᱭ ᱢᱮ, ᱴᱷᱤᱠ ᱠᱟᱛᱷᱟᱢ ᱞᱟᱹᱭ᱾ ᱡᱟᱦᱟᱸ ᱢᱮᱱ ᱨᱮᱭᱟᱜ ᱢᱚᱛᱞᱚᱵ ᱫᱚ ᱱᱚᱣᱟ ᱠᱟᱱᱟ, ᱩᱱᱤᱭᱟᱜ ᱩᱫᱽᱫᱮᱥ ᱫᱚ ᱢᱟᱛᱨᱚ ᱟᱨ ᱢᱟᱛᱨᱚ ᱠᱷᱟᱹᱞᱤ ᱥᱳ ᱨᱮᱭᱟᱜ ᱛᱟᱦᱮᱸ ᱠᱟᱱ ᱛᱟᱭᱟ᱾ ᱠᱤ ᱦᱟᱢᱠᱚ ᱮᱠ ᱵᱟᱨ, ᱵᱚᱞᱮ ᱢᱤᱫ ᱫᱚᱢ ᱤᱧ ᱚᱱᱟᱧ ᱥᱚᱫᱚᱨ ᱟᱠᱚᱣᱟ, ᱮᱢᱟᱣᱟᱠᱚᱣᱟᱹᱧ, ᱟᱨ ᱠᱟᱹᱢᱤ ᱠᱚ ᱵᱟᱠᱚ ᱠᱚᱨᱟᱣᱟ, ᱚᱱᱟ ᱢᱟᱧ ᱵᱟᱲᱟᱭ ᱜᱮ ᱱᱟᱦᱟᱜ ᱵᱟᱝ ᱦᱩᱭᱩᱜᱼᱟ ᱱᱩᱠᱩ ᱦᱚᱛᱮ ᱛᱮ᱾ ᱛᱚ ᱚᱱᱟ ᱡᱤᱱᱤᱥ ᱜᱮ ᱚᱠᱟ ᱡᱮ ᱵᱟᱝ ᱦᱩᱭ ᱞᱮᱱᱟ, ᱚᱱᱟ ᱡᱤᱱᱤᱥ ᱜᱮ ᱟᱨᱦᱚᱸ ᱥᱚᱨᱠᱟᱨ ᱴᱷᱮᱱ ᱞᱟᱹᱭᱟ ᱪᱮᱛᱟᱱ ᱨᱮ ᱡᱮ ᱱᱩᱠᱩ ᱦᱚᱛᱮ ᱛᱮᱫᱚ ᱱᱚᱣᱟ ᱡᱤᱱᱤᱥ ᱵᱟᱝ ᱦᱩᱭᱩᱜᱼᱟ᱾ ᱦᱮᱸ᱾ ᱚᱱᱟ ᱤᱭᱟᱹᱛᱮ ᱱᱚᱣᱟ ᱫᱚᱵᱚᱱ ᱵᱚᱱᱫᱚᱭᱟ᱾ ᱱᱚᱣᱟ ᱦᱚᱸ ᱦᱩᱭ ᱫᱟᱲᱮᱭᱟᱜᱼᱟ᱾ ᱱᱚᱣᱟ ᱩᱱᱠᱩᱣᱟᱜ ᱢᱟᱱᱥᱟ ᱛᱟᱦᱮᱸ ᱠᱟᱱᱟ ᱯᱟᱥᱮᱡ᱾ ᱦᱳᱭ, ᱚᱱᱟᱜᱤᱧ ᱢᱮᱱᱮᱫᱼᱟ, ᱛᱟᱦᱮᱸ ᱠᱟᱱ ᱜᱮᱭᱟ, ᱱᱚᱣᱟ ᱫᱚ ᱵᱟᱵᱚ ᱢᱮᱱᱟ, ᱢᱮᱱᱠᱷᱟᱱ ᱵᱟᱴ ᱜᱚᱢᱠᱮ, ᱱᱚᱣᱟ ᱦᱚᱸ ᱥᱚᱱᱫᱮᱦᱚ ᱠᱮ ᱜᱷᱮᱨᱮ ᱢᱮ ᱟ ᱨᱟᱦᱟ ᱦᱟᱭ᱾ ᱦᱮᱸ, ᱟᱹᱞᱤᱧᱟᱜ ᱦᱮᱸ ᱥᱮ? ᱚᱱᱛᱚᱨ ᱨᱮ ᱢᱮᱱᱟᱜᱼᱟ᱾ ᱵᱟᱵᱟ, ᱮᱠᱫᱚᱢ ᱚᱱᱟ ᱠᱟᱛᱷᱟ ᱜᱮ ᱤᱧ ᱢᱮᱱᱮᱫᱼᱟ ᱡᱮ ᱛᱟᱦᱚᱞᱮ ᱠᱷᱟᱱ ᱤᱧ ᱱᱤᱛᱚᱜ ᱞᱟᱹᱭᱟᱹᱧ ᱯᱮ᱾ ᱟᱪᱪᱷᱟ, ᱢᱤᱫᱴᱮᱡ ᱟᱪᱪᱷᱟ, ᱢᱟ ᱞᱟᱹᱭ᱾ ᱱᱤᱛᱟᱜ ᱡᱩᱜᱽ ᱞᱤᱧ ᱢᱮᱱ ᱠᱮᱭᱟ, ᱯᱟᱥᱮᱡ ᱞᱤᱧ ᱟᱥᱚᱜ ᱠᱟᱱᱟ, ᱡᱩᱫᱤ ᱯᱷᱤᱨ ᱥᱮ ᱡᱩᱫᱤ ᱱᱚᱣᱟ ᱠᱚ ᱮᱦᱚᱵ ᱞᱮᱠᱷᱟᱡ, ᱯᱟᱥᱮᱡ ᱞᱤᱧ ᱟᱴᱠᱟᱨᱟ ᱱᱤᱛᱟᱜ ᱡᱩᱜᱽ ᱨᱮᱫᱚ 50% ᱵᱚᱞᱮ ᱚᱱᱠᱟ ᱞᱤᱧ ᱟᱴᱠᱟᱨᱮᱫ ᱠᱚᱣᱟ, ᱵᱚᱞᱮ ᱠᱚ ᱫᱟᱲᱮᱭᱟᱜᱼᱟ᱾ ᱟᱨ ᱡᱩᱫᱤ ᱵᱟᱠᱚ ᱫᱟᱲᱮᱭᱟᱜ ᱨᱮᱦᱚᱸ, ᱚᱸᱰᱮᱱᱟᱜ ᱜᱨᱟᱢ ᱥᱚᱵᱷᱟ ᱭᱟ ᱥᱚᱢᱤᱛᱤ ᱭᱟ ᱟᱛᱳ ᱨᱮᱱ ᱦᱚᱲ ᱢᱤᱞᱟᱹᱣ ᱠᱟᱛᱮ ᱩᱱᱠᱩ ᱠᱚ ᱠᱩᱨᱩᱢᱩᱴᱩᱭᱟ, ᱵᱚᱞᱮ ᱚᱠᱟ ᱞᱮᱠᱟᱛᱮ ᱱᱚᱣᱟ ᱡᱤᱱᱤᱥ ᱵᱚᱱ ᱡᱚᱜᱟᱣ ᱫᱚᱦᱚᱭᱟ᱾ ᱚᱱᱟᱜᱮ ᱱᱤᱛᱚᱜ ᱫᱚᱵᱚ ᱪᱟᱨᱪᱟᱭ ᱞᱟᱹᱜᱤᱫ᱾ ᱟᱫᱚ ᱪᱮᱫ ᱞᱮᱠᱟ ᱯᱞᱟᱱᱤᱝ ᱦᱩᱭᱩᱜᱼᱟ, ᱤᱧ ᱪᱮᱫ ᱤᱧ ᱩᱭᱦᱟᱹᱨ ᱟᱠᱟᱫᱼᱟ, ᱟᱯᱮ ᱪᱮᱫ ᱯᱮ ᱩᱭᱦᱟᱹᱨ ᱟᱠᱟᱫᱼᱟ, ᱚᱱᱟ ᱜᱮᱵᱚ ᱪᱟᱨᱪᱟᱭ ᱞᱟᱹᱜᱤᱫ ᱦᱟᱸᱜ᱾ ᱦᱮᱸ ᱥᱮ? ᱛᱚ ᱱᱚᱣᱟ ᱫᱚ ᱦᱩᱭ ᱞᱮᱱᱟ, ᱚᱱᱟ ᱠᱷᱟᱹᱛᱤᱨ ᱜᱮ ᱱᱚᱣᱟ ᱠᱚᱧ ᱦᱮᱡ ᱮᱱᱟ᱾ ᱱᱚᱣᱟ ᱠᱚ ᱦᱤᱡᱩᱜ ᱠᱟᱱᱟ, ᱱᱚᱣᱟ ᱦᱤᱡᱩᱜ ᱠᱟᱱᱟ, ᱱᱚᱣᱟ ᱮᱦᱚᱵ ᱞᱮᱱᱟ᱾ ᱟᱵᱟᱨ ᱮᱢᱯᱤ ᱞᱮᱰ ᱟᱨ ᱮᱢᱮᱞᱮ ᱞᱮᱰ ᱢᱟ ᱢᱮᱱᱟᱜ ᱜᱮᱭᱟ᱾ ᱚᱱᱟ ᱵᱟᱫ ᱠᱟᱛᱮ ᱦᱚᱸ ᱟᱨᱚ ᱴᱨᱟᱭᱵᱟᱞ ᱥᱟᱵ ᱯᱞᱟᱱ ᱨᱮᱱᱟᱜ ᱴᱟᱠᱟ ᱢᱮᱱᱟᱜᱼᱟ᱾ ᱟᱪᱪᱷᱟ, ᱥᱴᱮᱴ ᱨᱮ ᱢᱤᱫᱴᱟᱝ ᱴᱤᱮᱥᱤ ᱛᱟᱦᱮᱱᱟ, ᱴᱨᱟᱭᱵᱟᱞ ᱮᱰভাᱭᱡᱟᱨᱤ ᱠᱟᱣᱩᱱᱥᱤᱞ ᱛᱟᱦᱮᱱᱟ᱾ ᱱᱚᱣᱟ ᱯᱮ ᱵᱟᱲᱟᱭᱟ? ᱵᱟᱲᱟᱭᱟ ᱯᱮ? ᱰᱤᱥᱴᱨᱤᱠᱴ ᱞᱮᱵᱮᱞ ᱨᱮᱦᱚᱸ ᱥᱤᱰᱩᱞ ᱮᱨᱤᱭᱟ ᱨᱮᱫᱚ ᱴᱨᱟᱭᱵᱟᱞ ᱮᱰভাᱭᱡᱟᱨᱤ ᱠᱟᱣᱩᱱᱥᱤᱞ ᱛᱟᱦᱮᱱᱟ᱾ ᱱᱚᱣᱟ ᱯᱮ ᱵᱟᱲᱟᱭᱟ? ᱵᱟᱲᱟᱭᱟ? District level tribal advisory council. ᱵᱟᱲᱟᱭ ᱜᱮ? ᱵᱟᱲᱟᱭ ᱜᱮ? ᱱᱚᱣᱟ ᱫᱚ ᱯᱟᱥᱮᱡ ᱟᱸᱡᱚᱢ ᱠᱟᱱ ᱜᱮᱭᱟ᱾ ᱦᱮᱸ᱾ ᱟᱪᱪᱷᱟ, ᱱᱚᱣᱟ ᱫᱚ ᱵᱟᱲᱟᱭᱟᱵᱚ᱾ ᱡᱟᱠ, ᱛᱟᱦᱞᱮ ᱤᱧ ᱞᱟᱹᱭᱟᱹᱧ ᱯᱮ, ᱱᱚᱣᱟ ᱰᱤᱥᱴᱨᱤᱠᱴ ᱨᱮ ᱟᱵᱚ ᱫᱚ ᱢᱟᱹᱡᱷᱤ ᱯᱟᱨᱜᱟᱱᱟ ᱵᱮᱵᱚᱥᱛᱷᱟ ᱛᱟᱵᱚ ᱢᱮᱱᱟᱜᱼᱟ? ᱚᱸᱰᱮ ᱚᱞ ᱢᱮᱱᱟᱜᱼᱟ, ᱵᱮᱵᱚᱥᱛᱷᱟ ᱨᱮᱱ ᱟᱹᱜᱩᱣᱟᱹᱭ ᱚᱸᱰᱮ ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱨᱮ ᱫᱚᱦᱚ ᱨᱮᱱᱟᱜ ᱠᱟᱛᱷᱟ ᱚᱞ ᱢᱮᱱᱟᱜᱼᱟ᱾ ᱟᱵᱚ ᱵᱚ ᱵᱟᱲᱟᱭᱟ ᱚᱠᱚᱭ ᱠᱚ ᱢᱮᱱᱟᱜ ᱠᱚᱣᱟ ᱚᱸᱰᱮ? ᱢᱮᱱᱟᱜ ᱫᱚ ᱢᱮᱱᱟᱜ ᱠᱚᱜᱮᱭᱟ, ᱠᱤᱱᱛᱩ ᱵᱟᱠᱚ ᱵᱟᱲᱟᱭ ᱫᱟᱲᱮᱭᱟᱜᱼᱟ᱾ ᱦᱮᱸ? ᱢᱮᱱᱟᱜ ᱠᱚᱣᱟ᱾ ᱪᱮᱫᱟᱜ ᱵᱟᱠᱚ ᱵᱟᱲᱟᱭ ᱫᱟᱲᱮᱭᱟᱜᱼᱟ? ᱵᱟᱠᱚ ᱵᱟᱲᱟᱭ ᱫᱟᱲᱮᱭᱟᱜᱼᱟ᱾ ᱪᱮᱫᱟᱜ ᱵᱟᱠᱚ ᱵᱟᱲᱟᱭᱟ? ᱵᱷᱤᱛᱨᱤ ᱵᱷᱤᱛᱨᱤ ᱠᱚ ᱫᱚᱦᱚ ᱠᱟᱜ ᱠᱚᱣᱟ᱾ ᱚᱱᱠᱟ ᱫᱚ ᱵᱟᱝ ᱜᱟᱱᱚᱜᱼᱟ᱾ ᱥᱚᱨᱠᱟᱨᱤ ᱡᱤᱱᱤᱥ ᱨᱮ ᱚᱱᱠᱟ ᱵᱟᱭ ᱜᱟᱱᱚᱜᱼᱟ᱾ ᱟᱵᱚ ᱡᱩᱫᱤ ᱵᱟᱵᱚ ᱠᱩᱞᱤ ᱟᱠᱟᱫ ᱠᱚᱣᱟ, ᱚᱱᱟ ᱫᱚ ᱟᱵᱚᱣᱟᱜ ᱜᱷᱟᱹᱴᱛᱤ᱾ ᱟᱵᱚ ᱢᱤᱫ ᱫᱷᱟᱣ ᱜᱟᱱ ᱵᱚ ᱠᱩᱞᱤ ᱟᱠᱟᱫ ᱠᱚᱣᱟ ᱡᱮ ᱟᱞᱮ ᱥᱚᱢᱟᱡᱽ ᱠᱷᱚᱱ ᱚᱠᱚᱭ ᱚᱠᱚᱭ ᱱᱚᱰᱮ ᱯᱮ ᱫᱚᱦᱚ ᱟᱠᱟᱫ ᱠᱚᱣᱟ? ᱢᱤᱫ ᱫᱷᱟᱣ ᱜᱟᱱ ᱠᱩᱠᱞᱤ ᱵᱚ ᱪᱟᱞᱟᱣ ᱟᱠᱟᱫᱟ ᱡᱟᱦᱟᱸᱭ? ᱦᱳᱭ᱾ ᱥᱩᱫᱷᱩ ᱵᱚ ᱵᱟᱲᱟᱭᱟ ᱡᱮ ᱱᱚᱣᱟ ᱥᱤᱥᱴᱮᱢ ᱢᱮᱱᱟᱜᱼᱟ᱾ ᱟᱨ ᱮᱰᱵᱷᱟᱭᱡᱟᱨᱤ ᱠᱟᱣᱩᱱᱥᱤᱞ ᱢᱟᱱᱮ ᱟᱹᱰᱤ ᱢᱟᱨᱟᱝ ᱡᱤᱱᱤᱥ ᱠᱟᱱᱟ᱾ ᱡᱟᱦᱟᱱᱟᱜ ᱜᱮ ᱠᱟᱹᱢᱤ ᱦᱩᱭᱩᱜᱼᱟ, ᱮᱰᱵᱷᱟᱭᱡᱟᱨᱤ ᱠᱩᱞᱤ ᱦᱩᱭᱩᱜᱼᱟ ᱡᱮ ᱱᱚᱣᱟ ᱞᱮ ᱠᱟᱹᱢᱤ ᱥᱟᱱᱟᱭᱮᱫ ᱞᱮᱭᱟ, ᱱᱚᱣᱟ ᱴᱷᱤᱠ ᱜᱮᱭᱟ ᱛᱚ? ᱢᱟᱱᱮ ᱩᱱᱠᱩ ᱴᱷᱮᱱ ᱜᱮ ᱯᱟᱨᱢᱤᱥᱚᱱ ᱦᱟᱛᱟᱣ᱾ ᱯᱟᱨᱢᱤᱥᱚᱱ ᱩᱛᱟᱹᱨ ᱫᱚ ᱵᱟᱹᱧ ᱢᱮᱱᱟ, ᱢᱮᱱᱠᱷᱟᱱ ᱩᱱᱠᱩ ᱥᱟᱞᱟᱜ ᱥᱟᱡᱮᱥᱚᱱ ᱫᱚ ᱦᱟᱛᱟᱣ ᱜᱮ ᱦᱩᱭᱩᱜᱼᱟ᱾ ᱡᱟᱱᱠᱟᱨᱤ ᱜᱮ ᱵᱟᱝ ᱛᱟᱦᱮᱸ ᱠᱟᱱᱟ, ᱱᱚᱝᱠᱟᱱ ᱠᱚ ᱢᱮᱱᱟᱜ ᱠᱚᱣᱟ ᱵᱚᱞᱮ᱾ ᱦᱮᱸ, ᱱᱚᱝᱠᱟ ᱫᱚ ᱵᱟᱝ, ᱱᱚᱣᱟ ᱯᱨᱚᱵᱷᱤᱡᱚᱱ ᱢᱮᱱᱟᱜᱼᱟ᱾ ᱱᱤᱛᱚᱜ ᱚᱸᱰᱮ ᱮᱰᱵᱷᱟᱭᱡᱟᱨᱤ ᱠᱟᱣᱩᱱᱥᱤᱞ ᱡᱟᱦᱟᱸ ᱢᱮᱱᱟᱜᱼᱟ, ᱚᱱᱟ ᱨᱮᱜᱮ ᱥᱮᱥᱚᱱ ᱠᱚ ᱯᱟᱥ ᱫᱟᱲᱮᱭᱟᱜᱼᱟ, ᱡᱮ ᱚᱱᱟ ᱢᱮᱱ ᱞᱮᱠᱟ ᱛᱮᱜᱮ ᱚᱸᱰᱮᱱᱟᱜ ᱠᱟᱹᱢᱤ ᱵᱮᱱᱟᱣ᱾ ᱦᱮᱸ, ᱚᱱᱟ ᱚᱫᱷᱤᱠᱟᱨ ᱢᱮᱱᱟᱜᱼᱟ᱾ ᱢᱮᱱᱟᱜ ᱛᱟᱭᱟ᱾ ᱛᱟᱦᱞᱮ ᱚᱱᱟ ᱢᱟᱫᱽᱫᱷᱚᱢ ᱛᱮᱦᱚᱸ ᱟᱵᱚ ᱰᱤᱥᱴᱨᱤᱠᱴ ᱞᱮᱵᱮᱞ ᱨᱮᱱᱟᱜ TAC ᱨᱮᱵᱚ ᱥᱮᱱ ᱫᱟᱲᱮᱭᱟᱜ ᱠᱟᱱᱟ᱾ ᱛᱚ ᱚᱸᱰᱮ ᱡᱮ ᱚᱠᱚᱭ ᱵᱚ ᱠᱩᱞᱮᱭᱟ, ᱱᱚᱣᱟ ᱢᱟ ᱟᱵᱚᱣᱟᱜ ᱵᱩᱫᱽᱫᱷᱤᱢᱚᱛᱟ ᱦᱩᱭᱩᱜ ᱫᱚᱨᱠᱟᱨ ᱛᱟᱦᱮᱸ ᱠᱟᱱᱟ᱾ ᱢᱮᱱᱠᱷᱟᱱ ᱡᱩᱫᱤ ᱵᱟᱵᱚ ᱠᱩᱞᱮᱭᱟ, ᱜᱟᱹᱞᱛᱤ ᱚᱠᱚᱭᱟᱜ? ᱟᱵᱚᱣᱟᱜ ᱜᱟᱹᱞᱛᱤ᱾ ᱟᱨᱦᱚᱸ ᱟᱵᱚ ᱢᱮᱱ ᱫᱚᱨᱠᱟᱨ ᱠᱟᱱᱟ ᱡᱮ ᱰᱤᱥᱴᱨᱤᱠᱴ ᱨᱮᱫᱚ ᱪᱮᱫᱟᱜ, ᱵᱞᱚᱠ ᱨᱮᱦᱚᱸ ᱱᱚᱣᱟ TAC ᱛᱟᱦᱮᱱ ᱢᱟ᱾ ᱟᱨ ᱯᱚᱧᱪᱟᱭᱮᱛ ᱨᱮᱢᱟ ᱢᱮᱱᱟᱜᱼᱟ, ᱱᱚᱣᱟ ᱫᱚᱧ ᱵᱟᱲᱟᱭᱟ᱾ ᱯᱚᱧᱪᱟᱭᱮᱛ ᱨᱮ ᱡᱟᱦᱟᱸ ᱠᱟᱣᱩᱱᱥᱤᱞ ᱵᱮᱱᱟᱜᱼᱟ, ᱚᱱᱟ ᱫᱚ ᱯᱨᱚᱛᱮᱠ ᱜᱨᱟᱢ ᱥᱚᱵᱷᱟ ᱨᱮᱱ ᱜᱨᱟᱢ ᱯᱨᱚᱫᱷᱟᱱ, ᱢᱟᱱᱮ ᱢᱟᱹᱡᱷᱤ ᱵᱟᱵᱟ ᱠᱚᱣᱟᱜ ᱚᱸᱰᱮ ᱡᱟᱭᱜᱟ ᱢᱮᱱᱟᱜᱼᱟ, ᱩᱱᱠᱩ ᱵᱤᱱᱟᱹ ᱛᱮ ᱜᱨᱟᱢ ᱯᱚᱧᱪᱟᱭᱮᱛ ᱨᱮᱱᱟᱜ ᱠᱟᱹᱢᱤ ᱵᱟᱭ ᱦᱩᱭᱩᱜᱼᱟ᱾ ᱢᱟᱱᱮ ᱠᱟᱹᱢᱤ ᱪᱮᱫ ᱦᱩᱭᱩᱜ ᱠᱟᱱᱟ, ᱩᱞᱴᱟᱹ ᱦᱩᱭᱩᱜ ᱠᱟᱱᱟ᱾ ᱱᱤᱛ ᱦᱟᱹᱵᱤᱡ ᱢᱟ ᱵᱟᱪᱚ ᱚᱱᱠᱟ ᱫᱚ ᱦᱩᱭᱩᱜ ᱠᱟᱱᱟ᱾ ᱫᱚᱨᱠᱟᱨ ᱛᱟᱦᱮᱸ ᱠᱟᱱᱟ ᱢᱟᱹᱡᱷᱤ ᱵᱟᱵᱟ ᱦᱟᱛᱮ ᱯᱚᱧᱪᱟᱭᱮᱛ ᱨᱮᱱᱟᱜ ᱠᱟᱹᱢᱤ ᱦᱩᱭᱩᱜ ᱢᱟ, ᱵᱟᱴ ᱦᱩᱭᱩᱜ ᱠᱟᱱᱟ ᱩᱞᱴᱟᱹ᱾ ᱢᱩᱠᱷᱤᱭᱟᱹ ᱢᱟᱹᱡᱷᱤ ᱵᱟᱵᱟ ᱠᱚ ᱥᱚᱸᱜᱮ ᱠᱟᱛᱮ ᱠᱟᱹᱢᱤ ᱠᱟᱱᱟ᱾ ᱱᱤᱛᱚᱜ ᱦᱩᱭᱩᱜ ᱠᱟᱱᱟ ᱯᱨᱮᱠᱴᱤᱠᱟᱞ ᱥᱤᱪᱩᱭᱮᱥᱚᱱ᱾ ᱢᱟ ᱞᱟᱹᱭ ᱯᱮ, ᱴᱷᱤᱠ ᱤᱧ ᱞᱟᱹᱭᱮᱜᱼᱟ? ᱛᱟᱨ ᱢᱟᱱᱮ ᱟᱵᱚᱨᱮᱱ ᱢᱟᱹᱡᱷᱤ ᱵᱟᱵᱟ ᱠᱚ ᱚᱱᱟ ᱴᱮᱞᱮᱱᱴᱮᱰ, ᱚᱱᱟ ᱫᱟᱲᱮ ᱵᱟᱵᱚ ᱮᱢ ᱫᱟᱲᱮ ᱟᱠᱟᱫ ᱠᱚᱣᱟ ᱡᱮ ᱯᱚᱧᱪᱟᱭᱮᱛ ᱨᱮᱱ ᱢᱩᱠᱷᱤᱭᱟᱹ, ᱯᱚᱧᱪᱟᱭᱮᱛ ᱨᱮᱱ ᱥᱮᱵᱚᱠ ᱠᱚ ᱠᱟᱹᱢᱤ ᱦᱚᱪᱚ ᱫᱟᱲᱮᱭᱟᱠᱚᱣᱟ᱾ ᱢᱟ ᱞᱟᱹᱭ ᱯᱮ, ᱱᱚᱣᱟ ᱫᱚ ᱟᱵᱚᱣᱟᱜ ᱜᱟᱹᱯᱞᱟᱹᱛᱤ ᱢᱟᱱᱟᱣ ᱦᱩᱭᱩᱜᱼᱟ ᱥᱮ ᱵᱟᱝ? ᱡᱩᱫᱤ ᱢᱟᱹᱡᱷᱤ ᱵᱟᱵᱟ ᱠᱚ, ᱠᱟᱨᱚᱱ ᱤᱧ ᱱᱚᱜᱼᱚᱭ ᱡᱮ ᱜᱟᱭᱤᱰᱞᱟᱭᱤᱱ ᱠᱚᱧ ᱟᱹᱜᱩ ᱟᱠᱟᱫᱼᱟ, ᱱᱚᱣᱟ ᱞᱟᱹᱜᱤᱫ ᱜᱤᱧ ᱩᱫᱩᱜ ᱜᱮᱭᱟ ᱡᱮ ᱚᱸᱰᱮ ᱢᱟᱹᱡᱷᱤ ᱵᱟᱵᱟ ᱠᱚ ᱫᱟᱲᱮ ᱧᱟᱢ ᱟᱠᱟᱫᱼᱟ ᱠᱚ᱾ ᱥᱤᱰᱩᱞ ᱮᱨᱤᱭᱟ ᱨᱮᱱᱟᱜ ᱜᱨᱟᱢ ᱥᱚᱵᱷᱟ ᱨᱮ ᱚᱞ ᱢᱮᱱᱟᱜᱼᱟ ᱡᱮ ग्राम सभा का अध्यक्ष परंपरा से चली आ रहे माझी मानकी मुंडा के अलावा कोई नहीं हो सकता है। ᱚᱞ ᱢᱮᱱᱟᱜᱼᱟ ᱥᱮ ᱵᱟᱝ? ᱮᱱᱟᱝ ᱵᱚ ᱢᱮᱱ ᱠᱮᱫ ᱫᱚ ᱥᱳᱥᱟᱞ ᱚᱰᱤᱴ, ᱥᱳᱥᱟᱞ ᱚᱰᱤᱴ ᱞᱟᱹᱜᱤᱫ ᱛᱮ ᱜᱨᱟᱢ ᱥᱚᱵᱷᱟ ᱫᱚᱨᱠᱟᱨ᱾ ᱟᱨ ᱜᱨᱟᱢ ᱥᱚᱵᱷᱟ ᱨᱮᱭᱟᱜ ᱚᱫᱷᱭᱚᱠᱥ ᱚᱠᱚᱭ ᱦᱩᱭᱩᱜᱼᱟ? ᱦᱮᱸ, ᱛᱟᱦᱞᱮ ᱠᱷᱟᱱ ᱩᱱᱤ ᱢᱟᱹᱡᱷᱤ ᱛᱤᱱᱟᱹᱜ ᱴᱮᱞᱮᱱᱴᱮᱰ ᱦᱩᱭᱩᱜ ᱫᱚᱨᱠᱟᱨ ᱠᱟᱱᱟ, ᱟᱢ ᱵᱷᱟᱵᱟᱣ ᱢᱮ᱾ ᱯᱚᱧᱪᱟᱭᱮᱛ ᱢᱟᱱ ᱞᱤᱭᱟ ᱡᱮ ᱩᱱᱤ ᱟᱭᱟᱜ ᱠᱚᱱᱴᱨᱳᱞ ᱨᱮ ᱟᱹᱜᱩ ᱫᱟᱲᱮᱭᱟᱜ ᱢᱟ ᱡᱟᱛᱮ᱾ ᱦᱮᱸ? ᱟᱭᱟᱜ ᱮᱠᱞᱟ ᱫᱚ ᱵᱟᱝ ᱜᱮ᱾ ᱦᱮᱸ᱾ ᱢᱚᱴᱟᱢᱩᱴᱤ ᱢᱚᱱᱮ ᱠᱟᱜ ᱢᱮ ᱢᱤᱫᱴᱟᱝ ᱯᱚᱧᱪᱟᱭᱮᱛ ᱨᱮ 20ᱴᱤ, 20ᱴᱤ ᱟᱹᱛᱩ ᱢᱮᱱᱟᱜᱼᱟ᱾ 20ᱴᱤ ᱟᱹᱛᱩ ᱨᱮ ᱡᱚᱛᱚ ᱢᱟᱹᱡᱷᱤ ᱵᱟᱵᱟ ᱠᱚ ᱛᱟᱦᱮᱱᱟ, ᱵᱟᱴ ᱚᱸᱰᱮ ᱠᱷᱚᱱ ᱟᱵᱟᱨ ᱢᱤᱫᱴᱟᱝ ᱵᱚ ᱢᱮᱛᱟᱭᱟ ᱡᱮ ᱱᱩᱭ ᱫᱚ ᱢᱩᱬᱩᱫ ᱢᱟᱹᱡᱷᱤ᱾ ᱢᱩᱬᱩᱫ ᱢᱟᱹᱡᱷᱤ, ᱦᱮᱸ, ᱯᱚᱧᱪᱟᱭᱮᱛ ᱢᱟᱹᱡᱷᱤ᱾ ᱯᱚᱧᱪᱟᱭᱮᱛ ᱨᱮᱱ ᱢᱤᱫᱴᱟᱝ ᱟᱵᱚ ᱡᱟᱜᱮ ᱱᱟᱦᱟᱜ ᱢᱤᱫᱴᱟᱝ ᱯᱤᱲ ᱮᱨᱤ ᱡᱟᱜᱮ ᱢᱤᱫᱴᱟᱝ ᱦᱤᱥᱟᱹᱵ ᱢᱮᱱᱟᱜᱼᱟ᱾ ᱯᱤᱲ ᱢᱟᱹᱡᱷᱤ᱾ ᱡᱟᱜᱮ ᱦᱤᱥᱟᱹᱵ ᱢᱮᱱᱟᱜ ᱛᱟᱵᱚᱱᱟ ᱱᱟᱦᱟᱜ, ᱚᱱᱟ ᱫᱚ ᱟᱞᱟᱜᱽ ᱟᱞᱟᱜᱽ ᱴᱚᱴᱷᱟ ᱨᱮ ᱟᱞᱟᱜᱽ ᱢᱮᱱᱟᱜᱼᱟ, ᱛᱚ ᱚᱱᱟ ᱫᱚ ᱵᱟᱹᱧ ᱢᱮᱱᱮᱫᱼᱟ᱾ ᱛᱚ ᱩᱱᱤ ᱛᱤᱱᱟᱹᱜ ᱴᱮᱞᱮᱱᱴᱮᱰ ᱦᱩᱭᱩᱜ ᱫᱚᱨᱠᱟᱨ ᱡᱮ ᱥᱚᱨᱠᱟᱨ ᱡᱮ ᱠᱟᱹᱢᱤ ᱦᱚᱪᱚᱭᱮᱫᱼᱟ, ᱚᱱᱟ ᱨᱮ ᱵᱷᱩᱞ ᱥᱟᱵ ᱞᱮᱠᱷᱟᱱ ᱡᱩᱫᱤ ᱫᱟᱲᱮ ᱵᱟᱭ ᱛᱟᱦᱮᱱᱟ, ᱩᱱᱤ ᱢᱟ ᱮᱢᱱᱤ ᱛᱮᱜᱮ ᱠᱚ ᱮᱲᱮ ᱵᱚᱱᱟ᱾ ᱛᱤᱱᱟᱹᱜ ᱴᱮᱞᱮᱱᱴᱮᱰ ᱦᱩᱭᱩᱜ ᱫᱚᱨᱠᱟᱨ ᱱᱚᱣᱟ ᱥᱤᱥᱴᱮᱢ ᱨᱮ, ᱤᱧ ᱫᱚ ᱚᱱᱟ ᱠᱟᱛᱷᱟ ᱱᱟᱜ ᱤᱧ ᱢᱮᱱ ᱦᱚᱪᱚᱭᱮᱫᱟ᱾ ᱟᱫᱚ ᱱᱚᱣᱟ ᱟᱵᱚ ᱚᱱᱟ ᱥᱤᱥᱴᱮᱢ ᱡᱩᱫᱤ ᱦᱚᱲᱟᱜ ᱵᱟᱵᱚ ᱛᱤᱸᱜᱩ ᱤᱫᱤᱭᱟ, ᱛᱚ ᱵᱟᱵᱚ ᱪᱤᱠᱟ ᱫᱟᱲᱮᱭᱟᱜᱼᱟ᱾ ᱟᱵᱚ ᱵᱚ ᱛᱤᱸᱜᱩ ᱤᱫᱤᱭᱟ, ᱛᱚᱠᱷᱚᱱ ᱱᱚᱣᱟ ᱠᱟᱹᱢᱤ ᱟᱵᱚᱣᱟᱜ ᱦᱩᱭᱩᱜᱼᱟ᱾ ᱪᱮᱫ ᱞᱮᱠᱟ ᱵᱚ ᱛᱤᱸᱜᱩ ᱤᱫᱤᱭᱟ? ᱡᱮᱭᱥᱮ ᱠᱤ ᱱᱤᱛᱚᱜ ᱡᱮᱢᱚᱱ ᱯᱚᱧᱪᱟᱭᱮᱛ ᱨᱮᱫᱚ ᱯᱤᱲᱮ ᱦᱩᱭᱩᱜᱼᱟ, ᱟᱨ ᱯᱨᱚᱠᱷᱚᱸᱰ ᱨᱮᱫᱚ ᱢᱩᱞᱩᱠ ᱯᱟᱨᱜᱟᱱᱟ, ᱯᱤᱲ ᱯᱟᱨᱜᱟᱱᱟ᱾ ᱢᱟᱱᱮ ᱢᱟᱹᱡᱷᱤ 20ᱴᱤ ᱴᱚᱞᱟ ᱡᱩᱫᱤ ᱢᱮᱱᱟᱜᱼᱟ, 20ᱴᱤ ᱴᱚᱞᱟ ᱨᱮᱱ ᱢᱩᱞ ᱫᱚᱭ ᱦᱩᱭᱩᱜ ᱠᱟᱱᱟ ᱩᱱᱤ ᱜᱮ ᱯᱤᱲ, ᱩᱱᱤ ᱫᱚᱭ ᱢᱩᱞ ᱠᱟᱱᱟ᱾ ᱟᱫᱚ ᱩᱱᱤ ᱱᱤᱭᱮ ᱚᱱᱮ ᱡᱮ ᱩᱱᱠᱩ 20ᱴᱤ ᱴᱚᱞᱟ ᱨᱮᱱ ᱢᱟᱹᱡᱷᱤ ᱠᱚ ᱫᱩᱲᱩᱵᱼᱟ, ᱩᱱᱠᱩ ᱫᱚ ᱟᱯᱟᱱ ᱟᱯᱟᱱ ᱴᱚᱞᱟ ᱠᱚ ᱪᱟᱞᱟᱣᱟ ᱢᱟᱹᱡᱷᱤ ᱠᱚᱫᱚ᱾ ᱟᱫᱚ ᱩᱱᱤ ᱫᱚᱭ ᱦᱩᱭᱩᱜ ᱠᱟᱱᱟ ᱩᱱᱠᱩ ᱨᱮᱱ ᱦᱮᱰ᱾ ᱟᱫᱚ ᱚᱱᱟ ᱱᱤᱭᱮᱛᱮ ᱡᱩᱫᱤ ᱵᱤᱪᱟᱹᱨ ᱟᱪᱟᱨ ᱵᱟᱝ ᱦᱩᱭᱩᱜᱼᱟ, ᱛᱟᱦᱞᱮ ᱟᱵᱚᱣᱟᱜ ᱵᱟᱝ ᱞᱟᱦᱟᱜᱼᱟ᱾ ᱦᱮᱸ, ᱟᱫᱚ ᱱᱚᱣᱟ ᱡᱩᱫᱤ ᱟᱵᱚ ᱵᱚ ᱛᱤᱸᱜᱩ ᱫᱟᱲᱮᱭᱟᱜᱼᱟ ᱯᱤᱲ, ᱛᱚ ᱢᱩᱞᱩᱠ ᱫᱚ ᱟᱹᱰᱤ ᱡᱟᱹᱥᱛᱤ, ᱟᱹᱰᱤ ᱞᱟᱦᱟ ᱨᱮ ᱛᱤᱸᱜᱩ᱾ ᱢᱟᱱᱮ ᱠᱟᱹᱴᱤᱡᱟᱜ ᱜᱮ ᱢᱩᱥᱠᱤᱞᱟ, ᱢᱮᱱᱠᱷᱟᱱ ᱞᱟᱹᱴᱩᱣᱟᱜ ᱫᱚ ᱡᱚᱞᱫᱤ ᱜᱮ ᱦᱩᱭᱩᱜᱼᱟ᱾ ᱦᱳᱭ, ᱚᱱᱟᱜᱮ ᱱᱟᱦᱟᱜ ᱱᱤᱛᱚᱜᱟᱜ ᱜᱟᱞᱢᱟᱨᱟᱣ ᱫᱚ ᱟᱵᱚ ᱫᱚ ᱠᱟᱱᱟ, ᱪᱮᱫ ᱞᱮᱠᱟ ᱛᱮᱵᱚ ᱪᱤᱠᱟ ᱫᱟᱲᱮᱭᱟᱜᱼᱟ᱾ ᱦᱮᱸ᱾ ᱟᱯᱮ ᱦᱚᱸ ᱞᱟᱹᱭ ᱯᱮ ᱢᱤᱫ ᱵᱟᱨ ᱠᱟᱛᱷᱟ, ᱟᱨ ᱤᱧ ᱦᱚᱸ ᱱᱟᱦᱟᱜ ᱤᱧ ᱞᱟᱹᱭᱟ᱾ ᱦᱮᱸ᱾ ᱤᱧ ᱢᱮᱱ ᱠᱮᱫ ᱫᱚᱧ, ᱱᱚᱣᱟ ᱨᱮ ᱯᱷᱚᱞᱴ ᱢᱮᱱᱟᱜᱼᱟ᱾ ᱱᱚᱣᱟ ᱨᱮᱱᱟᱜ ᱯᱷᱚᱞᱴ ᱤᱧᱟᱹᱜ ᱱᱚᱡᱚᱨ ᱛᱮᱫᱚ ᱱᱚᱣᱟ ᱠᱟᱱᱟ ᱡᱮ ᱱᱚᱜᱼᱚᱭ ᱡᱮ ᱥᱚᱝᱵᱤᱫᱷᱟᱱᱮ ᱞᱟᱹᱭ ᱠᱮᱜᱼᱟ ᱡᱮ ᱜᱨᱟᱢ ᱥᱚᱵᱷᱟ ᱠᱚ 29 ᱥᱟᱵᱡᱮᱠᱴ ᱢᱮ ᱱᱤᱨᱱᱚᱭ ᱞᱮᱱᱮ ᱠᱟ ᱚᱫᱷᱤᱠᱟᱨ ᱦᱮ, ᱚᱱᱟ ᱜᱟᱞᱢᱟᱨᱟᱣ ᱱᱚᱰᱮ ᱛᱟᱵᱚ ᱵᱟᱹᱱᱩᱜ ᱟᱱᱟ᱾ ᱵᱟᱹᱱᱩᱜ ᱟᱱᱟ, ᱦᱮᱸ᱾ ᱡᱤᱨᱳ᱾ ᱦᱮᱸ, ᱡᱤᱨᱳ᱾ ᱴᱷᱤᱠ ᱤᱧ ᱞᱟᱹᱭᱮᱜᱼᱟ? ᱴᱷᱤᱠ᱾ ᱱᱩᱠᱩ ᱫᱚ ᱪᱮᱫ ᱠᱚ ᱠᱟᱹᱢᱤ ᱠᱟᱱᱟ? ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ, ᱦᱮᱸ? ᱵᱤᱪᱟᱹᱨ ᱟᱪᱟᱨ, ᱡᱟ ᱡᱟᱵᱚᱛᱤᱭᱚ ᱠᱟᱹᱢᱤ ᱠᱟᱹᱢᱤ ᱠᱟᱱᱟ ᱠᱚ᱾ ᱵᱟᱠᱚ ᱠᱟᱹᱢᱤ ᱠᱟᱱᱟ, ᱱᱚᱣᱟ ᱫᱚ ᱠᱤᱱᱛᱩ ᱵᱷᱩᱞ ᱠᱟᱛᱷᱟ ᱠᱟᱱᱟ᱾ ᱴᱷᱤᱠ ᱜᱮᱭᱟ? ᱜᱷᱟᱴᱛᱤ ᱫᱚ ᱛᱟᱦᱮᱸᱭᱮᱱᱟ ᱡᱮ ᱱᱚᱜᱼᱚᱭ ᱡᱮ 29ᱴᱤ ᱥᱟᱵᱡᱮᱠᱴ ᱨᱮᱭᱟᱜ ᱠᱟᱛᱷᱟ ᱥᱚᱝᱵᱤᱫᱷᱟᱱᱮ ᱢᱮᱱ ᱠᱮᱜᱼᱟ, ᱱᱚᱣᱟ ᱤᱫᱤ ᱠᱟᱛᱮ ᱱᱚᱰᱮ ᱪᱟᱨᱪᱟ ᱵᱟᱝ ᱦᱩᱭ ᱞᱮᱱᱟ᱾ ᱵᱚᱞᱮ ᱚᱠᱟᱴᱟᱜ ᱰᱮᱵᱷᱞᱚᱯᱢᱮᱱᱴ ᱨᱮᱭᱟᱜ ᱠᱟᱹᱢᱤ ᱫᱚ ᱩᱱᱠᱩ ᱫᱚ ᱮᱠᱫᱚᱢ ᱜᱮ ᱵᱟᱠᱚ ᱦᱮᱸ᱾ ᱥᱚᱢᱟᱡᱽ ᱨᱮᱭᱟᱜ ᱞᱟᱦᱟ ᱥᱚᱢᱟᱡᱽ ᱥᱩᱢᱩᱝ ᱨᱮᱜᱮ ᱠᱚ ᱛᱟᱦᱮᱸᱭᱮᱱᱟ᱾ ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ᱾ ᱛᱟᱦᱞᱮ ᱟᱵᱚ ᱪᱮᱫ ᱠᱚ ᱢᱮᱱᱟ, ᱱᱩᱠᱩ ᱢᱟᱹᱡᱷᱤ ᱫᱚᱠᱚ ᱴᱷᱤᱠ ᱜᱮᱭᱟ ᱥᱮ ᱵᱟᱠᱚ ᱴᱷᱤᱠᱟ? ᱵᱟᱠᱚ ᱴᱷᱤᱠᱟ᱾ ᱪᱮᱫᱟᱜ ᱵᱟᱠᱚ ᱴᱷᱤᱠᱟ? ᱱᱚᱣᱟ ᱫᱚ ᱵᱟᱵᱚ ᱢᱮᱱ ᱠᱮᱭᱟ᱾ ᱟᱢᱟᱜ ᱧᱩᱛᱩᱢ ᱦᱩᱭ ᱟᱠᱟᱱᱟ ᱢᱟᱱᱮ ᱢᱟᱹᱡᱷᱤ ᱠᱟᱹᱢᱤ ᱟᱠᱟᱫ᱾ ᱤᱧᱟᱹᱜ ᱧᱩᱛᱩᱢ ᱦᱩᱭ ᱟᱠᱟᱱᱟ ᱢᱟᱹᱡᱷᱤ ᱠᱟᱹᱢᱤ ᱟᱠᱟᱫ᱾ ᱤᱧᱤᱧ ᱵᱟᱯᱞᱟ ᱟᱠᱟᱱᱟ ᱢᱟᱱᱮ ᱢᱟᱹᱡᱷᱤ ᱛᱟᱦᱮᱸ ᱟᱠᱟᱱᱟ᱾ ᱵᱟᱭ ᱠᱟᱹᱢᱤ ᱟᱠᱟᱫ, ᱱᱚᱣᱟ ᱠᱟᱛᱷᱟ ᱫᱚ ᱪᱤᱠᱟᱢ ᱢᱮᱱ ᱫᱟᱲᱮᱭᱟᱜᱼᱟ? ᱱᱚᱣᱟ ᱠᱟᱹᱢᱤ ᱠᱟᱫᱟ ᱴᱷᱤᱠ ᱜᱮᱭᱟ᱾ ᱠᱟᱹᱢᱤ ᱠᱟᱱ ᱜᱮᱭᱟ, ᱟᱫᱚ ᱱᱤᱛᱚᱜ ᱩᱱᱤ ᱵᱟᱭ ᱵᱟᱲᱟᱭ ᱛᱮ, ᱚᱱᱟ ᱜᱨᱟᱢ ᱥᱚᱵᱷᱟ ᱨᱮᱱᱟᱜ ᱯᱟᱣᱟᱨ ᱵᱟᱭ ᱵᱟᱲᱟᱭ ᱛᱮ᱾ ᱮᱠ ᱮᱠ ᱠᱟᱨᱠᱮ, ᱮᱠ ᱮᱠ ᱠᱟᱨᱠᱮ ᱞᱟᱹᱭ ᱯᱮ᱾ ᱱᱚᱰᱮ ᱠᱚ ᱟᱹᱰᱤ ᱱᱟᱯᱟᱭ ᱠᱟᱛᱷᱟ ᱚᱰᱚᱠᱚᱜᱼᱟ ᱱᱟᱦᱟᱜ᱾ ᱢᱟ ᱞᱟᱹᱭ ᱢᱮ᱾ ᱢᱟᱱᱮ ᱜᱨᱟᱢ ᱥᱚᱵᱷᱟ ᱨᱮᱱᱟᱜ ᱯᱟᱣᱟᱨ ᱩᱱᱤ ᱵᱟᱭ ᱟᱹᱠᱤᱞ ᱟᱠᱟᱫ ᱛᱮ, ᱪᱟᱦᱮ ᱵᱟᱭ ᱵᱟᱲᱟᱭ ᱟᱠᱟᱫ ᱛᱮ ᱩᱱᱤ ᱜᱨᱟᱢ ᱥᱚᱵᱷᱟ ᱨᱮᱱᱟᱜ ᱵᱟᱭ ᱠᱟᱹᱢᱤ ᱠᱮᱫᱟ, ᱠᱷᱟᱹᱞᱤ ᱟᱭᱟᱜ ᱥᱚᱢᱟᱡᱽ ᱨᱮᱭᱟᱜ ᱜᱮ ᱠᱟᱹᱢᱤᱭᱮᱫᱟ᱾ ᱵᱟᱭ ᱵᱟᱲᱟᱭ ᱟᱠᱟᱫ, ᱪᱤᱠᱟ ᱵᱟᱭ ᱵᱟᱲᱟᱭ ᱟᱠᱟᱫ? ᱟᱫᱚ ᱞᱟᱦᱟ ᱠᱷᱚᱡ ᱥᱚᱨᱠᱟᱨ ᱵᱟᱭ ᱮᱢ ᱠᱟᱣᱫᱮᱭᱟ ᱚᱱᱟ ᱡᱟᱱᱠᱟᱨᱤ ᱥᱮ ᱦᱟᱨ ᱵᱟᱨ ᱥᱚᱨᱠᱟᱨ ᱯᱮ ᱠᱟᱦᱮ ᱴᱷᱮᱞ ᱨᱮ? ᱵᱟᱝ, ᱢᱚᱛᱞᱚᱵ ᱥᱚᱢᱟᱡᱽ ᱨᱮᱭᱟᱜ ᱠᱟᱹᱢᱤ ᱟᱹᱜᱩ ᱠᱟᱫᱟ ᱩᱱᱤ ᱫᱚ᱾ ᱦᱮᱸ᱾ ᱛᱚ ᱥᱚᱢᱟᱡᱽ ᱨᱮᱭᱟᱜ ᱠᱟᱹᱢᱤᱭᱮᱫᱟ᱾ ᱜᱨᱟᱢ ᱥᱚᱵᱷᱟ ᱵᱟᱭ ᱵᱟᱲᱟᱭᱟ ᱚᱱᱟ ᱦᱤᱥᱟᱹᱵ ᱛᱮ᱾ ᱵᱟᱭ ᱵᱟᱲᱟᱭ ᱟᱠᱟᱫᱼᱟ, ᱮᱠ ᱯᱚᱭᱮᱱᱴ᱾ ᱴᱷᱤᱠ ᱜᱮᱭᱟ? ᱟᱪᱪᱷᱟ᱾ ᱜᱨᱟᱢ ᱥᱚᱵᱷᱟ ᱵᱟᱭ ᱵᱟᱲᱟᱭᱟ, ᱚᱱᱟ ᱯᱟᱣᱟᱨ ᱵᱟᱭ ᱵᱟᱲᱟᱭᱟ᱾ ᱛᱚ ᱦᱮᱸ᱾ ᱵᱟᱭ ᱠᱟᱹᱢᱤ ᱠᱟᱫᱟ ᱚᱱᱟ᱾ ᱴᱷᱤᱠ᱾ ᱵᱟᱭ ᱵᱟᱲᱟᱭ ᱟᱠᱟᱫ, ᱚᱱᱟᱛᱮ ᱵᱟᱭ ᱠᱟᱹᱢᱤ ᱟᱠᱟᱫᱼᱟ᱾ ᱱᱤᱛᱚᱜ ᱤᱧ ᱞᱟᱹᱭᱟᱹᱧ ᱯᱮ, ᱟᱵᱚᱨᱮᱱ ᱡᱟᱦᱟᱸ ᱛᱤᱱᱟᱹᱜ ᱜᱮ ᱢᱟᱹᱡᱷᱤ ᱢᱚᱬᱮ ᱦᱚᱲ ᱢᱮᱱᱟᱜ ᱠᱚᱣᱟ, ᱵᱮᱥᱤᱨ ᱵᱷᱟᱜᱽ ᱜᱮ ᱱᱚᱣᱟ ᱯᱮ ᱯᱟᱹᱛᱭᱟᱹᱜ ᱠᱟᱱᱟ ᱛᱚ? ᱮᱠᱫᱚᱢ ᱟᱹᱛᱩ ᱨᱮᱱ ᱚᱞᱚᱜ ᱯᱟᱲᱦᱟᱣ ᱡᱟᱹᱥᱛᱤ ᱵᱟᱠᱚ ᱵᱟᱲᱟᱭᱟ᱾ ᱢᱚᱴᱟᱢᱩᱴᱤ ᱟᱹᱛᱩ ᱨᱮᱱᱟᱜ ᱞᱟᱭ ᱞᱟᱠᱪᱟᱨ ᱟᱹᱨᱤᱪᱟᱹᱞᱤ ᱫᱚ ᱵᱮᱥ ᱴᱷᱤᱠ ᱠᱚ ᱵᱟᱲᱟᱭᱟ᱾ ᱩᱱᱠᱩ ᱵᱚ ᱢᱟᱹᱡᱷᱤ ᱟᱠᱟᱫ ᱠᱚᱣᱟ᱾ ᱟᱹᱛᱩ ᱨᱮᱱᱟᱜ ᱦᱤᱥᱟᱹᱵ ᱞᱮᱠᱟᱛᱮ ᱤᱧ ᱟᱢ ᱟᱵᱚᱣᱟᱜ ᱩᱯᱨᱩᱢ ᱪᱮᱫ ᱠᱟᱱᱟ? ᱱᱚᱰᱮ ᱜᱮ ᱡᱟᱦᱟᱸᱭ ᱢᱟᱹᱡᱷᱤ ᱵᱟᱵᱟ ᱢᱮᱱᱟᱜ ᱵᱚᱱᱟ? ᱤᱧ ᱟᱢ᱾ ᱥᱚᱨᱤ, ᱚᱠᱚᱭ ᱢᱟᱹᱡᱷᱤ ᱵᱟᱵᱟ? ᱱᱚᱰᱮ ᱢᱟᱹᱡᱷᱤ ᱵᱟᱵᱟ ᱚᱠᱚᱭ ᱢᱮᱱᱟᱜ ᱵᱚᱱᱟ? ᱟᱢ᱾ ᱡᱟᱠ, ᱩᱱᱤ ᱫᱚ ᱠᱟᱢ ᱪᱟᱞᱟᱣ᱾ ᱡᱟᱠ, ᱢᱟᱹᱡᱷᱤ ᱠᱟᱱᱟᱢ, ᱠᱟᱢ ᱪᱟᱞᱟᱣ ᱫᱚ ᱟᱞᱚᱢ ᱢᱮᱱᱟ᱾ ᱢᱟᱹᱡᱷᱤ ᱢᱟᱱᱮ ᱥᱚᱢᱢᱟᱱ ᱮᱢ ᱦᱩᱭᱩᱜᱼᱟ᱾ ᱡᱚᱛᱚ ᱦᱚᱲ ᱛᱮ ᱡᱚᱠᱷᱚᱱ ᱡᱟᱦᱟᱸᱭ ᱵᱚᱱ ᱢᱟᱹᱡᱷᱤᱭᱮᱭᱟ, ᱟᱢ ᱫᱚ ᱵᱟᱵᱟ ᱦᱚᱸᱢ ᱢᱮᱛᱟᱭ ᱠᱟᱱᱟ ᱟᱨ ᱩᱱᱤᱭᱟᱜ ᱚᱥᱚᱢᱢᱟᱱ ᱦᱚᱸᱢ ᱠᱚᱨᱟᱣ, ᱮᱭᱥᱟ ᱱᱟᱦᱤ ᱪᱚᱞᱱᱮ ᱣᱟᱞᱟ᱾ ᱢᱟᱹᱡᱷᱤ ᱢᱟᱱᱮ ᱥᱚᱢᱢᱟᱱ ᱮᱢ ᱦᱩᱭᱩᱜᱼᱟ᱾ ᱟᱡ ᱪᱮᱫ ᱮ ᱵᱟᱲᱟᱭᱟ ᱤᱱᱟᱹ ᱜᱮ ᱠᱟᱹᱢᱤ ᱠᱟᱱᱟ, ᱠᱟᱹᱢᱤ ᱠᱟᱱᱟᱭ ᱛᱚ᱾ ᱜᱟᱹᱞᱛᱤ ᱚᱠᱟᱨᱮ ᱦᱩᱭ ᱟᱠᱟᱱᱟ ᱱᱤᱛᱚᱜ ᱚᱱᱟ ᱵᱚ ᱨᱚᱲᱮᱫᱼᱟ ᱱᱟᱦᱟᱜ᱾ ᱢᱟᱹᱡᱷᱤ ᱵᱟᱠᱚ ᱵᱟᱲᱟᱭ ᱞᱮᱫᱟ, ᱵᱟᱭ ᱵᱟᱲᱟᱭᱟ᱾ ᱵᱟᱭ ᱠᱟᱹᱢᱤ ᱟᱠᱟᱫ᱾ ᱱᱤᱛᱚᱜ ᱞᱟᱹᱭᱟᱹᱧ ᱯᱮ, ᱟᱹᱛᱩ ᱨᱮᱱᱟᱝ ᱠᱤ ᱡᱚᱛᱚ ᱫᱟᱭᱤᱛᱛᱚ ᱥᱩᱫᱷᱩ ᱢᱟᱹᱡᱷᱤᱭᱟᱜ ᱠᱟᱱᱟ? ᱟᱨ ᱚᱠᱚᱭᱟᱜ ᱫᱟᱭᱤᱛᱛᱚ ᱠᱟᱱᱟ? ᱥᱚᱢᱟᱡᱽ ᱞᱮᱠᱟᱛᱮ, ᱟᱹᱛᱩ ᱞᱮᱠᱟᱛᱮ ᱟᱵᱚ ᱫᱚ ᱚᱠᱚᱭ ᱠᱟᱱᱟ ᱵᱚᱱ ᱚᱱᱟ ᱟᱹᱛᱩ ᱨᱮ? ᱢᱟᱹᱡᱷᱤ ᱦᱚᱯᱚᱱ, ᱢᱟᱹᱡᱷᱤ ᱦᱚᱯᱚᱱ ᱮᱨᱟ᱾ ᱛᱟᱦᱚᱞᱮ ᱠᱤ ᱵᱟᱵᱟ ᱵᱟᱭ ᱵᱟᱲᱟᱭᱟ ᱢᱮᱱᱛᱮ ᱦᱚᱯᱚᱱᱮ ᱵᱟᱲᱟᱭᱟ, ᱵᱟᱵᱟ ᱵᱟᱭ ᱞᱟᱹᱭᱟᱭ ᱠᱟᱱᱟ, ᱦᱚᱯᱚᱱ ᱨᱮᱱᱟᱜ ᱜᱟᱹᱞᱛᱤ ᱵᱟᱝ ᱠᱟᱱᱟ? तो गलती किसका निकला बताइए? ᱦᱮᱸ, ᱢᱟᱹᱡᱷᱤ ᱦᱚᱯᱚᱱ, ᱢᱟᱹᱡᱷᱤ ᱦᱚᱯᱚᱱ ᱮᱨᱟ ᱱᱚᱣᱟ ᱫᱚ ᱜᱟᱹᱞᱛᱤ ᱠᱟᱱᱟ᱾ ᱢᱟᱹᱡᱷᱤᱭᱟᱜ ᱜᱟᱹᱞᱛᱤ ᱛᱤᱥ ᱦᱚᱸ ᱵᱟᱝ ᱠᱟᱱᱟ᱾ ᱢᱟ ᱞᱟᱹᱭ ᱯᱮ, ᱤᱧ ᱡᱟᱦᱟᱸᱧ ᱢᱮᱱᱟ, ᱥᱚᱦᱢᱚᱛ ᱢᱮᱱᱟᱜ ᱯᱮᱭᱟ ᱥᱮ ᱵᱟᱝ? ᱢᱟᱹᱡᱷᱤ ᱡᱟᱦᱟᱱᱟᱜ ᱜᱮ ᱠᱟᱹᱢᱤᱭᱟ, ᱟᱹᱛᱩ ᱨᱮ ᱜᱚᱰᱮᱛᱮ ᱢᱮᱛᱟᱭᱟ, ᱦᱚᱦᱚ ᱟᱠᱚ ᱢᱮ, ᱫᱩᱲᱩᱵ ᱦᱩᱭᱩᱜᱼᱟ, ᱜᱟᱞᱢᱟᱨᱟᱣ ᱦᱩᱭᱩᱜᱼᱟ, ᱤᱱᱟᱹ ᱯᱚᱨᱮ ᱠᱟᱹᱢᱤ ᱨᱮ ᱟᱬᱜᱚᱱᱟ᱾ ᱢᱟᱹᱡᱷᱤ ᱛᱤᱥ ᱦᱚᱸ ᱵᱤᱱᱟᱹ ᱜᱟᱞᱢᱟᱨᱟᱣ ᱛᱮ ᱟᱹᱛᱩ ᱨᱮ ᱵᱟᱭ ᱠᱟᱹᱢᱤᱭᱟ᱾ ᱱᱚᱣᱟ ᱜᱮ ᱠᱟᱱᱟ ᱟᱵᱚᱣᱟᱜ ᱥᱟᱱᱛᱟᱲ ᱥᱚᱢᱟᱡᱽ᱾ ᱛᱟᱦᱞᱮ ᱟᱵᱚ ᱪᱮᱠᱟ ᱵᱚ ᱢᱮᱱᱮᱜᱼᱟ ᱡᱮ ᱱᱚᱣᱟ ᱫᱚ ᱢᱟᱹᱡᱷᱤᱭᱟᱜ ᱜᱟᱹᱞᱛᱤ ᱠᱟᱱᱟ? ᱢᱟᱹᱡᱷᱤᱭᱟᱜ ᱜᱟᱹᱞᱛᱤ ᱫᱚ ᱵᱟᱝ ᱠᱟᱱᱟ ᱵᱟᱵᱟ᱾ ᱢᱟᱹᱡᱷᱤ ᱨᱤᱱ ᱦᱚᱯᱚᱱ, ᱟᱢ ᱡᱮ ᱚᱞ ᱯᱟᱲᱦᱟᱣ ᱠᱮᱫ ᱢᱮᱭᱟ, ᱰᱟᱠᱛᱟᱨ, ᱤᱧᱡᱤᱱᱤᱭᱟᱨ, ᱩᱠᱤᱞᱮ ᱵᱮᱱᱟᱣ ᱠᱮᱫ ᱢᱮᱭᱟ, ᱟᱢ ᱫᱚ ᱵᱟᱢ ᱩᱭᱦᱟᱹᱨ ᱞᱮᱜᱼᱟ ᱡᱮ ᱤᱧᱤᱡ ᱵᱟᱵᱟᱧ ᱞᱟᱹᱭ ᱟᱭᱟ ᱡᱮ, "ᱵᱟᱵᱟ, ᱱᱮᱛᱟᱨ ᱫᱚ ᱱᱚᱝᱠᱟ ᱦᱚᱸᱠᱚ ᱠᱟᱹᱢᱤ ᱠᱟᱱᱟ, ᱱᱚᱣᱟ ᱦᱚᱸᱠᱚ ᱠᱟᱹᱢᱤ ᱞᱟᱹᱠᱛᱤ ᱠᱟᱱᱟ᱾" ᱛᱟᱦᱞᱮ ᱟᱢ ᱡᱮ ᱟᱡᱤᱡ ᱦᱚᱯᱚᱱ ᱦᱚᱯᱚᱱ ᱨᱮ ᱟᱢᱟᱜ ᱫᱟᱭᱤᱛᱛᱚ ᱪᱮᱫ ᱛᱟᱦᱮᱸ ᱠᱟᱱᱟ? ᱞᱟᱹᱭ ᱨᱮᱱᱟᱜ ᱜᱮ᱾ ᱞᱟᱹᱭ ᱨᱮᱱᱟᱜ ᱫᱟᱭᱤᱛᱛᱚ ᱛᱟᱦᱮᱸ ᱠᱟᱱᱟ ᱡᱮ ᱱᱚᱣᱟ ᱱᱚᱣᱟ ᱠᱚ ᱟᱹᱨᱤ ᱦᱩᱭᱩᱜ ᱠᱟᱱᱟ, ᱥᱚᱝᱵᱤᱫᱷᱟᱱ ᱵᱮᱱᱟᱣ ᱟᱠᱟᱱᱟ, ᱱᱚᱣᱟ ᱠᱚ ᱪᱟᱨᱪᱟᱭᱟᱵᱚ, ᱵᱟᱠᱷᱟᱱ ᱟᱵᱚ ᱫᱚ ᱵᱟᱵᱚ ᱞᱟᱦᱟ ᱫᱟᱲᱮᱭᱟᱜᱼᱟ᱾ ᱢᱟᱹᱡᱷᱤ ᱦᱚᱯᱚᱱ ᱦᱚᱯᱚᱱ ᱮᱨᱟ ᱞᱮᱠᱟᱛᱮ ᱱᱚᱣᱟ ᱫᱟᱭᱤᱛᱛᱚ ᱛᱟᱦᱮᱸ ᱠᱟᱱᱟ᱾ ᱛᱮᱦᱮᱧ ᱦᱟᱹᱵᱤᱡ ᱛᱮ ᱱᱚᱣᱟ ᱫᱟᱭᱤᱛᱛᱚ ᱟᱵᱚ ᱵᱚ ᱯᱟᱞᱚᱱ ᱟᱠᱟᱫᱼᱟ? ᱢᱟᱹᱡᱷᱤ ᱦᱚᱯᱚᱱ ᱵᱟ ᱦᱚᱯᱚᱱ ᱮᱨᱟ ᱦᱤᱥᱟᱹᱵ ᱛᱮᱫᱚ ᱫᱟᱭᱤᱛᱛᱚ ᱫᱚ ᱫᱟᱭᱤᱛᱛᱚ ᱵᱟᱵᱚ ᱯᱟᱞᱚᱱ ᱟᱠᱟᱫᱼᱟ᱾ ᱢᱤᱢᱤᱫᱴᱟᱝ ᱥᱤᱠᱠᱷᱤᱛᱚ ᱠᱚᱲᱟ ᱠᱩᱲᱤ, ᱡᱟᱦᱟᱸᱭ ᱵᱚ ᱪᱟᱹᱠᱨᱤ ᱠᱟᱱᱟ, ᱵᱟᱵᱚ ᱪᱟᱹᱠᱨᱤ ᱠᱟᱱᱟ, ᱯᱨᱚᱛᱤᱴᱤ ᱥᱤᱠᱠᱷᱤᱛᱚ ᱠᱚᱲᱟ ᱠᱩᱲᱤ ᱛᱮᱦᱮᱧ ᱡᱟᱦᱟᱸᱭ ᱫᱚ ᱫᱤᱥᱚᱢ ᱨᱮ ᱱᱟᱱᱟ ᱨᱚᱠᱚᱢ ᱪᱟᱨᱪᱟᱭᱮᱫᱼᱟ ᱵᱚ, ᱩᱱᱠᱩᱣᱟᱜ ᱫᱟᱭᱤᱛᱛᱚ ᱛᱟᱦᱮᱸ ᱠᱟᱱᱟ᱾ ᱡᱟᱦᱟᱸᱭ ᱵᱟᱝ ᱠᱚ ᱵᱟᱲᱟᱭᱟ, ᱩᱱᱤ ᱫᱚ ᱪᱮᱫᱟᱜ ᱤᱧ ᱫᱳᱥᱮᱭᱟ ᱤᱧ ᱫᱚ? ᱟᱢᱮᱢ ᱵᱟᱲᱟᱭ ᱟᱠᱟᱫᱼᱟ, ᱟᱢ ᱟᱢᱟᱜ ᱫᱟᱭᱤᱛᱛᱚ ᱵᱟᱢ ᱯᱟᱞᱚᱱᱮᱫᱼᱟ, ᱛᱟᱦᱞᱮ ᱚᱱᱟ ᱫᱚ ᱟᱢᱟᱜ ᱜᱟᱹᱞᱛᱤ ᱠᱟᱱᱟ, ᱤᱧᱟᱹᱜ ᱜᱟᱹᱞᱛᱤ ᱠᱟᱱᱟ᱾ ᱛᱟᱦᱞᱮ ᱟᱵᱚᱣᱟᱜ ᱫᱟᱭᱤᱛᱛᱚ ᱱᱤᱛᱚᱜ ᱪᱮᱫ ᱠᱟᱱᱟ? ᱛᱮᱦᱮᱧ ᱡᱟᱦᱟᱸ ᱵᱚ ᱵᱟᱲᱟᱭᱮᱫᱼᱟ ᱱᱚᱰᱮ, ᱚᱱᱟ ᱚᱠᱟ ᱨᱮᱵᱚ ᱞᱟᱹᱭᱟ? ᱟᱵᱚ ᱟᱹᱛᱩ ᱪᱟᱞᱟᱣ ᱠᱟᱛᱮ ᱢᱟᱹᱡᱷᱤ ᱵᱟᱵᱟ ᱵᱚ ᱢᱮᱛᱟᱭᱟ, "ᱢᱟᱹᱡᱷᱤ ᱵᱟᱵᱟ, ᱚᱸᱰᱮ ᱟᱞᱮ ᱢᱤᱫᱴᱤᱡ ᱜᱟᱞᱢᱟᱨᱟᱣ ᱨᱮ, ᱢᱤᱫᱴᱤᱡ ᱪᱟᱨᱪᱟ ᱨᱮᱞᱮ ᱪᱟᱞᱟᱣ ᱞᱮᱱᱟ, ᱱᱚᱣᱟ ᱠᱚᱞᱮ ᱵᱟᱲᱟᱭ ᱟᱠᱟᱫᱼᱟ, ᱱᱚᱣᱟ ᱠᱚ ᱟᱵᱚ ᱪᱟᱨᱪᱟᱣ ᱞᱟᱹᱠᱛᱤ ᱠᱟᱱᱟ᱾" ᱱᱚᱝᱠᱟ ᱠᱟᱛᱮ ᱜᱮᱛᱚ ᱠᱟᱛᱷᱟ ᱯᱟᱥᱱᱟᱜᱼᱟ᱾ ᱦᱮᱸ, ᱠᱟᱛᱷᱟ ᱫᱚ ᱯᱟᱥᱱᱟᱜᱼᱟ᱾ ᱢᱟ, ᱴᱷᱤᱠ ᱤᱧ ᱞᱟᱹᱭᱮᱫᱼᱟ ᱛᱚ? ᱦᱮᱸ, ᱴᱷᱤᱠ ᱜᱮᱭᱟ᱾ ᱦᱮᱸ? ᱟᱵᱚᱣᱟᱜ ᱱᱚᱣᱟ ᱫᱟᱭᱤᱛᱛᱚ ᱠᱟᱱᱟ᱾ ᱚᱠᱚᱭ ᱪᱮᱫ ᱟᱨ ᱡᱟᱦᱟᱱᱟᱜ ᱢᱮᱱ ᱛᱟᱦᱮᱸᱫ? ᱳᱠᱮ, ᱦᱮᱸ, ᱚᱱᱟᱜᱮ᱾ ᱛᱟᱦᱚᱞᱮ ᱱᱤᱛᱚᱜ ᱧᱮᱞ ᱯᱮ, ᱱᱚᱣᱟ ᱦᱩᱭᱱᱟ ᱯᱷᱟᱱᱰ, ᱱᱚᱣᱟ ᱦᱩᱭᱱᱟ ᱠᱟᱹᱢᱤ᱾ ᱡᱟᱦᱟᱸ ᱛᱤᱱᱟᱹᱜ ᱦᱟᱹᱵᱤᱡ, ᱢᱟᱱᱮ, ᱜᱚᱵᱷᱢᱮᱱᱴ ᱨᱮ ᱯᱮᱭᱟ ᱥᱤᱥᱴᱮᱢ ᱢᱮᱱᱟᱜᱼᱟ ᱛᱚ, ᱢᱤᱫᱴᱟᱝ ᱫᱚᱠᱚ ᱢᱮᱱᱟ ᱞᱮᱡᱤᱥᱞᱮᱥᱚᱱ, ᱫᱚᱥᱟᱨ ᱫᱚᱠᱚ ᱢᱮᱱᱟ ᱮᱠᱡᱤᱠᱤᱭᱩᱥᱚᱱ, ᱱᱚᱣᱟ ᱵᱚᱱ ᱵᱟᱲᱟᱭ ᱜᱮᱭᱟ᱾ ᱛᱷᱟᱨᱰ ᱫᱚ ᱪᱮᱫ? ᱥᱚᱨᱠᱟᱨ ᱡᱮ ᱪᱟᱞᱟᱜᱼᱟ, ᱱᱚᱣᱟ ᱫᱚ ᱯᱮᱭᱟ ᱦᱟᱹᱴᱤᱧ ᱛᱮ ᱪᱟᱞᱟᱜᱼᱟ᱾ ᱢᱤᱫᱴᱟᱝ ᱫᱚ ᱞᱮᱡᱤᱥᱞᱮᱥᱚᱱ, ᱡᱟᱦᱟᱸᱭ ᱠᱚᱫᱚ ᱟᱹᱨᱤ ᱠᱚ ᱛᱚᱞᱟ, ᱱᱩᱠᱩ ᱠᱚᱫᱚ ᱟᱹᱨᱤ ᱠᱚ ᱢᱟᱱᱟᱣ ᱵᱟᱛᱟᱣ ᱦᱚᱪᱚ ᱠᱚᱣᱟ᱾ ᱟᱨ ᱢᱤᱫᱴᱟᱝ ᱫᱚ ᱪᱮᱫ? ᱡᱩᱰᱤᱥᱤᱭᱟᱞ, ᱛᱟᱭ ᱛᱚ? ᱱᱚᱣᱟ ᱥᱤᱥᱴᱮᱢ ᱛᱮ ᱪᱟᱞᱟᱜᱼᱟ᱾ ᱱᱩᱠᱩᱣᱟᱜ ᱠᱟᱹᱢᱤ ᱦᱩᱭᱩᱜ ᱠᱟᱱᱟ ᱟᱹᱨᱤ ᱵᱮᱱᱟᱣ, ᱱᱩᱠᱩᱣᱟᱜ ᱠᱟᱹᱢᱤ ᱦᱩᱭᱩᱜ ᱠᱟᱱᱟ ᱟᱹᱨᱤ ᱢᱟᱱᱟᱣ ᱵᱟᱛᱟᱣ ᱦᱚᱪᱚ, ᱱᱩᱠᱩᱣᱟᱜ ᱠᱟᱹᱢᱤ ᱦᱩᱭᱩᱜ ᱠᱟᱱᱟ ᱡᱟᱦᱟᱸᱭ ᱟᱹᱨᱤ ᱵᱟᱭ ᱢᱟᱱᱟᱣ ᱵᱟᱛᱟᱣᱟ ᱩᱱᱤ ᱥᱟᱹᱥᱛᱤ ᱮᱢ᱾ ᱱᱚᱣᱟ ᱯᱮᱭᱟ ᱫᱟᱲᱮ ᱜᱮ ᱟᱵᱚᱣᱟᱜ ᱜᱨᱟᱢ ᱥᱚᱵᱷᱟ ᱨᱮ ᱢᱮᱱᱟᱜᱼᱟ ᱥᱮ ᱵᱟᱝ? ᱢᱟ ᱞᱟᱹᱭ ᱯᱮ᱾ ᱢᱮᱱᱟᱜᱼᱟ᱾ ᱛᱟᱦᱞᱮ ᱠᱷᱟᱱ ᱟᱵᱚᱣᱟᱜ ᱜᱨᱟᱢ ᱥᱚᱵᱷᱟ ᱨᱮ ᱡᱚᱠᱷᱚᱱ ᱞᱮᱡᱤᱥᱞᱮᱥᱚᱱ ᱯᱟᱨᱴ ᱠᱟᱱ ᱛᱟᱵᱚᱱᱟ, ᱱᱚᱰᱮ ᱟᱵᱚ ᱟᱹᱨᱤ ᱵᱟᱵᱚ ᱛᱚᱞ ᱞᱮᱜᱼᱟ ᱡᱮ ᱱᱚᱣᱟ 29 ᱜᱚᱴᱟᱝ ᱥᱟᱵᱡᱮᱠᱴ ᱨᱮ ᱯᱟᱲᱦᱟᱣ, ᱠᱟᱹᱢᱤ ᱫᱚᱨᱠᱟᱨ ᱠᱟᱱᱟ᱾ ᱡᱩᱫᱤ ᱟᱹᱨᱤ ᱵᱚ ᱛᱚᱞ ᱠᱮᱭᱟ, ᱛᱟᱦᱞᱮ ᱠᱤ ᱟᱵᱚᱨᱮᱱ ᱢᱟᱹᱡᱷᱤ ᱢᱚᱬᱮ ᱦᱚᱲ ᱵᱟᱠᱚ ᱠᱟᱹᱢᱤ ᱦᱚᱪᱚ ᱠᱮᱭᱟ? ᱟᱹᱨᱤ ᱵᱟᱝ ᱵᱚ ᱛᱚᱞ ᱟᱠᱟᱜᱼᱟ, ᱜᱟᱹᱞᱛᱤ ᱭᱟᱦᱟᱸ ᱦᱩᱣᱟ ᱦᱮ ᱵᱚᱥ᱾ ᱦᱮᱸᱥᱮ? ᱟᱵᱚᱣᱟᱜ ᱜᱨᱟᱢ ᱥᱚᱵᱷᱟ ᱨᱮ ᱟᱢ ᱤᱧ ᱫᱚ ᱢᱤᱫᱴᱟᱝ ᱢᱮᱢᱵᱟᱨ ᱠᱟᱱᱟ ᱞᱟᱝ, ᱚᱸᱰᱮ ᱨᱚᱲ ᱨᱮᱭᱟᱜ ᱚᱫᱷᱤᱠᱟᱨ ᱢᱮᱱᱟᱜᱼᱟ᱾ ᱚᱸᱰᱮ ᱡᱩᱫᱤ ᱞᱟᱝ ᱨᱚᱲᱟ, ᱵᱷᱟᱹᱜᱤ ᱞᱟᱝ ᱨᱚᱲᱟ, ᱢᱤᱫ ᱫᱤᱱ ᱵᱟᱭ ᱟᱸᱡᱚᱢᱟ, ᱵᱟᱨᱥᱤᱧ ᱵᱟᱭ ᱟᱸᱡᱚᱢᱟ, ᱛᱤᱱᱟᱹᱜ ᱫᱤᱱ ᱵᱟᱭ ᱟᱸᱡᱚᱢᱟ? ᱢᱤᱫ ᱫᱤᱱ ᱦᱤᱞᱳᱜ ᱩᱱᱤ ᱦᱚᱸᱭ ᱵᱩᱡᱷᱟᱹᱣᱟ, ᱱᱟᱹᱭ ᱤᱧᱤᱡ ᱦᱚᱯᱚᱱ ᱡᱮ ᱱᱚᱜᱼᱚᱭ ᱱᱚᱣᱟ ᱠᱟᱛᱷᱟ ᱫᱤᱱ ᱜᱮ ᱨᱚᱲᱮᱜᱼᱟ, ᱱᱚᱣᱟ ᱪᱮᱛᱟᱱ ᱨᱮ ᱤᱧ ᱢᱮᱫ ᱞᱩᱛᱩᱨ ᱫᱚᱨᱠᱟᱨ ᱠᱟᱱᱟ᱾ ᱛᱟᱦᱞᱮ ᱟᱵᱚᱣᱟᱜ ᱞᱮᱡᱤᱥᱞᱮᱥᱚᱱ ᱨᱮ ᱟᱵᱚ ᱱᱚᱣᱟ ᱠᱟᱛᱷᱟ ᱫᱚᱦᱚ ᱦᱩᱭ ᱟᱵᱚᱣᱟ ᱡᱮ ᱛᱮᱦᱮᱧ ᱫᱚ ᱱᱚᱣᱟ 29ᱴᱤ ᱜᱚᱴᱟᱝ ᱥᱟᱵᱡᱮᱠᱴ ᱪᱮᱛᱟᱱ ᱨᱮ ᱟᱵᱚ ᱠᱟᱹᱢᱤ ᱦᱩᱭ ᱟᱵᱚᱣᱟ, ᱡᱟᱦᱟᱸ ᱫᱚ ᱥᱚᱝᱵᱤᱫᱷᱟᱱ ᱨᱮᱱᱟᱜ 73rd amendment ᱨᱮ ᱟᱵᱚ ᱚᱫᱷᱤᱠᱟᱨ ᱠᱚ ᱮᱢ ᱟᱠᱟᱫ ᱵᱚᱱᱟ᱾ ᱡᱚᱠᱷᱚᱱ ᱜᱮ ᱟᱹᱛᱩ ᱨᱮ ᱟᱹᱨᱤ ᱛᱚᱞᱚᱜᱚᱜᱼᱟ, ᱤᱱᱟᱹ ᱯᱚᱨᱮ ᱮᱠᱡᱤᱠᱤᱭᱩᱥᱚᱱ ᱨᱮ ᱚᱱᱟ ᱜᱮ ᱠᱟᱹᱢᱤ ᱦᱩᱭᱩᱜᱼᱟ, ᱦᱟᱹᱴᱤᱧᱚᱜᱼᱟ ᱡᱮ ᱴᱷᱤᱠ ᱜᱮᱭᱟ, ᱱᱤᱠᱩ ᱢᱚᱬᱮ ᱦᱚᱲ ᱛᱮᱫᱚ ᱱᱩᱱᱟᱹᱜ 29ᱴᱤ ᱥᱟᱵᱡᱮᱠᱴ ᱠᱟᱹᱢᱤ ᱵᱟᱝ ᱜᱟᱱᱚᱜᱼᱟ᱾ ᱛᱟᱦᱞᱮ ᱱᱚᱣᱟ ᱨᱮᱭᱟᱜ ᱪᱮᱫ ᱮᱢᱚᱱ ᱯᱞᱟᱱ ᱦᱩᱭ ᱫᱟᱲᱮᱭᱟᱜᱼᱟ ᱡᱟᱛᱮ ᱱᱚᱣᱟ 29ᱴᱤ ᱜᱚᱴᱟᱝ ᱥᱟᱵᱡᱮᱠᱴ ᱪᱮᱛᱟᱱ ᱨᱮ ᱠᱟᱹᱢᱤ ᱦᱩᱭ ᱫᱟᱲᱮᱭᱟᱜᱼᱟ? ᱯᱞᱟᱱᱤᱝ ᱛᱚ ᱠᱚᱨᱟᱣ ᱦᱩᱭᱩᱜᱼᱟ, ᱠᱟᱨᱚᱱ ᱱᱩᱠᱩ ᱫᱚ ᱚᱞᱨᱮᱰᱤ ᱠᱚ ᱠᱟᱹᱢᱤ ᱠᱟᱱᱟ᱾ ᱱᱩᱠᱩ ᱟᱹᱰᱤ ᱪᱟᱯ ᱮᱢ ᱠᱟᱛᱮ ᱫᱚ ᱞᱟᱵᱷ ᱵᱟᱹᱱᱩᱜᱼᱟ, ᱦᱮᱸᱥᱮ? ᱱᱩᱭ ᱟᱵᱚ ᱡᱟᱦᱟᱸ ᱟᱹᱨᱤ ᱵᱚ ᱛᱚᱞ ᱟᱠᱟᱫᱮᱭᱟ, ᱱᱩᱭ ᱫᱚ ᱴᱷᱤᱠ ᱴᱷᱟᱠ ᱮ ᱠᱟᱹᱢᱤ ᱠᱟᱱᱟ᱾ ᱱᱚᱣᱟ ᱵᱟᱠᱷᱨᱟ ᱛᱮ ᱛᱟᱦᱚᱞᱮ ᱪᱮᱫ ᱞᱮᱠᱟᱱ ᱟᱹᱨᱤ ᱵᱚ ᱵᱮᱱᱟᱣᱟ? ᱱᱚᱜᱼᱚ ᱱᱚᱣᱟ ᱡᱤᱱᱤᱥ ᱡᱚᱠᱷᱚᱱ ᱤᱧᱟᱹᱜ ᱵᱚᱦᱚᱜ ᱨᱮ ᱦᱮᱡ ᱮᱱᱟ, ᱡᱚᱠᱷᱚᱱᱤᱧ ᱵᱩᱡᱷᱟᱹᱣ ᱧᱟᱢ ᱠᱮᱜᱼᱟ, ᱛᱚᱠᱷᱚᱱ ᱜᱮ ᱤᱧᱟᱹᱜ ᱢᱚᱱᱮ ᱦᱩᱭᱱᱟ ᱡᱮ ᱱᱚᱰᱮ ᱱᱟᱥᱮᱱᱟᱜ ᱟᱹᱨᱩ ᱯᱷᱮᱨᱟᱣ ᱦᱩᱭᱩᱜᱼᱟ ᱟᱨ ᱤᱱᱟᱹ ᱯᱚᱨᱮ ᱱᱚᱣᱟ ᱪᱮᱛᱟᱱ ᱨᱮ ᱠᱟᱹᱢᱤ ᱦᱩᱭᱩᱜᱼᱟ᱾ ᱛᱟᱦᱚᱞᱮ ᱚᱱᱟ ᱟᱹᱨᱩ ᱯᱷᱮᱨᱟᱣ ᱫᱚ ᱪᱮᱫ ᱞᱮᱠᱟᱧ ᱩᱭᱦᱟᱹᱨ ᱠᱮᱜᱼᱟ ᱡᱮ ᱱᱩᱠᱩ ᱢᱚᱬᱮ ᱦᱚᱲ ᱢᱚᱫᱽᱫᱷᱮ ᱨᱮ ᱢᱤᱫ ᱦᱚᱲ ᱡᱟᱦᱟᱸᱭ ᱜᱮ ᱫᱟᱭᱤᱛᱛᱚ ᱮᱢ ᱦᱩᱭᱩᱜᱼᱟ ᱡᱮ ᱟᱢ ᱫᱚ ᱱᱚᱣᱟ 29ᱴᱤ ᱜᱚᱴᱟᱝ ᱪᱮᱯᱴᱟᱨ ᱪᱮᱛᱟᱱ ᱨᱮ ᱠᱟᱹᱢᱤ ᱢᱮ᱾ ᱡᱩᱫᱤ ᱱᱚᱰᱮ ᱠᱷᱚᱱ ᱟᱵᱚ ᱵᱟᱵᱚ ᱦᱟᱛᱟᱣᱮᱭᱟ, ᱛᱟᱦᱚᱞᱮ ᱠᱤᱱᱛᱩ ᱟᱵᱚ ᱢᱟᱹᱡᱷᱤ ᱢᱚᱬᱮ ᱦᱚᱲᱟᱜ ᱥᱤᱥᱴᱮᱢ ᱠᱷᱚᱱ ᱵᱟᱭᱨᱮ ᱪᱟᱞᱟᱜ ᱠᱟᱱᱟ, ᱦᱮᱸᱥᱮ? ᱡᱩᱫᱤ ᱱᱤᱛᱚᱜ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱱᱚᱣᱟ ᱥᱤᱥᱴᱮᱢ ᱛᱮ ᱪᱟᱞᱟᱜ ᱠᱟᱱᱟ, ᱡᱩᱫᱤ ᱱᱚᱣᱟ 29ᱴᱤ ᱜᱚᱴᱟᱝ ᱪᱮᱯᱴᱟᱨ ᱱᱚᱣᱟ ᱵᱟᱫ ᱠᱟᱛᱮ ᱡᱟᱦᱟᱸᱭ ᱜᱮ ᱢᱤᱫᱴᱤᱡ ᱡᱨᱟᱢ ᱥᱟᱢ ᱡᱚᱫᱩ ᱢᱚᱫᱩ ᱡᱟᱦᱟᱸᱭ ᱜᱮ ᱡᱩᱫᱤ ᱵᱚ ᱵᱮᱱᱟᱣ ᱠᱮᱫᱮᱭᱟ, ᱛᱟᱦᱚᱞᱮ ᱠᱤᱱᱛᱩ ᱢᱟᱹᱡᱷᱤ ᱢᱚᱬᱮ ᱦᱚᱲ ᱫᱚ ᱩᱱᱤ ᱫᱚ ᱵᱟᱭ ᱞᱮᱠᱷᱟ ᱞᱮᱱᱟ᱾ ᱥᱤᱥᱴᱮᱢ ᱵᱟᱦᱨᱮᱭᱮᱱᱟ᱾ ᱛᱟᱦᱚᱞᱮ ᱱᱩᱠᱩ ᱢᱚᱬᱮ ᱦᱚᱲ ᱢᱚᱫᱽᱫᱷᱮ ᱨᱮ ᱢᱤᱫ ᱦᱚᱲ ᱱᱚᱣᱟ ᱨᱮᱭᱟᱜ ᱨᱮᱥᱯᱚᱱᱥᱤᱵᱤᱞᱤᱴᱤ ᱟᱵᱚ ᱮᱢ ᱞᱟᱜᱟᱣ ᱟᱵᱚᱱᱟ᱾ ᱱᱚᱝᱠᱟ ᱫᱚ ᱱᱚᱝᱠᱟ ᱤᱧᱤᱧ ᱩᱭᱦᱟᱹᱨ ᱠᱮᱫ ᱛᱟᱵᱚᱱᱟ᱾ ᱱᱤᱛᱚᱜ ᱟᱯᱮ ᱞᱟᱹᱭ ᱯᱮ, ᱱᱩᱠᱩ ᱢᱚᱫᱽᱫᱷᱮ ᱨᱮ ᱚᱠᱚᱭ ᱟᱵᱚ ᱨᱮᱥᱯᱚᱱᱥᱤᱵᱤᱞᱤᱴᱤ ᱮᱢ ᱞᱮᱠᱷᱟᱱ ᱱᱟᱯᱟᱭᱚᱜᱼᱟ? ᱡᱚᱜᱽ ᱢᱟᱹᱡᱷᱤ᱾ ᱡᱚᱜᱽ ᱢᱟᱹᱡᱷᱤ ᱢᱟ ᱚᱞᱨᱮᱰᱤ ᱠᱟᱹᱢᱤ ᱠᱟᱱᱟ ᱡᱩᱣᱟᱹᱱ ᱠᱚ ᱪᱮᱛᱟᱱ᱾ ᱢᱟᱹᱡᱷᱤ ᱜᱮ, ᱢᱟᱹᱡᱷᱤ ᱜᱮ᱾ ᱩᱱᱤ ᱫᱚ ᱢᱩᱲᱩᱫ ᱦᱚᱲ, ᱩᱱᱤ ᱫᱚ ᱢᱟᱹᱡᱷᱤ ᱫᱚ ᱡᱟᱦᱟᱸ ᱛᱤᱱᱟᱹᱜ ᱜᱮ ᱠᱟᱹᱢᱤ ᱦᱩᱭᱩᱜ, ᱱᱚᱣᱟ ᱦᱩᱭᱩᱜ, ᱚᱱᱟ ᱦᱩᱭᱩᱜ, ᱚᱱᱟ ᱦᱩᱭᱩᱜ, ᱡᱚᱛᱚ ᱜᱮ ᱢᱟᱹᱡᱷᱤ ᱫᱚ ᱨᱮᱥᱯᱚᱱᱥᱤᱵᱚᱞ ᱠᱟᱱᱟᱭ᱾ ᱱᱩᱭ ᱫᱚ ᱚᱞᱨᱮᱰᱤ ᱱᱩᱭ ᱫᱚ ᱠᱟᱱᱟ ᱠᱟᱱ ᱜᱮᱭᱟ᱾ ᱩᱱᱤ ᱥᱟᱱᱟᱢᱮ ᱜᱚᱜ ᱠᱟᱫᱟ᱾ ᱩᱱᱤ ᱫᱚ ᱜᱚᱜ ᱟᱠᱟᱫᱟᱭ᱾ ᱡᱟᱜᱮ ᱦᱤᱡᱩᱜ, ᱱᱩᱭ ᱫᱚ ᱜᱚᱜ ᱛᱮᱜᱮ ᱦᱩᱭᱟᱭᱟ᱾ ना बोलने का कोई जगह ही नहीं है। ᱛᱟᱦᱞᱮ ᱩᱱᱤ ᱵᱟᱫ ᱠᱟᱛᱮ ᱟᱨ ᱚᱠᱚᱭ ᱵᱚ ᱮᱢ ᱫᱟᱲᱮᱭᱟᱭᱟ? ᱯᱟᱨᱟᱱᱤᱠ ᱜᱮ ᱯᱟᱨᱟᱱᱤᱠ᱾ ᱡᱚᱜᱽ ᱯᱟᱨᱟᱱᱤᱠ᱾ ᱢᱟᱥᱮ ᱥᱟ, ᱢᱟᱥᱮ ᱥᱟ᱾ ᱢᱟᱹᱡᱷᱤ ᱢᱚᱬᱮ ᱦᱚᱲ ᱨᱮ ᱩᱱᱠᱩ ᱫᱚ ᱥᱟᱯᱳর্ᱴᱟᱨ ᱠᱟᱱᱟ ᱠᱚ, ᱢᱩᱞ ᱯᱟᱨᱴ ᱫᱚᱠᱚ ᱵᱟᱝ ᱠᱟᱱ ᱫᱚ᱾ ᱢᱩᱞ ᱯᱟᱨᱴ ᱨᱮ ᱢᱤᱫ ᱦᱚᱲ ᱫᱚᱦᱚ ᱦᱩᱭᱟᱢᱟ᱾ ᱠᱟᱨᱚᱱ ᱟᱢ ᱡᱩᱫᱤ ᱯᱷᱤᱭᱩᱪᱟᱨ ᱨᱮᱢ ᱢᱮᱱᱟ ᱡᱮ ᱟᱞᱮ ᱢᱟᱹᱡᱷᱤ ᱢᱚᱬᱮ ᱦᱚᱲ ᱱᱚᱣᱟ ᱞᱮ ᱠᱟᱹᱢᱤ ᱟᱠᱟᱫᱼᱟ, ᱛᱟᱦᱞᱮ ᱱᱚᱣᱟ ᱠᱷᱚᱱ ᱡᱩᱫᱤ ᱵᱟᱭ ᱛᱟᱦᱮᱱᱟ, ᱩᱱᱤ ᱢᱟᱭ ᱢᱮᱱᱟ, "ᱦᱟᱢ ᱛᱚ ᱢᱟᱹᱡᱷᱤ ᱢᱚᱬᱮ ᱦᱚᱲ ᱢᱚᱫᱽᱫᱷᱮ ᱨᱮᱢᱟᱧ ᱵᱟᱝ ᱠᱟᱱᱟ, ᱢᱚᱛᱞᱚᱵ ᱤᱧ ᱫᱚ ᱥᱚᱢᱟᱡᱽ ᱠᱷᱚᱱ ᱛᱟᱦᱞᱮ ᱟᱨᱚ ᱟᱞᱟᱫᱟ ᱠᱚ ᱵᱮᱱᱟᱣ ᱠᱤᱫᱤᱧᱟ᱾" ᱴᱷᱤᱠ ᱤᱧ ᱞᱟᱹᱭᱟ ᱛᱚ? ᱛᱟᱦᱞᱮ ᱟᱵᱚ ᱩᱭᱦᱟᱹᱨ ᱫᱚᱨᱠᱟᱨ ᱠᱟᱱᱟ, ᱤᱧᱤᱧ ᱩᱭᱦᱟᱹᱨᱮᱜᱼᱟ, ᱛᱚ ᱟᱯᱮ ᱡᱩᱫᱤ ᱵᱟᱯᱮ ᱩᱭᱦᱟᱹᱨᱟ, ᱟᱯᱮ ᱥᱟᱞᱟᱜ ᱤᱧᱟᱹᱜ ᱢᱟᱱᱮ ᱢᱚᱛ ᱟᱞᱟᱜᱽ ᱦᱩᱭ ᱜᱮ ᱫᱟᱲᱮᱭᱟᱜᱼᱟ᱾ ᱤᱧ ᱫᱩᱧ ᱢᱚᱱᱮᱭᱟ ᱱᱩᱠᱩ ᱢᱚᱬᱮ ᱦᱚᱲ ᱢᱚᱫᱽᱫᱷᱮ ᱨᱮ ᱢᱤᱫ ᱦᱚᱲ ᱱᱚᱣᱟ ᱮᱢ ᱞᱟᱹᱠᱛᱤ ᱠᱟᱱᱟ ᱟᱨ ᱩᱱᱤᱭᱟᱜ ᱟᱱᱰᱟᱨ ᱨᱮ ᱠᱚᱢᱤᱴᱤ ᱵᱮᱱᱟᱣ ᱞᱟᱹᱠᱛᱤ ᱠᱟᱱᱟ, ᱟᱨ ᱚᱱᱟ ᱠᱚᱢᱤᱴᱤ ᱱᱚᱣᱟ 29ᱴᱤ ᱜᱚᱴᱟᱝ ᱥᱟᱵᱡᱮᱠᱴ ᱨᱮᱭ ᱠᱟᱹᱢᱤᱭᱟ᱾ ᱱᱚᱣᱟ ᱟᱫᱷᱟᱨ ᱛᱮᱜᱮ ᱱᱚᱣᱟ ᱵᱳᱭ ᱫᱚᱧ ᱚᱞ ᱞᱮᱜᱼᱟ ᱩᱱ ᱥᱚᱢᱚᱭ᱾ ᱴᱷᱤᱠ ᱜᱮᱭᱟ, ᱟᱯᱮ ᱡᱟᱦᱟᱸ ᱯᱮ ᱞᱟᱹᱭ ᱠᱮᱭᱟ, ᱤᱧ ᱟᱹᱰᱤ ᱦᱚᱲ ᱥᱟᱞᱟᱜ ᱤᱧ ᱪᱟᱨᱪᱟ ᱟᱠᱟᱫᱼᱟ ᱡᱮ ᱚᱠᱚᱭ ᱮᱢ ᱞᱟᱹᱠᱛᱤ ᱠᱟᱱᱟ᱾ ᱤᱧ ᱦᱚᱸ ᱢᱟᱲᱟᱝ ᱫᱚᱧ ᱩᱭᱦᱟᱹᱨ ᱛᱟᱦᱮᱸᱫ ᱟᱞᱟᱜᱽ ᱦᱩᱭᱩᱜ ᱫᱚᱨᱠᱟᱨ, ᱦᱟᱱᱟ ᱦᱩᱭᱩᱜ ᱫᱚᱨᱠᱟᱨ, ᱱᱚᱣᱟ ᱦᱩᱭᱩᱜ ᱫᱚᱨᱠᱟᱨ᱾ ᱢᱮᱱᱠᱷᱟᱱ ᱠᱤᱪᱷᱩ ᱜᱟᱱ ᱵᱩᱡᱩᱨᱜ ᱢᱮᱱᱟᱜ ᱠᱚᱣᱟ, ᱩᱱᱠᱩ ᱥᱟᱶ ᱡᱚᱠᱷᱚᱱ ᱱᱚᱣᱟᱧ ᱪᱟᱨᱪᱟ ᱠᱮᱭᱟ, ᱟᱫᱚ ᱠᱚ ᱢᱮᱱᱮᱜᱼᱟ, "ᱱᱟᱹᱭ ᱵᱟᱹᱵᱩ, ᱚᱱᱠᱟ ᱫᱚ ᱞᱮᱠᱷᱟᱱ ᱫᱚ ᱠᱤᱱᱛᱩ ᱰᱤᱥᱴᱟᱵᱚᱜᱼᱟ᱾" ᱤᱧ ᱡᱚᱠᱷᱚᱱ ᱱᱚᱣᱟ ᱨᱮᱱᱟᱜ ᱮᱦᱚᱵ ᱤᱧ ᱰᱨᱟᱯᱷᱴᱟ, ᱢᱤᱫᱴᱟᱝ ᱰᱨᱟᱯᱷᱴ ᱞᱟᱹᱜᱤᱫ ᱛᱮᱫᱚ ᱵᱚᱦᱩ ᱵᱚᱦᱚᱜ ᱦᱟᱱᱛᱮ ᱱᱟᱛᱮᱜᱼᱟ, ᱦᱟᱱᱠᱟ ᱱᱷᱟᱝᱠᱟ, ᱢᱟᱱᱮ ᱟᱹᱰᱤ ᱨᱚᱠᱚᱢᱤᱧ ᱚᱞ ᱠᱮᱭᱟ᱾ ᱛᱟᱭᱚᱢ ᱛᱮ ᱡᱚᱠᱷᱚᱱ ᱚᱱᱟ ᱠᱟᱛᱷᱟ ᱠᱚ ᱢᱮᱛᱟᱫ ᱫᱤᱧᱟ, ᱤᱧ ᱩᱭᱦᱟᱹᱨ ᱠᱮᱜᱼᱟ, ᱮᱠᱫᱚᱢ ᱱᱚᱣᱟ ᱢᱟ ᱥᱟᱹᱨᱤ ᱠᱟᱛᱷᱟ ᱠᱟᱱᱟ᱾ ᱤᱧ ᱡᱩᱫᱤ ᱱᱚᱰᱮ ᱠᱷᱚᱱ ᱵᱟᱭᱨᱮ ᱡᱟᱦᱟᱸᱭ ᱥᱚᱪᱤᱵᱽ ᱚᱫᱷᱭᱚᱠᱥ ᱚᱱᱠᱟᱧ ᱠᱚᱨᱟᱣ ᱠᱚᱣᱟ, ᱛᱟᱦᱞᱮ ᱫᱚ ᱜᱟᱲᱵᱟᱲ ᱦᱚ ᱡᱟᱭᱮᱜᱟ ᱡᱤ᱾ ᱦᱮᱸ, ᱟᱵᱚᱣᱟᱜ ᱢᱟᱹᱡᱷᱤ ᱢᱚᱬᱮ ᱦᱚᱲ ᱥᱤᱥᱴᱮᱢ ᱠᱷᱚᱱ ᱵᱟᱭᱨᱮ ᱪᱟᱞᱟᱜ ᱠᱟᱱᱟ ᱚᱱᱟ ᱫᱚ᱾ ᱛᱟᱦᱞᱮ ᱞᱟᱹᱭ ᱠᱮᱜᱼᱟ ᱠᱚ, ᱡᱩᱫᱤ ᱟᱵᱚ ᱯᱟᱨᱟᱱᱤᱠ ᱵᱟᱵᱟ ᱱᱚᱣᱟ ᱫᱟᱭᱤᱛᱛᱚ ᱵᱚ ᱮᱢᱟᱭᱟ, ᱮᱱᱠᱷᱟᱱ ᱡᱚᱛᱚ ᱠᱷᱚᱱ ᱵᱮᱥᱴᱚᱜᱼᱟ᱾ ᱪᱮᱫᱟᱜ ᱥᱮ ᱢᱟᱹᱡᱷᱤ ᱵᱟᱵᱟ ᱫᱚ ᱱᱤᱛᱚᱜ ᱦᱟᱹᱵᱤᱡ ᱡᱟᱦᱟᱸᱭ ᱢᱮᱱᱟᱭᱟ, ᱩᱱᱤ ᱫᱚ ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ ᱡᱚᱛᱚ ᱠᱤᱪᱷᱩᱭ ᱵᱟᱲᱟᱭᱟ᱾ ᱩᱱᱤᱭᱟᱜ ᱟᱱᱰᱟᱨ ᱨᱮᱜᱮ ᱠᱟᱹᱢᱤ ᱪᱟᱞᱟᱜ ᱠᱟᱱᱟ᱾ ᱯᱟᱨᱟᱱᱤᱠ ᱵᱟᱵᱟ ᱫᱚ ᱱᱚᱝᱠᱟᱱᱤᱡ ᱵᱮᱱᱟᱣ ᱦᱩᱭ ᱟᱵᱚᱣᱟ, ᱡᱟᱦᱟᱸᱭ ᱫᱚ ᱱᱚᱣᱟ ᱵᱟᱲᱟᱭ ᱢᱟ᱾ ᱦᱮᱸ, 29ᱴᱤ ᱥᱟᱵᱡᱮᱠᱴ᱾ ᱮᱡᱩᱠᱮᱥᱚᱱ ᱨᱮᱭᱟᱜ᱾ ᱮᱡᱩᱠᱮᱥᱚᱱ ᱨᱮᱭᱟᱜ ᱯᱩᱨᱟᱹ ᱡᱤᱱᱤᱥ, ᱢᱟᱱᱮ ᱡᱤᱱᱤᱥᱴᱟᱜ ᱮ ᱵᱟᱲᱟᱭ ᱢᱟ᱾ ᱮᱡᱩᱠᱮᱥᱚᱱ, ᱵᱤᱱᱟᱹ ᱮᱡᱩᱠᱮᱴᱮᱰ ᱨᱤᱱᱤᱡ ᱡᱩᱫᱤ ᱵᱚ ᱵᱮᱱᱟᱣᱮᱭᱟ, ᱱᱚᱣᱟ ᱫᱚ ᱵᱟᱭ ᱢᱚᱱᱤᱴᱚᱨ ᱫᱟᱲᱮᱭᱟᱜᱼᱟ, ᱯᱚᱞᱤᱥᱤ ᱵᱟᱭ ᱵᱮᱱᱟᱣ ᱫᱟᱲᱮᱭᱟᱜᱼᱟ᱾ ᱛᱟᱦᱞᱮ ᱤᱧ ᱟᱹᱰᱤ ᱦᱚᱲ ᱱᱚᱣᱟ ᱠᱚ ᱥᱟᱡᱮᱥᱴ ᱠᱤᱫᱤᱧᱟ᱾ ᱱᱤᱛᱚᱜ ᱱᱚᱰᱮ ᱟᱯᱮ ᱱᱚᱣᱟ ᱨᱮ ᱪᱮᱫ ᱯᱮ ᱞᱟᱹᱭᱮᱜᱼᱟ ᱡᱮ ᱱᱩᱭ ᱮᱢ ᱞᱮᱠᱷᱟᱱ ᱪᱮᱫ ᱞᱮᱠᱟᱜᱼᱟ? ᱟᱯᱮᱭᱟᱜ ᱢᱚᱛᱟᱢᱚᱛ ᱤᱧ ᱱᱚᱰᱮ ᱵᱟᱲᱟᱭ ᱥᱟᱱᱟᱧ ᱠᱟᱱᱟ᱾ ᱢᱤᱢᱤᱫ ᱦᱚᱲ ᱠᱟᱛᱮ ᱞᱟᱹᱭ ᱯᱮ, ᱱᱚᱣᱟ ᱫᱚ ᱠᱤᱱᱛᱩ ᱵᱷᱳᱴᱤᱝ ᱞᱮᱠᱟᱱ ᱦᱩᱭᱩᱜ ᱠᱟᱱᱟ᱾ ᱟᱯᱮ ᱥᱚᱦᱢᱚᱛ ᱯᱮ ᱮᱢᱮᱜᱼᱟ ᱱᱚᱣᱟ ᱨᱮ᱾ ᱠᱟᱨᱚᱱ ᱤᱧ ᱫᱚ ᱱᱤᱛᱚᱜ ᱦᱟᱹᱵᱤᱡ ᱟᱹᱣᱨᱤᱧ ᱢᱮᱱᱟ ᱤᱧ ᱫᱚ ᱡᱮ ᱯᱟᱨᱟᱱᱤᱠ ᱮᱢ ᱞᱮᱠᱷᱟᱱ ᱵᱷᱟᱹᱜᱤᱜᱼᱟ᱾ ᱟᱯᱮᱭᱟᱜ ᱢᱚᱱᱮ ᱛᱮ ᱪᱮᱫ ᱞᱟᱹᱭᱟ ᱡᱮ ᱱᱩᱭ ᱮᱢ ᱞᱮᱠᱷᱟᱱ ᱱᱟᱯᱟᱭᱚᱜᱼᱟ? ᱱᱟᱯᱟᱭᱚᱜᱼᱟ᱾ ᱦᱮᱸ, ᱡᱚᱛᱚ ᱦᱚᱲ ᱡᱟᱦᱟᱸᱭ ᱡᱩᱫᱤ ᱱᱚᱣᱟ ᱨᱮ ᱵᱤᱨᱳᱫᱷ ᱢᱮᱱᱟᱜ, ᱞᱟᱹᱭ ᱫᱟᱲᱮᱭᱟᱜᱼᱟ ᱯᱮ᱾ ᱱᱚᱰᱮ ᱫᱚ ᱚᱠᱚᱭ ᱦᱚᱸ ᱤᱭᱟᱹ ᱨᱮᱱᱟᱜ ᱠᱟᱛᱷᱟ ᱫᱚ ᱵᱟᱝ᱾ ᱦᱮᱸ ᱥᱮ? ᱡᱟᱦᱟᱸ ᱢᱟᱲᱟᱝ ᱠᱷᱚᱱ ᱥᱮ ᱢᱟᱱᱮ ᱩᱱᱤ ᱵᱟᱪᱷᱟᱣ ᱢᱮᱱᱟᱭᱟ, ᱩᱱᱤ ᱛᱚ ᱯᱷᱮᱨ ᱵᱚᱫᱚᱞ ᱦᱩᱭᱩᱜᱼᱟ᱾ ᱡᱟᱦᱟᱸ ᱚᱱᱠᱟ ᱦᱮᱸ᱾ ᱱᱚᱝᱠᱟ ᱠᱟᱱᱟ, ᱯᱟᱨᱟᱱᱤᱠ ᱫᱚ ᱛᱷᱚᱲᱟ ᱪᱟᱛᱩᱨ ᱪᱟᱞᱟᱠ ᱧᱚᱜ ᱠᱚ ᱛᱟᱦᱮᱸ᱾ ᱵᱟᱝ, ᱟᱨ ᱩᱱᱤ ᱫᱚ ᱜᱚᱲᱚᱭᱤᱡ ᱠᱟᱱᱟᱭ ᱥᱮ, ᱢᱟᱹᱡᱷᱤ ᱨᱮᱱ ᱜᱚᱲᱚᱭᱤᱡ ᱟᱵᱚ ᱵᱚ ᱱᱚᱝᱠᱟᱭᱟ, ᱥᱟᱯᱳᱡ ᱡᱟᱦᱟᱸᱭ ᱯᱟᱨᱟᱱᱤᱠ ᱵᱤᱪᱟᱹᱨ ᱦᱚᱲ ᱠᱟᱱᱟᱭ᱾ ᱡᱟᱦᱟᱸᱭ ᱯᱟᱨᱟᱱᱤᱠ ᱢᱮᱱᱟᱭᱟ ᱟᱨ ᱱᱚᱣᱟ ᱵᱟᱭ ᱵᱟᱲᱟᱭᱟ, ᱩᱱᱤ ᱫᱚᱵᱚ ᱢᱮᱛᱟᱭᱟ, "ᱴᱷᱤᱠ ᱦᱮ, ᱟᱢ ᱢᱟᱹᱡᱷᱤ ᱨᱤᱱᱤᱡ ᱥᱟᱯᱳᱨᱴᱤᱝ ᱜᱮ ᱯᱟᱨᱟᱱᱤᱠ ᱛᱟᱦᱮᱱ ᱢᱮ᱾" ᱠᱤᱱᱛᱩ ᱯᱟᱨᱟᱱᱤᱠ ᱯᱳᱥᱴ ᱨᱮ ᱦᱚᱭᱛᱚ ᱯᱟᱨᱟᱱᱤᱠ ᱧᱩᱛᱩᱢ ᱛᱮ ᱥᱮ ᱯᱟᱨᱟᱱᱤᱠ ᱦᱚᱭᱛᱚ ᱟᱨᱦᱚᱸ ᱵᱟᱨᱭᱟ, ᱢᱤᱫᱴᱟᱝ ᱯᱟᱨᱟᱱᱤᱠ ᱟᱨ ᱢᱤᱫᱴᱟᱝ ᱯᱟᱨᱟᱱᱤᱠ ᱵᱚ ᱵᱮᱱᱟᱣ ᱠᱮᱫᱮᱭᱟ, ᱩᱱᱤ ᱫᱚ ᱠᱤᱱᱛᱩ ᱱᱚᱣᱟ 29ᱴᱤ ᱜᱚᱴᱟᱝ ᱥᱟᱵᱡᱮᱠᱴ ᱪᱮᱛᱟᱱ ᱨᱮ ᱠᱟᱹᱢᱤᱭᱟ᱾ ᱱᱚᱣᱟ ᱦᱚᱸ ᱦᱩᱭ ᱫᱟᱲᱮᱭᱟᱜᱼᱟ᱾ ᱡᱚᱜᱚ ᱯᱟᱨᱟᱱᱤᱠ᱾ ᱦᱮᱸ? ᱡᱚᱜᱚ ᱯᱟᱨᱟᱱᱤᱠ᱾ ᱟᱨ ᱱᱚᱜᱼᱚ ᱱᱚᱣᱟ ᱡᱮ ᱢᱟᱱᱮ ᱪᱮᱫ ᱞᱮᱠᱟ ᱵᱚ ᱰᱤᱵᱷᱟᱭᱤᱰᱟ, ᱱᱚᱣᱟ ᱫᱚ ᱠᱤᱱᱛᱩ ᱟᱹᱰᱤ ᱢᱟᱛᱷᱟ ᱯᱮᱪᱤ ᱡᱤᱱᱤᱥ ᱠᱟᱱᱟ᱾ ᱢᱟᱱᱮ ᱟᱵᱚ ᱮᱠᱞᱟ ᱛᱮᱫᱚ ᱥᱚᱢᱵᱷᱚᱵ ᱵᱟᱝ ᱠᱟᱱᱟ, ᱟᱹᱰᱤ ᱦᱚᱲᱟᱜ ᱢᱚᱛᱟᱢᱚᱛ ᱞᱟᱜᱟᱜᱼᱟ᱾ ᱠᱤᱱᱛᱩ ᱤᱧᱟᱹᱜ ᱢᱚᱱᱮ ᱛᱮᱫᱚ ᱦᱩᱭ ᱟᱠᱟᱱᱟ ᱥᱮ ᱡᱟᱦᱟᱸ ᱪᱚᱨᱪᱟ ᱟᱠᱟᱫ, ᱱᱩᱭ ᱱᱚᱣᱟ ᱥᱟᱵᱡᱮᱠᱴ ᱵᱚ ᱮᱢᱟᱭᱟ ᱟᱨ ᱱᱚᱣᱟ ᱪᱮᱛᱟᱱ ᱨᱮ ᱠᱟᱹᱢᱤ ᱦᱩᱭᱩᱜ ᱢᱟ᱾ ᱱᱮᱰᱮ ᱦᱟᱹᱵᱤᱡ ᱠᱞᱤᱭᱟᱨ ᱜᱮᱭᱟ? ᱳᱠᱮ, ᱛᱟᱦᱞᱮ ᱱᱚᱣᱟ ᱠᱤᱛᱟᱹᱵ ᱨᱮᱫᱚ ᱤᱧ ᱦᱚᱸ ᱱᱚᱣᱟ ᱠᱟᱛᱷᱟᱧ ᱚᱞ ᱟᱠᱟᱫᱼᱟ᱾ ᱟᱯᱮ ᱧᱮᱞ ᱯᱮ, ᱡᱟᱦᱟᱸ ᱯᱚᱧᱪᱟᱭᱮᱛ, ᱡᱷᱟᱲᱠᱷᱚᱸᱰ ᱥᱚᱨᱠᱟᱨᱟᱜ ᱡᱟᱦᱟᱸ ᱤᱭᱟᱹ ᱢᱮᱱᱟᱜᱼᱟ, ᱛᱤᱱᱟᱹᱜ ᱦᱚᱲ ᱴᱷᱮᱱ ᱧᱟᱢ ᱟᱠᱟᱫ ᱯᱮ ᱢᱟᱥᱮ? ᱥᱟᱢᱟᱱ ᱠᱚ ᱤᱧ ᱱᱚᱰᱮ ᱚᱠᱟ ᱨᱤᱧ ᱫᱚᱦᱚ ᱠᱮᱜᱼᱟ? ᱱᱚᱜᱼᱚᱭ, ᱦᱮᱸ? ᱱᱚᱣᱟ ᱨᱮᱭᱟᱜ ᱢᱩᱞ ᱠᱟᱛᱷᱟ ᱦᱩᱭᱩᱜ ᱠᱟᱱᱟ ᱡᱮ ᱟᱹᱛᱩ ᱨᱮᱱᱟᱜ ᱢᱟᱹᱡᱷᱤ ᱢᱚᱬᱮ ᱦᱚᱲ ᱥᱤᱥᱴᱮᱢ ᱟᱱᱰᱟᱨ ᱨᱮ ᱢᱤᱫ ᱠᱤᱪᱷᱩ ᱠᱚᱢᱤᱴᱤ ᱢᱮᱱᱟᱜᱼᱟ᱾ ᱟᱨ ᱚᱱᱟ ᱠᱚᱢᱤᱴᱤ ᱜᱮ ᱟᱹᱛᱩ ᱨᱮᱱᱟᱜ ᱱᱟᱱᱟ ᱨᱚᱠᱚᱢ ᱡᱟᱦᱟᱸ 29ᱴᱤ ᱥᱟᱵᱡᱮᱠᱴ ᱢᱮᱱᱟᱜᱼᱟ, ᱚᱱᱟ ᱪᱮᱛᱟᱱ ᱨᱮᱠᱚ ᱠᱟᱹᱢᱤᱭᱟ᱾ ᱱᱚᱣᱟ ᱜᱟᱡᱮᱴ ᱨᱮᱦᱚᱸ ᱤᱱᱟᱹ ᱠᱟᱛᱷᱟ ᱜᱮ ᱚᱞ ᱢᱮᱱᱟᱜᱼᱟ᱾ ᱡᱟᱦᱟᱸᱭ ᱠᱚ ᱵᱟᱯᱮ ᱯᱟᱲᱦᱟᱣ ᱠᱟᱱᱟ, ᱯᱟᱲᱦᱟᱣ ᱯᱮ ᱛᱟᱵᱚ᱾ ᱨᱟᱢᱩ ᱥᱟᱨ ᱚᱱᱟ ᱱᱚᱣᱟ ᱨᱮᱱᱟᱜ PDF ᱤᱧ ᱮᱢ ᱟᱠᱟᱫᱮᱭᱟ WhatsApp ᱨᱮ, ᱱᱚᱣᱟ ᱱᱟᱜ ᱥᱮᱭᱟᱨ ᱯᱮ, ᱠᱩᱞᱤᱭᱮ ᱯᱮ᱾ ᱠᱟᱨᱚᱱ ᱱᱤᱛᱚᱜ ᱡᱩᱫᱤ ᱵᱟᱵᱚ ᱯᱟᱲᱦᱟᱜᱼᱟ, ᱱᱤᱛᱚᱜ ᱱᱚᱣᱟ ᱫᱚ ᱟᱹᱛᱩ ᱞᱮᱵᱮᱞ ᱞᱟᱹᱜᱤᱫ ᱚᱞ ᱟᱠᱟᱱᱟ᱾ ᱱᱚᱰᱮ ᱦᱩᱭ ᱫᱟᱲᱮᱭᱟᱜᱼᱟ ᱠᱤᱪᱷᱩ ᱜᱟᱞᱟᱛ ᱠᱟᱛᱷᱟ ᱚᱞ ᱢᱮᱱᱟᱜᱼᱟ᱾ ᱵᱟᱵᱚ ᱯᱟᱲᱦᱟᱣ ᱞᱮᱠᱷᱟᱱ, ᱵᱟᱵᱚ ᱮᱠᱥᱯᱮᱨᱤᱢᱮᱱᱴ ᱠᱷᱟᱱ ᱪᱤᱠᱟ ᱵᱚ ᱴᱷᱤᱠᱟᱹᱭᱟ ᱱᱚᱣᱟ ᱜᱟᱞᱟᱛ ᱠᱟᱱᱟ? ᱟᱵᱚ ᱠᱚ ᱢᱮᱛᱟ ᱠᱚ ᱠᱟᱱᱟ ᱱᱚᱣᱟ ᱡᱚ ᱫᱚ ᱦᱮᱲᱮᱢ ᱜᱮᱭᱟ, ᱟᱹᱰᱤ ᱥᱤᱵᱤᱞᱟ, ᱵᱟᱢ ᱡᱚᱢ ᱵᱷᱳᱨ ᱟᱢᱮᱢ ᱵᱟᱲᱟᱭ ᱫᱟᱲᱮᱭᱟᱜᱼᱟ? ᱡᱚᱢ ᱞᱟᱜᱟᱣ ᱟᱢᱟ ᱛᱚ, ᱯᱟᱪᱷᱮ ᱚᱱᱟ ᱫᱚ ᱜᱚᱜᱚᱡᱼᱟ, ᱦᱮᱸᱥᱮ? ᱦᱩᱭ ᱜᱮᱛᱚ ᱫᱟᱲᱮᱭᱟᱜᱼᱟ᱾ ᱛᱟᱦᱞᱮ ᱟᱵᱚᱣᱟᱜ ᱱᱤᱛᱚᱜ ᱫᱚ ᱪᱮᱫ ᱫᱟᱭᱤᱛᱛᱚ ᱠᱟᱱᱟ? ᱱᱩᱭ ᱡᱟᱭᱜᱟ ᱨᱮ ᱱᱚᱝᱠᱟᱱ ᱦᱚᱲ ᱟᱹᱜᱩ ᱡᱟᱦᱟᱸᱭ ᱫᱚ ᱱᱚᱣᱟ ᱠᱚᱭ ᱵᱩᱡᱟ, ᱩᱱᱤᱭᱟᱜ ᱟᱱᱰᱟᱨ ᱨᱮ ᱠᱚᱢᱤᱴᱤ ᱵᱮᱱᱟᱜᱼᱟ᱾ ᱟᱨ ᱚᱱᱟ ᱠᱚᱢᱤᱴᱤ ᱫᱚ ᱱᱟᱱᱟ ᱨᱚᱠᱚᱢ ᱠᱟᱹᱢᱤ ᱠᱟᱹᱢᱤᱭᱟ᱾ ᱱᱚᱣᱟ ᱨᱮ ᱧᱮᱞ ᱯᱮ, ᱠᱚᱢᱤᱴᱤ ᱨᱮᱱᱟᱜ ᱠᱟᱛᱷᱟ ᱢᱮᱱᱟᱜᱼᱟ᱾ ᱢᱟ ᱢᱤᱫ ᱦᱚᱲ ᱡᱟᱦᱟᱸᱭ ᱜᱮ ᱯᱟᱲᱦᱟᱣ ᱠᱟᱛᱮ ᱟᱸᱡᱚᱢ ᱟᱵᱚᱱ ᱯᱮ᱾ 6 ᱱᱚᱢᱵᱚᱨ ᱨᱮ ᱡᱟᱦᱟᱸ ᱯᱮᱡᱽ ᱱᱚᱢᱵᱚᱨ 4 ᱨᱮ ᱢᱮᱱᱟᱜᱼᱟ ᱠᱤᱪᱷᱩ ᱠᱚᱢᱤᱴᱤ᱾ ᱢᱟ ᱡᱟᱦᱟᱸᱭ ᱜᱮ ᱯᱟᱲᱦᱟᱣ ᱠᱟᱛᱮ ᱟᱸᱡᱚᱢ ᱟᱵᱚᱱ ᱯᱮ᱾ ᱢᱟᱢᱟ ᱟᱞᱚ ᱯᱮ ᱤᱭᱟᱹ, ᱦᱮᱸ ᱥᱮ, ᱯᱟᱨᱴᱤᱥᱤᱯᱮᱴ ᱵᱚ ᱜᱟᱞᱢᱟᱨᱟᱣᱟ, ᱤᱧ ᱮᱠᱞᱟ ᱛᱮᱫᱚ ᱵᱟᱹᱧ ᱨᱚᱲᱟ ᱡᱚᱛᱚ᱾ ᱢᱟ ᱞᱟᱹᱭ ᱯᱮ᱾ ᱜᱨᱟᱢ ᱥᱚᱵᱷᱟ᱾ ᱦᱳᱭ, ᱠᱚᱢᱤᱴᱤ᱾ ᱪᱮᱫ ᱪᱮᱫ ᱠᱚᱢᱤᱴᱤ ᱨᱮᱭᱟᱜ ᱠᱟᱛᱷᱟ ᱢᱮᱱᱟᱜᱼᱟ, ᱚᱱᱟ ᱞᱟᱹᱭ ᱢᱮ᱾ ᱜᱨᱟᱢ ᱥᱚᱵᱷᱟ ᱠᱟ ᱜᱚᱴᱷᱚᱱ᱾ ᱱᱚᱜᱼᱚᱭ ᱱᱚᱰᱮ ᱠᱷᱚᱱ ᱯᱟᱲᱦᱟᱣ ᱠᱟᱛᱮ ᱟᱸᱡᱚᱢ ᱢᱮ᱾ ग्राम सभा अपने कृत्यों एवं कर्तव्यों के निर्वहन के लिए निम्नलिखित स्थायी समितियों का गठन कर सकेगी। ग्राम विकास समिति। ग्राम विकास समिति ग्राम के संपूर्ण विकास के लिए एक योजना तैयार करेगी तथा इसे ग्राम सभा को अनुमोदन के लिए प्रस्तुत करेगी। ᱦᱟᱯᱮ, ᱪᱮᱫ ᱮ ᱞᱟᱹᱭ ᱠᱮᱜᱼᱟ? ᱜᱨᱟᱢ ᱥᱚᱵᱷᱟ ᱟᱱᱰᱟᱨ ᱨᱮ ᱠᱚᱢᱤᱴᱤ ᱵᱮᱱᱟᱣ ᱮᱱᱟ, ᱜᱨᱟᱢ ᱵᱤᱠᱟᱥ ᱥᱚᱢᱤᱛᱤ, ᱦᱮᱸ? ᱱᱩᱠᱩᱣᱟᱜ ᱠᱟᱹᱢᱤ ᱫᱚ ᱪᱮᱫ ᱦᱩᱭᱩᱜᱼᱟ? ᱱᱚᱜᱼᱚᱭ ᱡᱮ ᱯᱨᱟᱨᱩᱯ ᱠᱚ ᱵᱮᱱᱟᱣᱟ, ᱱᱩᱠᱩ ᱫᱚ ᱚᱠᱟ ᱨᱮᱠᱚ ᱵᱷᱮᱡᱟᱭᱟ? ᱜᱨᱟᱢ ᱥᱚᱵᱷᱟ ᱨᱮ᱾ ᱜᱨᱟᱢ ᱥᱚᱵᱷᱟ ᱨᱮ ᱚᱱᱟ ᱯᱟᱥ ᱦᱚᱪᱚ ᱦᱩᱭᱩᱜᱼᱟ᱾ ᱜᱨᱟᱢ ᱥᱚᱵᱷᱟ ᱪᱮᱛᱟᱱ ᱨᱮᱱ ᱫᱚᱠᱚ ᱵᱟᱝ ᱠᱟᱱᱟ, ᱜᱨᱟᱢ ᱥᱚᱵᱷᱟ ᱞᱟᱛᱟᱨ ᱨᱮᱱ ᱠᱟᱱᱟ ᱠᱚ ᱱᱩᱠᱩ ᱫᱚ᱾ ᱦᱮᱸ, ᱱᱮᱠᱥᱴ᱾ सार्वजनिक संपदा समिति। यह समिति गांवों में उपलब्ध सभी सरकारी तथा सामुदायिक संपत्तियों का लेखा जोखा कर सकेगी। गांव के सामुदायिक एवं प्राकृतिक संसाधन यथा जल, जंगल, जमीन के संरक्षण, संवर्धन तथा उपयोग के मामले में ग्राम सभा को अपना मंतव्य देगी। ᱛᱟᱨ ᱢᱟᱱᱮ ᱡᱚᱞ ᱡᱚᱝᱜᱚᱞ ᱡᱚᱢᱤᱱ ᱨᱮᱱᱟᱜ ᱡᱟᱦᱟᱸ ᱢᱟᱢᱞᱟ ᱢᱮᱱᱟᱜᱼᱟ, ᱚᱱᱟ ᱪᱮᱛᱟᱱ ᱨᱮ ᱱᱩᱠᱩ ᱫᱚᱠᱚ ᱜᱟᱹᱦᱤᱨ ᱠᱚ ᱥᱴᱟᱰᱤᱭᱟ᱾ ᱟᱨ ᱚᱠᱚᱭ ᱠᱚ ᱞᱟᱹᱭᱟ? ᱜᱨᱟᱢ ᱥᱚᱵᱷᱟ ᱜᱮ᱾ ᱟᱨ ᱯᱷᱟᱭᱱᱟᱞ ᱰᱤᱥᱤᱡᱚᱱ ᱚᱠᱚᱭ ᱮᱢᱟ? ᱜᱨᱟᱢ ᱥᱚᱵᱷᱟ᱾ ᱤᱱᱟᱹ ᱯᱚᱨᱮ ᱟᱨ ᱢᱤᱫ ᱦᱚᱲ ᱡᱟᱦᱟᱸᱭ ᱜᱮ ᱯᱟᱲᱦᱟᱣ ᱯᱮ᱾ ᱢᱟ ᱛᱤᱸᱜᱩᱱ ᱯᱮ᱾ ᱩᱥᱠᱮ ᱵᱟᱫ ᱨᱮᱱᱟᱜ ᱠᱚᱢᱤᱴᱤ ᱱᱩᱭ ᱡᱟᱦᱟᱸᱭ ᱯᱚᱨᱮ ᱨᱮᱭᱟᱜ ᱪᱮᱫ ᱠᱟᱱᱟ? कृषि समिति। यह समिति कृषि, पशुपालन, डेयरी, कुक्कुट पालन, मत्स्य पालन, वानिकी तथा इससे संबद्ध गरीबी उन्मूलन संबंधी कार्यक्रम का मामले में विचार कर सकेगी। ᱦᱮᱸ, ᱢᱟᱱᱮ ᱠᱨᱤᱥᱤ ᱪᱮᱛᱟᱱ ᱨᱮ ᱥᱮ ᱜᱟᱨᱤᱵᱤ ᱩᱱᱢᱩᱞᱚᱱ ᱪᱮᱛᱟᱱ ᱨᱮ ᱱᱩᱠᱩ ᱫᱚᱠᱚ ᱵᱤᱪᱟᱹᱨᱟ, ᱠᱤᱱᱛᱩ ᱱᱩᱠᱩ ᱦᱚᱸ ᱜᱨᱟᱢ ᱥᱚᱵᱷᱟ ᱩᱯᱚᱨ ᱫᱚᱠᱚ ᱵᱟᱝ ᱠᱟᱱᱟ᱾ ᱤᱱᱟᱹ ᱯᱚᱨᱮ? स्वास्थ्य समिति। इस समिति द्वारा ग्रामीण स्वच्छता, महिला एवं बाल स्वास्थ्य, पोषण तथा परिवार कल्याण संबंधी योजनाओं पर विचार कर सकेंगे। ᱢᱟᱱᱮ ᱦᱮᱞᱛᱷ ᱪᱮᱛᱟᱱ ᱨᱮ ᱱᱩᱠᱩ ᱠᱚ ᱠᱟᱹᱢᱤᱭᱟ᱾ ᱱᱮᱠᱥᱴ ᱟᱨᱦᱚᱸ ᱮᱴᱟᱜ ᱦᱚᱲ ᱯᱟᱲᱦᱟᱣ ᱯᱮ᱾ ᱢᱟᱢᱟ ᱚᱠᱚᱭ ᱴᱷᱮᱱ ᱢᱮᱱᱟᱜᱼᱟ? ग्राम रक्षा समिति गांव के जमीन पर अतिक्रमण, खेत की मेड़ को लेकर विवाद, पशु द्वारा फसल खाने पर उत्पन्न विवाद, गांव में पारिवारिक झगड़ों का निराकरण तथा गांव की शांति व्यवस्था को बहाल करने में ग्राम रक्षा समिति की भूमिका निभा सकेगी। ᱮᱠᱪᱩᱭᱮᱞᱤ ᱱᱚᱣᱟ ᱠᱟᱹᱢᱤ ᱠᱚᱫᱚ ᱱᱤᱛᱚᱜ ᱦᱚᱸ ᱪᱟᱞᱟᱜ ᱠᱟᱱ ᱜᱮᱭᱟ᱾ ᱦᱮᱸ, ᱱᱤᱛᱚᱜ ᱚᱱᱟ ᱫᱚ ᱦᱩᱭᱩᱜ ᱠᱟᱱᱟ ᱡᱮ ᱟᱹᱛᱩ ᱨᱮᱱᱟᱜ ᱡᱟᱜᱮ ᱡᱟᱵᱚᱛᱤᱭᱚ ᱡᱷᱟᱢᱮᱞᱟ ᱡᱷᱚᱧᱡᱷᱚᱴ ᱦᱩᱭᱩᱜᱼᱟ, ᱟᱹᱛᱩ ᱨᱮᱵᱚ ᱟᱵᱚ ᱵᱤᱪᱟᱹᱨᱮᱜᱼᱟ ᱵᱚ᱾ ᱛᱟᱦᱞᱮ ᱱᱩᱠᱩ ᱫᱚ ᱪᱮᱫ ᱠᱚ ᱪᱮᱠᱟᱭᱮᱜᱼᱟ? ᱥᱯᱮᱥᱟᱞ ᱚᱱᱟ ᱠᱚᱢᱤᱴᱤ ᱠᱟᱱᱟ ᱠᱚ ᱡᱟᱦᱟᱸᱭ ᱫᱚ ᱚᱱᱟ ᱪᱮᱛᱟᱱ ᱨᱮ ᱠᱷᱚᱡᱽ ᱠᱚ ᱦᱟᱛᱟᱣᱟ, ᱥᱟᱹᱨᱤ ᱪᱮᱫ ᱠᱟᱱᱟ, ᱮᱲᱮ ᱪᱮᱫ ᱠᱟᱱᱟ, ᱱᱚᱣᱟ᱾ ᱤᱱᱟᱹ ᱯᱚᱨᱮ ᱚᱱᱟ ᱟᱹᱛᱩ ᱨᱮᱱᱟᱜ ᱢᱟᱹᱡᱷᱤ ᱟᱠᱷᱲᱟ ᱨᱮ ᱱᱚᱣᱟ ᱠᱚ ᱞᱟᱹᱭ ᱥᱚᱫᱚᱨᱟ ᱡᱮ ᱱᱚᱣᱟ ᱫᱚ ᱵᱷᱟᱹᱜᱤ, ᱱᱚᱣᱟ ᱠᱟᱱᱟ, ᱱᱚᱣᱟ ᱫᱚ ᱱᱚᱣᱟ ᱠᱟᱱᱟ, ᱚᱱᱟ ᱨᱮ ᱜᱚᱲᱚ ᱠᱚ ᱮᱢᱟᱭᱟ᱾ ᱱᱮᱠᱥᱴ, ᱱᱮᱠᱥᱴ ᱟᱨᱦᱚᱸ ᱞᱟᱹᱭ ᱯᱮ᱾ शिक्षा एवं सामाजिक न्याय समिति। यह आधारभूत संरचना पर। आधारभूत संरचना समिति। इस समिति ग्रामीण आवास, जलपूर्ति, स्रोत, शौचालय, सड़क एवं आवागमन के अन्य माध्यमों, ग्रामीण विद्युतीकरण के साथ साथ सभी प्रकार के निर्माण कार्य एवं उनका अनुसरण कर सके। ᱚᱱᱟ ᱢᱟᱱᱮ ᱪᱮᱫ ᱮᱢ ᱵᱩᱡᱷᱟᱹᱣ ᱠᱮᱜᱼᱟ? ᱟᱹᱛᱩ ᱨᱮᱭᱟᱜ ᱤᱭᱟᱹ, ᱥᱚᱲᱚᱠ, ᱡᱟ ᱡᱟᱵᱚᱛᱤᱭᱚ ᱤᱱᱯᱷᱨᱟᱥᱴᱨᱟᱠᱪᱟᱨ ᱢᱮᱱᱟᱜᱼᱟ, ᱚᱲᱟᱜ ᱫᱩᱣᱟᱹᱨ, ᱥᱚᱲᱚᱠ, ᱦᱮᱸᱥᱮ, ᱡᱟᱦᱟᱸ ᱫᱚ ᱢᱟᱱᱮ ᱱᱤᱨᱢᱟᱱ ᱠᱟᱨᱭᱚ, ᱚᱱᱟ ᱪᱮᱛᱟᱱ ᱨᱮ ᱩᱱᱠᱩ ᱠᱚ ᱜᱚᱲᱚ ᱟᱠᱚᱣᱟ᱾ ᱤᱱᱟᱹ ᱯᱚᱨᱮ? ᱱᱚᱞ ᱡᱚᱞ ᱭᱳᱡᱚᱱᱟ, ᱡᱚᱞᱟᱯᱩᱨᱛᱤ᱾ ᱤᱱᱟᱹ ᱯᱚᱨᱮ ᱪᱮᱫ ᱠᱚᱢᱤᱴᱤ ᱢᱮᱱᱟᱜᱼᱟ? ᱯᱟᱲᱦᱟᱣ ᱯᱮ᱾ शिक्षा एवं सामाजिक न्याय समिति। यह समिति मुख्य प्राथमिक शिक्षा, जन शिक्षा, साक्षरता, पुस्तकालय, सामाजिक न्याय एवं सांस्कृतिक कार्यकलापों, के विषय पर काम करेगी। समिति अनुसूचित जातियों, अनुसूचित जनजातियों के साथ ही कमजोर वर्गों यथा दिव्यांगजन एवं आदिम जनजाति के शैक्षणिक, आर्थिक उत्थान, सामाजिक अन्याय के सुरक्षा प्रदान करना एवं महिलाओं व बच्चों के कल्याण संबंधित कार्य करेंगे। ᱴᱷᱤᱠ᱾ ᱚᱱᱟ ᱦᱩᱭᱱᱟ ᱢᱚᱴᱟᱢᱩᱴᱤ᱾ ᱤᱱᱟᱹ ᱯᱚᱨᱮ ᱟᱨ ᱢᱤᱫᱴᱟᱝ ᱢᱮᱱᱟᱜᱼᱟ, ᱚᱱᱟ ᱯᱟᱲᱦᱟᱣ ᱯᱮ᱾ निगरानी समिति। ग्राम सभा के भौगोलिक सीमा के भीतर ग्राम पंचायत या किसी भी अन्य सरकारी या गैर सरकारी संस्थाओं के कार्यों, योजनाओं, अन्य कार्यों, चाहे वो व्यक्ति विशेष से संबंधित हो या सामुदायिक विकास की योजनाएं हो, निगरानी समिति को उसके पर्यवेक्षण करने और ग्राम सभा को विधि सम्मत कार्रवाई के लिए अनुशंसा करने का निगरानी समिति का गठन कर सकती है। ᱢᱟᱱᱮ, ᱴᱷᱤᱠ, ᱫᱩᱲᱩᱵ ᱢᱮ᱾ ᱩᱱᱠᱩ ᱠᱚ ᱢᱮᱱ ᱟᱠᱟᱫ, ᱜᱨᱟᱢ ᱥᱚᱵᱷᱟ ᱟᱱᱰᱟᱨ ᱨᱮ ᱱᱚᱣᱟ ᱱᱚᱣᱟ ᱥᱚᱢᱤᱛᱤ ᱵᱮᱱᱟᱣ ᱠᱟᱛᱮ ᱟᱵᱚ ᱫᱚᱵᱚ ᱠᱟᱹᱢᱤ ᱫᱟᱲᱮᱭᱟᱜᱼᱟ᱾ ᱱᱤᱛᱚᱜ ᱱᱚᱣᱟ ᱨᱮᱭᱟᱜ ᱰᱤᱴᱮᱞᱥ ᱠᱤᱱᱛᱩ ᱟᱨᱦᱚᱸ ᱱᱚᱰᱮ ᱵᱷᱤᱛᱤᱨ ᱨᱮ ᱢᱮᱱᱟᱜᱼᱟ᱾ ᱱᱚᱣᱟ ᱠᱚ ᱯᱟᱲᱦᱟᱣ ᱞᱟᱹᱠᱛᱤ ᱠᱟᱱᱟ, ᱵᱩᱡᱷᱟᱹᱣ ᱞᱟᱹᱠᱛᱤ ᱠᱟᱱᱟ᱾ ᱟᱹᱰᱤ ᱡᱟᱹᱥᱛᱤ ᱫᱚ ᱵᱷᱤᱛᱤᱨ ᱨᱮ ᱵᱟᱹᱧ ᱪᱟᱞᱟᱜ ᱠᱟᱱᱟ᱾ ᱟᱵᱚᱨᱮᱱ ᱠᱤᱪᱷᱩ ᱢᱟᱹᱡᱷᱤ ᱯᱟᱨᱜᱟᱱᱟ ᱠᱚ ᱢᱮᱱᱮᱜᱼᱟ ᱡᱮ ᱱᱚᱣᱟ ᱫᱚ ᱵᱟᱭ ᱵᱷᱟᱹᱜᱤᱭᱟ, ᱱᱚᱣᱟᱛᱮ ᱟᱵᱚᱣᱟᱜ ᱵᱟᱹᱲᱤᱡᱚᱜᱼᱟ᱾ ᱠᱤᱪᱷᱩ ᱦᱚᱲ ᱫᱚ ᱱᱚᱣᱟ ᱨᱮᱱᱟᱜ ᱥᱟᱯᱳᱨᱴ ᱨᱮᱦᱚᱸ ᱠᱚ ᱨᱚᱲᱮᱜᱼᱟ᱾ ᱤᱧ ᱫᱚ ᱥᱟᱯᱳᱨᱴ ᱨᱮᱦᱚᱸ ᱵᱟᱹᱧ ᱨᱚᱲᱮᱜᱼᱟ, ᱵᱤᱯᱚᱠᱷ ᱨᱮᱦᱚᱸ ᱵᱟᱹᱧ ᱨᱚᱲᱮᱜᱼᱟ᱾ ᱡᱮᱦᱮᱛᱩ ᱤᱧ ᱫᱚ ᱱᱚᱣᱟ ᱞᱟᱦᱟ ᱠᱷᱚᱱ ᱜᱤᱧ ᱠᱟᱹᱢᱤ ᱠᱟᱱᱟ ᱡᱮ ᱟᱵᱚ ᱡᱩᱫᱤ ᱢᱤᱫᱴᱟᱝ ᱢᱚᱰᱮᱞ ᱟᱹᱛᱩ ᱵᱮᱱᱟᱣ ᱞᱟᱜᱟᱣ ᱵᱚᱱᱟ, ᱛᱟᱦᱚᱞᱮ ᱠᱤᱱᱛᱩ ᱜᱨᱟᱢ ᱥᱚᱵᱷᱟ ᱟᱱᱰᱟᱨ ᱨᱮ ᱱᱚᱣᱟ ᱠᱚᱢᱤᱴᱤ ᱵᱮᱱᱟᱣ ᱜᱮ ᱞᱟᱜᱟᱣ ᱵᱚᱱᱟ᱾ ᱪᱮᱫᱟᱜ ᱥᱮ ᱟᱵᱚᱨᱮᱱ ᱜᱨᱟᱢ ᱥᱚᱵᱷᱟ ᱨᱮ ᱡᱟᱦᱟᱸᱭ ᱢᱟᱹᱡᱷᱤ ᱢᱚᱬᱮ ᱦᱚᱲ ᱢᱮᱱᱟᱜ ᱠᱚᱣᱟ, ᱱᱤᱛᱚᱜ ᱦᱟᱹᱵᱤᱡ ᱱᱚᱣᱟ 73rd amendment ᱨᱮᱭᱟᱜ 29টি ᱥᱟᱵᱡᱮᱠᱴ ᱵᱟᱨᱮᱛᱮ ᱵᱟᱭ ᱵᱟᱲᱟᱭᱟ᱾ किसी को तो दायित्व लेना होगा गांव में। ᱫᱟᱭᱤᱛᱛᱚ ᱡᱩᱫᱤ ᱵᱟᱭ ᱦᱟᱛᱟᱣᱟ, ᱛᱟᱦᱚᱞᱮ ᱪᱮᱫ ᱪᱤᱠᱟᱹᱜᱼᱟ? ᱟᱵᱚ ᱡᱩᱫᱤ ᱵᱚᱱ ᱢᱮᱱᱟ, "ᱱᱟᱹᱭ, ᱟᱞᱮ ᱫᱚ ᱱᱚᱣᱟ ᱵᱟᱞᱮ ᱵᱟᱛᱟᱣᱟ", ᱛᱟᱦᱚᱞᱮ ᱵᱟᱹᱭ ᱠᱟᱹᱢᱤᱭᱟ ᱚᱠᱚᱭ? ᱦᱮᱸ, ᱚᱱᱟ ᱠᱷᱟᱹᱛᱤᱨ ᱜᱮ ᱛᱚ ᱵᱚ ᱢᱮᱱ ᱠᱮᱜᱼᱟ ᱡᱮ ᱢᱟᱹᱡᱷᱤ ᱢᱚᱬᱮ ᱦᱚᱲ ᱟᱱᱰᱟᱨ ᱨᱮᱜᱮ ᱢᱤᱫᱴᱟᱝ ᱡᱟᱦᱟᱸᱭ ᱜᱮ ᱟᱵᱚ ᱵᱟᱪᱷᱟᱣ ᱦᱩᱭ ᱟᱵᱚᱱᱟ᱾ ᱟᱵᱚ ᱛᱮᱦᱮᱧ ᱱᱚᱰᱮ ᱵᱚ ᱢᱮᱱ ᱠᱮᱜᱼᱟ ᱯᱟᱨᱟᱱᱤᱠ, ᱯᱟᱪᱷᱮ ᱟᱨᱦᱚᱸ ᱮᱴᱟᱜ ᱡᱟᱭᱜᱟ ᱨᱮᱫᱚ ᱮᱴᱟᱜᱟᱜ ᱵᱚ ᱢᱮᱱᱟ, हमको उससे कोई ᱟᱯᱚᱛᱛᱤ ᱵᱟᱹᱱᱩᱜ ᱟᱱᱟ᱾ ᱟᱠᱚ ᱡᱩᱫᱤ ᱚᱱᱟ ᱜᱮᱠᱚ ᱢᱚᱱᱮᱭᱟ, ᱟᱪᱪᱷᱟ, ᱱᱟᱯᱟᱭ ᱠᱟᱛᱷᱟ ᱠᱟᱱᱟ᱾ ᱵᱟᱴ ᱢᱟᱹᱡᱷᱤ ᱢᱚᱬᱮ ᱦᱚᱲ ᱠᱷᱚᱱ ᱢᱤᱫ ᱦᱚᱲᱮ ᱦᱩᱭᱩᱜᱼᱟ, ᱡᱟᱦᱟᱸᱭ ᱫᱚ ᱱᱚᱣᱟ 29ᱴᱤ ᱥᱟᱵᱡᱮᱠᱴ ᱪᱮᱛᱟᱱ ᱨᱮ ᱠᱤᱱᱛᱩ ᱠᱟᱹᱢᱤ ᱫᱟᱭᱤᱛᱛᱚ ᱦᱟᱛᱟᱣ ᱦᱩᱭᱩᱜᱼᱟ᱾ ᱛᱚᱵᱮ ᱮᱱᱟᱝ ᱜᱮᱵᱚ ᱢᱮᱱ ᱫᱟᱲᱮᱭᱟᱜᱼᱟ ᱡᱮ ᱵᱟᱝ, ᱢᱟᱹᱡᱷᱤ ᱢᱚᱬᱮ ᱦᱚᱲ ᱫᱚ ᱵᱤᱠᱟᱥ ᱢᱩᱞᱚᱠ ᱠᱟᱹᱢᱤ ᱨᱮᱦᱚᱸ ᱠᱟᱹᱢᱤ ᱠᱟᱱᱟ ᱠᱚ, ᱠᱟᱨᱚᱱ ᱫᱚ ᱴᱤᱢ ᱣᱟᱨᱠ ᱠᱟᱱᱟ᱾ ᱢᱟᱹᱡᱷᱤᱭᱟᱜ ᱠᱟᱹᱢᱤ ᱟᱞᱟᱫᱟ ᱜᱮᱭᱟ, ᱡᱚᱜᱽ ᱢᱟᱹᱡᱷᱤ ᱠᱟᱹᱢᱤ ᱟᱞᱟᱫᱟ ᱜᱮᱭᱟ, ᱜᱚᱰᱮᱛᱟᱜ ᱟᱞᱟᱫᱟ ᱜᱮᱭᱟ, ᱡᱚᱛᱚ ᱦᱚᱲᱟᱜ ᱟᱞᱟᱫᱟ ᱜᱮᱭᱟ᱾ ᱢᱮᱱᱠᱷᱟᱱ ᱱᱚᱣᱟ ᱫᱚ ᱴᱤᱢ ᱣᱟᱨᱠ ᱠᱟᱱᱟ ᱢᱤᱫᱴᱟᱝ᱾ ᱛᱟᱦᱞᱮ ᱱᱚᱣᱟ ᱞᱮᱠᱟᱛᱮ ᱟᱵᱚ ᱡᱩᱫᱤ ᱵᱚ ᱠᱟᱹᱢᱤᱭᱟ, ᱟᱹᱰᱤ ᱱᱟᱯᱟᱭᱚᱜᱼᱟ᱾ ᱱᱚᱣᱟ ᱠᱟᱱᱟ ᱥᱤᱥᱴᱮᱢ᱾ ᱤᱧ ᱡᱚᱠᱷᱚᱱ ᱱᱚᱣᱟᱧ ᱵᱮᱱᱟᱣ ᱠᱮᱜᱼᱟ, ᱤᱧ ᱫᱚ ᱱᱚᱣᱟ ᱠᱚᱫᱚ ᱪᱮᱫ ᱦᱚᱸ ᱵᱟᱹᱧ ᱧᱟᱢ ᱞᱮᱜᱼᱟ᱾ GPDP ᱦᱚᱸ ᱵᱟᱹᱧ ᱵᱟᱲᱟᱭ ᱛᱟᱦᱮᱸᱫ, ᱥᱟᱥᱴᱮᱱᱮᱵᱚᱞ ᱰᱮᱵᱷᱞᱚᱯᱢᱮᱱᱴ ᱜᱳᱞ ᱦᱚᱸ ᱵᱟᱹᱧ ᱵᱟᱲᱟᱭ ᱛᱟᱦᱮᱸᱫ᱾ ᱫᱤᱱ ᱫᱤᱱ ᱛᱮ, ᱫᱤᱱ ᱫᱤᱱ ᱛᱮ ᱱᱚᱣᱟᱧ ᱪᱟᱨᱪᱟ ᱠᱮᱜᱼᱟ᱾ ᱱᱤᱛᱚᱜ ᱤᱧ ᱫᱩᱧ ᱢᱮᱢᱮᱱ ᱠᱟᱱᱟ, ᱱᱤᱛᱚᱜ ᱱᱟᱦᱟᱜ ᱡᱟᱦᱟᱸ ᱫᱚᱦᱲᱟᱧ ᱟᱨᱦᱚᱸᱧ ᱰᱨᱟᱯᱷᱴ ᱮᱜᱼᱟ, ᱱᱚᱣᱟ ᱫᱚ 21 ᱨᱤᱧ ᱚᱰᱚᱠ ᱟᱠᱟᱫᱼᱟ᱾ ᱱᱤᱛᱚᱜ ᱟᱨᱦᱚᱸ ᱫᱚᱦᱲᱟ ᱠᱟᱨ ᱛᱤᱧ ᱵᱮᱱᱟᱣ ᱠᱟᱱᱟ, ᱚᱱᱟ ᱨᱮᱱᱟᱝ ᱫᱚ ᱱᱚᱰᱮ ᱠᱤᱪᱷᱩ ᱛᱟᱦᱮᱸ ᱠᱟᱱᱟ, ᱢᱮᱱᱟᱜᱼᱟ, ᱡᱮ ᱱᱚᱣᱟ ᱱᱟᱦᱟᱜ ᱟᱨᱦᱚᱸᱧ ᱢᱟᱱᱮ ᱨᱤ ᱮᱰᱤᱴ ᱮᱜᱼᱟᱹᱧ ᱱᱤᱛᱚᱜ ᱫᱚ, ᱡᱮ ᱱᱤᱱᱟᱹᱜ ᱫᱚ ᱵᱟᱝ ᱜᱮ, 12ᱴᱤ ᱠᱚᱢᱤᱴᱤ ᱵᱮᱱᱟᱣ ᱦᱩᱭᱩᱜᱼᱟ᱾ 12ᱴᱤ ᱠᱚᱢᱤᱴᱤ ᱫᱚ ᱪᱮᱫ? ᱚᱱᱟ ᱣᱟᱨᱠᱤᱝ ᱠᱚᱢᱤᱴᱤ ᱧᱩᱛᱩᱢ ᱛᱮ ᱱᱚᱣᱟ ᱢᱤᱫᱴᱟᱝ ᱯᱮᱯᱟᱨ ᱨᱮᱱᱟᱜ ᱢᱩᱪᱟᱹᱫ ᱨᱤᱧ ᱚᱞ ᱟᱠᱟᱫ, ᱢᱟ ᱱᱟᱦᱟᱜ ᱧᱮᱞ ᱯᱮ᱾ ᱦᱮᱸ, Village Development and Monitoring Committee, Development and Monitoring Committee ᱫᱚ ᱢᱤᱫ ᱴᱷᱮᱱᱤᱧ ᱮᱢ ᱟᱠᱟᱫᱼᱟ᱾ ᱴᱷᱤᱠ ᱜᱮᱭᱟ, ᱪᱮᱫᱟᱜ? ᱢᱩᱞ ᱠᱟᱹᱢᱤ ᱫᱚ ᱦᱩᱭᱩᱜ ᱠᱟᱱᱟ ᱠᱤᱱᱛᱩ ᱯᱚᱞᱤᱥᱤ ᱢᱮᱠᱤᱝ᱾ ᱟᱹᱛᱩ ᱨᱮ ᱪᱮᱫ ᱵᱚ ᱠᱟᱹᱢᱤᱭᱟ, ᱱᱚᱣᱟ ᱡᱩᱫᱤ ᱵᱮᱱᱟᱣ ᱮᱱᱟ, ᱵᱟᱫ ᱵᱟᱹᱠᱤ ᱫᱚ ᱡᱟᱦᱟᱸᱭ ᱜᱮ ᱟᱹᱪᱩᱭᱮᱢ ᱫᱚ ᱵᱟᱹᱵᱩ, ᱱᱚᱣᱟ ᱟᱯᱮ ᱠᱟᱹᱢᱤ ᱯᱮ, ᱤᱱᱟᱹ ᱯᱚᱨᱮ ᱫᱚ ᱜᱟᱱᱚᱜᱼᱟ᱾ ᱢᱮᱱᱠᱷᱟᱱ ᱯᱚᱞᱤᱥᱤ ᱢᱮᱠᱤᱝ ᱫᱚ ᱠᱤᱱᱛᱩ ᱟᱹᱰᱤ ᱢᱟᱨᱟᱝ ᱜᱩᱨᱩ ᱫᱟᱭᱤᱛᱛᱚ ᱠᱟᱱᱟ, ᱢᱩᱞ ᱫᱟᱭᱤᱛᱛᱚ ᱠᱟᱱᱟ᱾ ᱚᱱᱮ ᱚᱱᱟ ᱡᱟᱭᱜᱟ ᱨᱮᱫᱚ ᱠᱤᱱᱛᱩ ᱢᱮᱱ ᱦᱚᱲ ᱛᱟᱦᱮᱱ ᱜᱮ ᱦᱩᱭᱩᱜᱼᱟ᱾ ᱛᱟᱦᱞᱮ ᱚᱱᱟ ᱫᱚ ᱚᱠᱚᱭ ᱦᱩᱭᱩᱜ ᱫᱚᱨᱠᱟᱨ ᱠᱟᱱᱟ? ᱱᱚᱰᱮᱱᱟᱜ ᱯᱟᱲᱦᱟᱣ ᱠᱟᱛᱮ ᱯᱮ ᱧᱮᱞᱟ ᱡᱮ ᱱᱚᱣᱟ ᱠᱚᱨᱮ ᱫᱚ ᱯᱚᱧᱪᱟᱭᱮᱛ ᱨᱤᱱ ᱯᱨᱚᱛᱤᱱᱤᱫᱷᱤ ᱫᱚ ᱵᱟᱠᱚ ᱛᱟᱦᱮᱸ ᱫᱟᱲᱮᱭᱟᱜᱼᱟ᱾ ᱡᱚᱛᱚ ᱯᱟᱞᱮᱱ ᱠᱤᱪᱷᱩ ᱨᱮᱫᱚ ᱠᱚ ᱛᱟᱦᱮᱸ ᱫᱟᱲᱮᱭᱟᱜᱼᱟ, ᱠᱤᱪᱷᱩ ᱨᱮᱫᱚ ᱵᱟᱝ, ᱠᱤᱪᱷᱩ ᱠᱤᱪᱷᱩ ᱨᱮᱫᱚ ᱵᱟᱝ ᱠᱚ ᱛᱟᱦᱮᱸ ᱫᱟᱲᱮᱭᱟᱜᱼᱟ᱾ ᱚᱞ ᱠᱚᱨᱟ ᱢᱮᱱᱟᱜᱼᱟ ᱱᱚᱰᱮ᱾ ᱫᱚᱦᱲᱟ ᱫᱚᱥᱟᱨ ᱠᱟᱛᱷᱟ ᱢᱮᱱᱟᱜᱼᱟ ᱡᱮ ᱢᱚᱦᱤᱞᱟ ᱠᱚ ᱨᱟᱦᱱᱟ ᱚᱱᱤᱵᱟᱨᱭᱚ ᱦᱮ᱾ ᱠᱩᱲᱤ ᱦᱚᱯᱚᱱ ᱟᱵᱚ ᱫᱚᱦᱚ ᱦᱩᱭ ᱟᱵᱚᱣᱟ᱾ ᱛᱮᱦᱮᱧ ᱦᱟᱹᱵᱤᱡ ᱡᱟᱦᱟᱸ ᱵᱟᱵᱚ ᱠᱚᱨᱟᱣ ᱟᱠᱟᱫᱼᱟ, ᱟᱵᱚᱣᱟᱜ ᱡᱚᱛᱚ ᱠᱟᱹᱢᱤ ᱠᱚᱲᱟ ᱦᱚᱯᱚᱱ ᱞᱮᱠᱟ ᱛᱮᱵᱚ ᱠᱟᱹᱢᱤ ᱠᱟᱱᱟ, ᱢᱟ ᱱᱟᱦᱟᱜ ᱢᱟᱹᱡᱷᱤ ᱢᱚᱬᱮ ᱦᱚᱲ᱾ ᱛᱟᱦᱞᱮ ᱰᱮᱵᱷᱞᱚᱯᱢᱮᱱᱴ ᱡᱩᱫᱤ ᱵᱚ ᱠᱷᱚᱡ ᱠᱟᱱᱟ, ᱛᱤᱨᱞᱟᱹ ᱠᱚᱦᱚᱸ ᱟᱵᱚ ᱢᱮᱥᱟ ᱞᱟᱜᱟᱣ ᱟᱵᱚᱱᱟ᱾ ᱚᱞ ᱢᱮᱱᱟᱜᱼᱟ ᱱᱚᱣᱟ ᱨᱮᱱᱟᱜ, ᱱᱚᱣᱟ ᱯᱟᱲᱦᱟᱣ᱾ ᱦᱮᱸ, ᱱᱚᱣᱟ ᱫᱚ ᱵᱷᱟᱹᱜᱤ ᱡᱤᱱᱤᱥ ᱠᱟᱱᱟ᱾ ᱦᱮᱸ ᱥᱮ? ᱱᱚᱣᱟ ᱫᱚ ᱚᱥᱤᱠᱟᱨ ᱨᱮᱱᱟᱜ ᱡᱟᱭᱜᱟ ᱵᱟᱹᱱᱩᱜᱼᱟ᱾ ᱮᱠᱫᱚᱢ᱾ ᱛᱟᱦᱞᱮ Village Development and Monitoring Committee ᱫᱚ ᱤᱧ ᱫᱩᱧ ᱩᱭᱦᱟᱹᱨ ᱟᱠᱟᱫ, ᱩᱱᱤ ᱡᱟᱦᱟᱸᱭ ᱟᱵᱚ ᱵᱚ ᱢᱮᱱᱮᱫ ᱫᱚ ᱢᱟᱹᱡᱷᱤ ᱢᱚᱬᱮ ᱦᱚᱲ ᱢᱚᱫᱽᱫᱷᱮ ᱨᱮ ᱢᱤᱫ ᱦᱚᱲ, ᱩᱱᱤ ᱠᱤᱱᱛᱩ ᱱᱚᱣᱟ ᱨᱤᱱᱤᱡ ᱦᱮᱰ ᱫᱚ ᱦᱩᱭᱩᱜ ᱫᱚᱨᱠᱟᱨ ᱠᱟᱱᱟ᱾ ᱩᱥᱠᱮ ᱵᱟᱫ ᱵᱟᱫ ᱵᱟᱹᱠᱤ ᱫᱚ ᱟᱡ ᱟᱡ ᱞᱮᱠᱟᱛᱮ ᱥᱮ ᱢᱟᱹᱡᱷᱤ ᱟᱹᱛᱩ ᱨᱮᱱᱟᱜ ᱜᱟᱞᱢᱟᱨᱟᱣ ᱞᱮᱠᱟᱛᱮ ᱠᱚᱢᱤᱴᱤ ᱠᱚ ᱵᱮᱱᱟᱣᱟ᱾ ᱟᱵᱚ ᱦᱚᱸᱵᱚ ᱛᱟᱦᱮᱱᱟ ᱱᱚᱰᱮ, ᱫᱤᱠᱩ ᱠᱚᱦᱚᱸ ᱤᱜᱱᱳᱨ ᱵᱟᱝ ᱜᱟᱱᱚᱜᱼᱟ᱾ ᱟᱹᱛᱩ ᱨᱮ ᱡᱩᱫᱤ ᱫᱤᱠᱩ ᱢᱮᱱᱟᱭᱟ, ᱩᱱᱤ ᱡᱩᱫᱤ ᱛᱟᱦᱮᱱᱮ ᱠᱷᱚᱡᱟ, ᱚᱱᱟ ᱨᱮᱫᱚ ᱤᱜᱱᱳᱨ ᱵᱟᱢ ᱫᱟᱲᱮᱭᱟᱜᱼᱟ᱾ ᱦᱮᱸ, ᱱᱚᱣᱟ ᱠᱟᱛᱷᱟ ᱢᱮᱱᱟᱜᱼᱟ, ᱯᱨᱚᱛᱤᱴᱤ ᱠᱚᱢᱤᱴᱤ ᱨᱮ 40% ᱫᱚ ᱚᱱᱩᱥᱩᱪᱤᱛ ᱡᱚᱱᱡᱟᱛᱤ ᱨᱮᱱ ᱦᱚᱲ ᱛᱟᱦᱮᱱ ᱫᱚᱨᱠᱟᱨ ᱠᱟᱱᱟ᱾ ᱚᱱᱟ ᱦᱚᱸ ᱚᱞ ᱢᱮᱱᱟᱜᱼᱟ, ᱚᱱᱮ ᱧᱮᱞ ᱯᱮ᱾ ᱛᱟᱦᱞᱮ ᱱᱚᱣᱟ ᱦᱚᱸ ᱠᱷᱟᱨᱟᱯ ᱡᱤᱱᱤᱥ ᱵᱟᱝ ᱠᱟᱱᱟ᱾ ᱦᱚᱭᱛᱳ ᱛᱮᱦᱮᱧ 40 ᱢᱮᱱᱟᱜᱼᱟ, ᱜᱟᱯᱟ ᱟᱵᱚ ᱢᱮᱱᱟ, "ᱱᱟᱦᱤ, 40 ᱱᱟᱦᱤ, ᱦᱟᱢ ᱞᱳᱜ ᱠᱚ 60% ᱪᱟᱦᱤᱭᱮ, ᱦᱟᱢ ᱞᱳᱜ ᱠᱚ 70% ᱪᱟᱦᱤᱭᱮ᱾" ᱱᱚᱣᱟ ᱫᱚ ᱱᱤᱛᱚᱜ ᱟᱨᱦᱚᱸ ᱟᱵᱚ ᱠᱚᱭ ᱦᱩᱭ ᱞᱟᱜᱟᱣ ᱵᱚᱱᱟ, ᱦᱮᱸ ᱥᱮ? ᱡᱟᱦᱟᱸ ᱨᱮ ᱟᱵᱚ ᱜᱮ ᱡᱚᱛᱚ ᱢᱮᱱᱟᱜ ᱵᱚᱱᱟ, ᱚᱸᱰᱮ ᱢᱟ ᱢᱮᱱ ᱨᱮᱭᱟᱜ ᱠᱟᱛᱷᱟ ᱜᱮ ᱵᱟᱹᱱᱩᱜᱼᱟ᱾ ᱡᱚᱛᱚ ᱠᱚᱢᱤᱴᱤ ᱟᱵᱚ ᱜᱮᱵᱚ ᱦᱩᱭᱩᱜᱼᱟ᱾ ᱤᱱᱟᱹ ᱯᱚᱨᱮ ᱵᱟᱫ ᱵᱟᱹᱠᱤ infrastructure, social justice, health, cultural development committee, sports committee, ᱱᱚᱣᱟ ᱟᱞᱟᱫᱟᱧ ᱵᱮᱱᱟᱣ ᱟᱠᱟᱫᱼᱟ᱾ ᱛᱚᱛᱛᱷᱚ ᱠᱚᱢᱤᱴᱤ, ᱱᱚᱣᱟ ᱟᱞᱟᱫᱟᱧ ᱵᱮᱱᱟᱣ ᱟᱠᱟᱫᱼᱟ᱾ ᱟᱨ ᱤᱠᱳᱱᱚᱢᱤᱠ ᱰᱮᱵᱷᱞᱚᱯᱢᱮᱱᱴ ᱠᱚᱢᱤᱴᱤ, ᱱᱚᱣᱟ ᱠᱟᱹᱡ ᱟᱞᱟᱫᱟᱧ ᱵᱮᱱᱟᱣ ᱟᱠᱟᱫᱼᱟ᱾ ᱧᱮᱞ ᱯᱮ, ᱠᱨᱤᱥᱤ ᱠᱚᱢᱤᱴᱤ ᱨᱮᱜᱮ ᱢᱤᱫᱴᱟᱝ ᱠᱟᱛᱷᱟ ᱢᱮᱱᱟᱜᱼᱟ ᱡᱮ ᱜᱟᱨᱤᱵᱤ ᱩᱱᱢᱩᱞᱚᱱ ᱠᱟᱨᱭᱚ ᱦᱚᱸ ᱠᱚᱨᱟᱣ ᱦᱩᱭᱩᱜᱼᱟ᱾ ᱤᱧ ᱫᱚ ᱚᱸᱰᱮ ᱫᱚᱧ ᱟᱞᱟᱫᱟ ᱠᱮᱜᱼᱟ ᱤᱠᱳᱱᱚᱢᱤᱠ ᱰᱮᱵᱷᱞᱚᱯᱢᱮᱱᱴ, ᱠᱟᱨᱚᱱ ᱤᱠᱳᱱᱚᱢᱤᱠ ᱰᱮᱵᱷᱞᱚᱯᱢᱮᱱᱴ ᱟᱹᱰᱤ ᱵᱷᱟᱥᱴ ᱪᱮᱯᱴᱟᱨ ᱠᱟᱱᱟ᱾ ᱥᱤᱠᱪᱷᱟ ᱮᱵᱚᱝ ᱥᱟᱢᱟᱡᱤᱠ ᱱᱮᱭᱟᱭ, ᱚᱱᱟ ᱫᱚ ᱤᱧ ᱫᱚᱧ ᱟᱞᱟᱫᱟ ᱠᱮᱜᱼᱟ᱾ ᱥᱤᱠᱪᱷᱟ ᱟᱞᱟᱫᱟ ᱠᱟᱱᱟ, ᱥᱟᱢᱟᱡᱤᱠ ᱱᱮᱭᱟᱭ ᱟᱞᱟᱫᱟ ᱡᱤᱱᱤᱥ ᱠᱟᱱᱟ᱾ ᱚᱱᱟ ᱡᱩᱫᱤ ᱢᱤᱫ ᱴᱷᱮᱱ ᱟᱵᱚ, ᱚᱱᱟ ᱫᱚ ᱠᱷᱤᱪᱲᱤᱜᱼᱟ᱾ ᱟᱵᱚ ᱱᱤᱛᱚᱜ ᱡᱚᱛᱚ ᱪᱟᱨᱪᱟ, ᱡᱚᱠᱷᱚᱱ ᱡᱟᱹᱥᱛᱤ ᱪᱟᱨᱪᱟᱜ ᱠᱟᱱᱟ ᱟᱹᱛᱩ ᱫᱤᱥᱚᱢ ᱨᱮ, ᱠᱟᱞᱪᱟᱨᱟᱞ ᱟᱨ ᱥᱯᱳᱨᱴᱥ᱾ ᱯᱨᱚᱛᱤᱴᱤ ᱟᱹᱛᱩ ᱨᱮ ᱥᱯᱳᱨᱴᱥ ᱦᱩᱭᱩᱜᱼᱟ ᱠᱚᱢ ᱵᱮᱥᱤ, ᱯᱷᱩᱴᱵᱚᱞ ᱠᱷᱮᱞ ᱦᱩᱭᱩᱜ ᱠᱟᱱ ᱜᱮᱭᱟ, ᱮᱱᱮᱡ ᱥᱮᱨᱮᱧ ᱦᱩᱭᱩᱜ ᱠᱟᱱ ᱜᱮᱭᱟ᱾ ᱚᱱᱟ ᱵᱟᱫ ᱵᱟᱹᱠᱤ ᱫᱚ ᱪᱮᱫ ᱦᱚᱸ ᱵᱟᱝ ᱦᱩᱭᱩᱜ ᱠᱟᱱᱟ᱾ ᱛᱟᱦᱞᱮ ᱠᱤᱱᱛᱩ ᱚᱱᱟ ᱫᱚ ᱱᱚᱣᱟ ᱨᱮ ᱵᱟᱫ ᱛᱟᱦᱮᱸ ᱠᱟᱱᱟ, ᱚᱱᱟ ᱦᱚᱸ ᱱᱚᱰᱮ ᱮᱰ ᱦᱩᱭ ᱟᱵᱚᱱᱟ᱾ ᱪᱮᱫᱟᱜ? ᱠᱟᱨᱚᱱ ᱟᱹᱛᱩ ᱨᱮᱱ ᱦᱚᱲ ᱢᱟ ᱤᱱᱠᱩ ᱜᱮ, ᱡᱚᱛᱚ ᱦᱚᱲ ᱡᱩᱫᱤ ᱵᱚᱞ ᱠᱷᱮᱞᱮ ᱪᱟᱞᱟᱜᱼᱟ, ᱡᱚᱛᱚ ᱦᱚᱲ ᱡᱩᱫᱤ ᱮᱱᱮᱡ ᱥᱮᱨᱮᱧ ᱮ ᱠᱚᱨᱟᱣᱟ, ᱵᱟᱫ ᱵᱟᱹᱠᱤ ᱠᱚᱢᱤᱴᱤ ᱨᱮᱱᱟᱜ ᱫᱟᱭᱤᱛᱛᱚ ᱚᱠᱚᱭ ᱜᱚᱜᱟᱭ? ᱢᱟ ᱞᱟᱹᱭ ᱯᱮ, ᱴᱷᱤᱠ ᱛᱚ? ᱡᱩᱫᱤ ᱡᱚᱛᱚ ᱦᱚᱲ ᱜᱮᱠᱚ ᱮᱱᱮᱡ ᱥᱮᱨᱮᱧᱟ, ᱡᱚᱛᱚ ᱦᱚᱲ ᱜᱮ ᱵᱚᱞ ᱠᱚ ᱠᱷᱮᱞᱟ, ᱵᱟᱫ ᱵᱟᱹᱠᱤ ᱠᱚᱢᱤᱴᱤ ᱨᱮᱦᱚᱸ ᱠᱤᱱᱛᱩ ᱩᱱᱠᱩ ᱛᱟᱦᱮᱱ ᱞᱟᱜᱟᱣ ᱟᱠᱚᱣᱟ᱾ ᱵᱟᱠᱷᱟᱱ ᱱᱩᱠᱩ ᱫᱚᱠᱚ ᱪᱤᱠᱟᱹᱜᱼᱟ? ᱱᱩᱠᱩ ᱫᱚᱠᱚ ᱢᱮᱱᱟ, "ᱱᱟᱹᱭ, ᱟᱞᱮ ᱫᱚ ᱱᱚᱣᱟ ᱫᱚ ᱵᱟᱞᱮ ᱦᱟᱛᱟᱣᱟ᱾" ᱛᱟᱦᱞᱮ ᱩᱱᱠᱩ ᱦᱚᱸ ᱟᱵᱚ ᱱᱚᱣᱟ ᱨᱮ ᱢᱮᱥᱟ ᱦᱩᱭ ᱟᱵᱚᱣᱟ᱾ ᱱᱚᱣᱟ ᱫᱚ ᱥᱚᱨᱠᱟᱨᱮ ᱢᱮᱱᱮᱜᱼᱟ ᱢᱮᱱᱛᱮ ᱡᱚᱛᱚ ᱠᱟᱛᱷᱟ ᱵᱚ ᱢᱟᱱᱟᱣᱟ? ᱟᱵᱚ ᱞᱮᱠᱟᱛᱮ ᱦᱚᱸᱛᱚ ᱩᱭᱦᱟᱹᱨ ᱫᱚᱨᱠᱟᱨ ᱢᱮᱱᱟᱜᱼᱟ᱾ ᱦᱮᱸ? ᱟᱨ ᱢᱩᱪᱟᱹᱫ ᱨᱮᱫᱚ ᱛᱚᱛᱛᱷᱚ ᱠᱚᱢᱤᱴᱤ, ᱤᱱᱯᱷᱚᱨᱢᱮᱥᱚᱱ᱾ ᱛᱮᱦᱮᱧᱟᱜ ᱫᱤᱱ ᱨᱮ ᱤᱱᱯᱷᱚᱨᱢᱮᱥᱚᱱ ᱜᱮ ᱦᱩᱭᱩᱜ ᱠᱟᱱᱟ ᱡᱚᱛᱚ ᱠᱷᱚᱱ ᱢᱟᱨᱟᱝ ᱫᱟᱲᱮ᱾ ᱤᱧ ᱛᱮᱦᱮᱧ ᱪᱮᱫ ᱟᱫᱷᱟᱨ ᱛᱮ ᱱᱚᱰᱮ ᱞᱮᱠᱪᱟᱨ ᱤᱧ ᱮᱢᱮᱜᱼᱟ? ᱢᱟ ᱞᱟᱹᱭ ᱯᱮ᱾ ᱱᱚᱣᱟ ᱤᱱᱯᱷᱚᱨᱢᱮᱥᱚᱱ ᱢᱮᱱᱟᱜᱼᱟ ᱢᱮᱱᱛᱮ ᱜᱮ ᱥᱮ? ᱦᱮᱸ ᱥᱮ? ᱥᱮᱫᱟᱭ, ᱛᱮᱦᱮᱧ ᱡᱩᱫᱤ ᱵᱚ ᱢᱮᱱᱟ, ᱟᱵᱚᱨᱮᱱ ᱦᱟᱯᱲᱟᱢ ᱠᱚ ᱥᱮᱫᱟᱭ ᱵᱤᱫᱟᱹᱞ ᱨᱮ ᱱᱩᱱᱟᱹᱜ ᱱᱟᱯᱟᱭ ᱠᱚ ᱠᱟᱹᱢᱤ ᱟᱠᱟᱫᱼᱟ, ᱢᱮᱱ ᱠᱮᱜᱼᱟ ᱵᱚ᱾ ᱡᱟᱦᱟᱸᱭ ᱡᱩᱫᱤ ᱢᱤᱫ ᱦᱚᱲᱮ ᱢᱮᱛᱟᱢᱟ, "ᱥᱟᱨ, ᱯᱨᱚᱢᱟᱱ ᱫᱤᱠᱷᱟᱭᱮ", ᱪᱮᱫ ᱠᱚ ᱢᱮᱱᱟ? ᱠᱩᱫᱩᱢ ᱠᱟᱹᱦᱱᱤ ᱨᱮ ᱢᱮᱱᱟᱜᱼᱟ᱾ ᱠᱩᱫᱩᱢ ᱠᱟᱹᱦᱱᱤ ᱫᱚ ᱯᱨᱚᱢᱟᱱ ᱨᱮᱫᱚ ᱵᱟᱢ ᱩᱫᱩᱜ ᱫᱟᱲᱮᱭᱟᱜᱼᱟ᱾ ᱯᱨᱚᱢᱟᱱ ᱫᱚ ᱯᱨᱚᱢᱟᱱ ᱩᱫᱩᱜ ᱦᱩᱭ ᱟᱢᱟ᱾ ᱢᱮᱱ ᱫᱟᱲᱮᱭᱟᱜᱼᱟᱢ, ᱟᱢ ᱟᱨᱜᱩᱢᱮᱱᱴ ᱮᱢ ᱮᱢ ᱫᱟᱲᱮᱭᱟᱜᱼᱟ, ᱢᱮᱱᱠᱷᱟᱱ ᱚᱱᱟ ᱯᱨᱚᱢᱟᱱ ᱛᱟᱢ ᱠᱚ ᱢᱟᱱᱟᱣ ᱜᱮᱭᱟ, ᱱᱚᱣᱟ ᱪᱤᱠᱟᱢ ᱟᱢ ᱢᱮᱱᱮᱫᱼᱟ? ᱢᱟᱱᱟᱣ ᱦᱚᱸᱠᱚ ᱫᱟᱲᱮᱭᱟᱜᱼᱟ, ᱵᱟᱝ ᱫᱚ ᱵᱟᱹᱧ ᱢᱮᱱᱮᱫᱼᱟ᱾ ᱢᱮᱱᱠᱷᱟᱱ ᱯᱨᱚᱢᱟᱱ ᱞᱟᱹᱜᱤᱫ ᱛᱮ ᱛᱮᱦᱮᱧᱟᱜ ᱫᱤᱱ ᱫᱚ ᱤᱧ ᱡᱮ ᱱᱚᱣᱟᱧ ᱨᱮᱠᱚᱨᱰᱮᱜᱼᱟ, ᱱᱚᱣᱟ ᱫᱚ ᱪᱮᱫ ᱠᱟᱱᱟ? ᱯᱨᱚᱢᱟᱱ ᱠᱟᱱᱟ ᱡᱮ ᱚᱸᱰᱮ ᱫᱚ ᱤᱧ ᱫᱚ ᱵᱟᱹᱲᱤᱡ ᱠᱟᱛᱷᱟ ᱵᱟᱹᱧ ᱜᱟᱞᱢᱟᱨᱟᱣ ᱟᱠᱟᱫᱼᱟ᱾ ᱤᱧᱟᱹᱜ ᱥᱮᱯᱴᱤ, ᱟᱯᱮᱭᱟᱜ ᱥᱮᱯᱴᱤ᱾ ᱦᱮᱸ? ᱫᱤᱥᱚᱢ ᱦᱚᱲ ᱵᱚ ᱵᱟᱲᱟᱭ ᱦᱚᱪᱚ ᱫᱟᱲᱮᱭᱟᱠᱚᱣᱟ ᱡᱮ ᱟᱞᱮ ᱱᱚᱰᱮ ᱱᱚᱣᱟ ᱱᱚᱣᱟ ᱞᱮ ᱪᱟᱨᱪᱟ ᱟᱠᱟᱫᱼᱟ, ᱱᱚᱣᱟ ᱨᱮᱱᱟᱜ ᱯᱨᱚᱢᱟᱱ ᱠᱟᱱᱟ᱾ ᱦᱮᱸ? ᱟᱫᱟᱞᱚᱛ ᱨᱮ, ᱠᱳᱨᱴ ᱨᱮᱫᱚ ᱵᱤᱱᱟᱹ ᱯᱨᱚᱢᱟᱱ ᱛᱮ ᱪᱮᱫ ᱦᱚᱸ ᱵᱟᱝ ᱦᱩᱭᱩᱜᱼᱟ᱾ ᱟᱢ ᱡᱮ ᱵᱟᱹᱲᱤᱡ ᱦᱚᱲᱮᱢ ᱵᱟᱝ ᱠᱟᱱᱟ, ᱪᱮᱫ ᱯᱨᱚᱢᱟᱱ ᱢᱮᱱᱟᱜᱼᱟ? ᱯᱨᱚᱢᱟᱱ ᱫᱚᱨᱠᱟᱨ᱾ ᱯᱨᱚᱢᱟᱱ ᱫᱚᱨᱠᱟᱨᱚᱜᱼᱟ᱾ ᱛᱚᱛᱛᱷᱚ ᱟᱹᱰᱤ ᱢᱟᱨᱟᱝ ᱡᱤᱱᱤᱥ ᱠᱟᱱᱟ, ᱡᱟᱦᱟᱸ ᱵᱟᱹᱱᱩᱜ ᱛᱮ ᱛᱮᱦᱮᱧ ᱯᱨᱚᱛᱤᱴᱤ ᱢᱩᱦᱩᱨᱛᱚ ᱟᱵᱚ ᱵᱟᱹᱲᱤᱡ ᱠᱟᱛᱷᱟ ᱠᱚ ᱨᱚᱲᱮᱫ ᱵᱚᱱᱟ᱾ ᱴᱷᱤᱠᱟ? ᱛᱚ ᱱᱚᱜᱼᱚ ᱱᱚᱝᱠᱟ ᱢᱩᱪᱟᱹᱫ ᱨᱮ ᱡᱩᱫᱤ ᱠᱚᱢ ᱠᱟᱛᱷᱟ ᱛᱮ ᱱᱚᱣᱟᱧ ᱥᱟᱢᱟᱯᱟ, ᱢᱩᱪᱟᱹᱫᱟᱹᱧ, ᱡᱮ ᱱᱤᱛᱚᱜ ᱟᱵᱚᱣᱟᱜ ᱫᱟᱭᱤᱛᱛᱚ ᱪᱮᱫ ᱛᱟᱦᱮᱸᱭᱮᱱᱟ? ᱮᱡ ᱮ ᱢᱟᱹᱡᱷᱤ ᱦᱚᱯᱚᱱ, ᱢᱟᱹᱡᱷᱤ ᱦᱚᱯᱚᱱ ᱮᱨᱟ ᱞᱮᱠᱟᱛᱮ ᱟᱵᱚᱣᱟᱜ ᱯᱷᱟᱨᱥᱴ ᱫᱟᱭᱤᱛᱛᱚ ᱦᱩᱭᱩᱜ ᱠᱟᱱᱟ, ᱛᱮᱦᱮᱧ ᱡᱮ ᱱᱚᱜᱼᱚᱭ ᱠᱤᱪᱷᱩ ᱠᱤᱪᱷᱩ ᱠᱟᱛᱷᱟᱧ ᱞᱟᱹᱭ ᱟᱯᱮ ᱠᱟᱱᱟ, ᱱᱚᱣᱟ ᱪᱮᱛᱟᱱ ᱨᱮ ᱟᱨ ᱠᱟᱹᱡ ᱯᱮ ᱨᱤᱥᱟᱨᱪᱟ᱾ ᱫᱤᱱ ᱫᱤᱱ ᱫᱚ ᱵᱟᱵᱚᱱ ᱧᱮᱯᱮᱞ ᱫᱟᱲᱮᱭᱟᱜ ᱨᱮᱦᱚᱸ, ᱜᱩᱜᱚᱞ ᱢᱤᱴ ᱡᱩᱫᱤ ᱯᱮ ᱠᱚᱨᱟᱣᱟ, ᱚᱸᱰᱮ ᱠᱷᱚᱱ ᱡᱟᱦᱟᱸᱭ ᱡᱟᱦᱟᱸ ᱨᱮᱵᱚ ᱛᱟᱦᱮᱱᱟ, ᱚᱸᱰᱮ ᱫᱩᱲᱩᱵ ᱠᱟᱛᱮ ᱜᱮ ᱰᱤᱥᱠᱟᱥᱚᱱ ᱵᱚ ᱠᱚᱨᱟᱣᱟ᱾ ᱦᱮᱸᱥᱮ? ᱫᱟᱲᱮᱭᱟᱜᱼᱟ ᱵᱚ᱾ ᱤᱱᱟᱹ ᱯᱚᱨᱮ ᱟᱵᱚ ᱡᱮ ᱡᱟᱦᱟᱨᱟᱜ ᱟᱹᱛᱩ ᱨᱮ ᱥᱮᱱ ᱠᱟᱛᱮ ᱟᱠᱚᱨᱮᱱ ᱟᱹᱛᱩ ᱦᱚᱲ, ᱟᱹᱛᱩ ᱢᱟᱹᱡᱷᱤ ᱢᱚᱬᱮ ᱦᱚᱲ ᱵᱚ ᱞᱟᱹᱭ ᱟᱠᱚᱣᱟ ᱡᱮ ᱱᱚᱣᱟ ᱱᱚᱣᱟ ᱛᱟᱵᱚ ᱚᱫᱷᱤᱠᱟᱨ ᱢᱮᱱᱟᱜᱼᱟ, ᱱᱚᱣᱟ ᱱᱚᱣᱟ ᱟᱵᱚ ᱵᱚ ᱠᱟᱹᱢᱤ ᱫᱟᱲᱮᱭᱟᱜᱼᱟ, ᱱᱚᱣᱟ ᱱᱚᱣᱟ ᱵᱚ ᱠᱟᱹᱢᱤᱭᱟ, ᱱᱚᱝᱠᱟ ᱵᱚ ᱠᱟᱹᱢᱤᱭᱟ᱾ ᱮᱵᱚᱝ ᱥᱩᱫᱷᱩ ᱤᱧᱤᱧ ᱚᱞ ᱟᱠᱟᱫ ᱱᱚᱣᱟ ᱞᱟᱹᱜᱤᱫ ᱛᱮᱫᱚ ᱵᱟᱝ ᱜᱮ, ᱪᱮᱫ ᱞᱟᱹᱜᱤᱫ ᱛᱮ? ᱡᱷᱟᱲᱠᱷᱚᱸᱰ ᱥᱚᱨᱠᱟᱨ ᱜᱟᱡᱮᱴ ᱮ ᱚᱰᱚᱠ ᱟᱠᱟᱫᱼᱟ᱾ ᱡᱷᱟᱲᱠᱷᱚᱸᱰ ᱥᱚᱨᱠᱟᱨ ᱫᱚ ᱚᱱᱟ ᱜᱮ ᱢᱮᱱ ᱠᱟᱱᱟ, ᱱᱚᱣᱟ ᱠᱚᱨᱟᱣ ᱯᱮ᱾ ᱮᱵᱚᱝ ᱟᱵᱚ ᱡᱩᱫᱤ ᱵᱚ ᱛᱟᱺᱜᱤ ᱠᱟᱜᱼᱟ ᱡᱮ ᱦᱟᱯᱮ ᱥᱚᱨᱠᱟᱨᱮ ᱢᱮᱛᱟ ᱞᱮᱭᱟ, ᱥᱚᱨᱠᱟᱨᱮ बरसों बीत जाएगा, ᱟᱵᱚ ᱫᱚᱵᱚ ᱪᱟᱵᱟᱜᱼᱟ, ᱟᱵᱚᱨᱮᱱ ᱜᱚᱲᱚᱢ ᱠᱚᱲᱟ ᱦᱟᱹᱵᱤᱡ ᱫᱚ ᱥᱮᱴᱮᱨᱚᱜᱼᱟ ᱪᱚᱝ ᱵᱟᱝ ᱪᱚᱝ᱾ ᱡᱟᱦᱟᱸ ᱠᱚᱫᱚ ᱠᱚ ᱠᱚᱨᱟᱣ ᱟᱠᱟᱫ ᱥᱮ, ᱠᱚᱢᱤᱴᱤ ᱠᱚ ᱵᱮᱱᱟᱣ ᱟᱠᱟᱫ ᱠᱚ, ᱛᱚ ᱪᱮᱫ ᱪᱤᱠᱟᱹ ᱟᱠᱟᱫ, ᱢᱟᱱᱮ ᱡᱟᱦᱟᱸ ᱣᱟᱨᱰ ᱢᱮᱢᱵᱟᱨ ᱠᱚ ᱢᱮᱱᱟᱜ ᱠᱚᱣᱟ ᱡᱟᱦᱟᱸ ᱯᱚᱧᱪᱟᱭᱮᱛ ᱨᱮ, ᱩᱱᱠᱩ ᱜᱮᱠᱚ ᱢᱟᱱᱮ ᱠᱚ ᱵᱮᱱᱟᱣ ᱟᱠᱟᱫ ᱠᱚᱣᱟ ᱱᱟᱜ ᱥᱚᱪᱤᱵᱟᱞᱚᱭ ᱠᱚ᱾ ᱢᱟᱱᱮ ᱢᱟᱹᱡᱷᱤ ᱢᱚᱬᱮ ᱠᱚᱫᱚ ᱚᱱᱟ ᱠᱚ ᱵᱟᱝ ᱜᱮ ᱠᱚ᱾ ᱱᱚᱣᱟ ᱜᱟᱭᱤᱰᱞᱟᱭᱤᱱ ᱧᱮᱞ ᱯᱮ, ᱜᱟᱭᱤᱰᱞᱟᱭᱤᱱ ᱨᱮ ᱚᱞ ᱢᱮᱱᱟᱜᱼᱟ, ᱠᱤᱪᱷᱩ ᱠᱤᱪᱷᱩ ᱠᱚᱢᱤᱴᱤ ᱨᱮ ᱩᱱᱠᱩ ᱫᱚᱦᱚ ᱵᱟᱝ ᱜᱟᱱᱚᱜᱼᱟ᱾ ᱡᱩᱫᱤ ᱩᱱᱠᱩ ᱠᱚ ᱫᱚᱦᱚᱭᱮᱫ ᱠᱚᱣᱟ, ᱚᱱᱟ ᱠᱚ ᱵᱤᱨᱳᱫᱟ᱾ ᱧᱮᱞ ᱯᱮ, ᱢᱤᱫᱴᱟᱝ ᱡᱟᱦᱟᱸ ᱠᱟᱨᱚᱱ ᱛᱮᱜᱮ ᱮᱢᱟᱨᱡᱮᱱᱥᱤ ᱵᱮᱥᱤᱥ ᱛᱮ ᱦᱚᱭᱛᱳᱭ ᱫᱚᱦᱚ ᱠᱮᱫᱮᱭᱟ, ᱮᱴᱟᱜ ᱦᱚᱲ ᱵᱟᱭ ᱚᱰᱚᱠᱚᱜ ᱠᱟᱱᱟ, ᱡᱟᱦᱟᱸᱭ ᱠᱚ ᱫᱟᱭᱤᱛᱛᱚ ᱠᱚ ᱤᱭᱟᱹᱭᱟ, ᱚᱱᱟ ᱡᱟᱭᱜᱟ ᱨᱮ ᱟᱢ ᱠᱤᱢ ᱢᱮᱱ ᱠᱮᱭᱟ ᱡᱮ ᱪᱮᱫᱟᱜ ᱢᱮᱱᱟᱜ ᱢᱮᱭᱟ? ᱟᱢ ᱫᱟᱭᱤᱛᱛᱚ ᱜᱚᱜ ᱢᱮ, ᱤᱱᱟᱹ ᱯᱚᱨᱮ ᱟᱡ ᱚᱴᱳᱢᱮᱴᱤᱠ ᱟᱣᱩᱴᱚᱜᱼᱟ᱾ ᱫᱟᱭᱤᱛᱛᱚ ᱜᱚᱜ ᱦᱩᱭᱩᱜᱼᱟ ᱱᱚᱣᱟ ᱨᱮᱫᱚ᱾ ᱱᱤᱛᱚᱜ ᱦᱟᱹᱵᱤᱡ ᱛᱮ ᱟᱵᱚᱨᱮᱱ ᱢᱟᱹᱡᱷᱤ ᱢᱚᱬᱮ ᱦᱚᱲ 29ᱴᱤ ᱜᱚᱴᱟᱝ ᱥᱟᱵᱡᱮᱠᱴ ᱞᱟᱹᱜᱤᱫ ᱛᱮ ᱫᱟᱭᱤᱛᱛᱚ ᱵᱟᱠᱚ ᱜᱚᱜ ᱟᱠᱟᱫ ᱛᱮ ᱱᱤᱛᱚᱜ ᱦᱟᱹᱵᱤᱡ ᱟᱵᱚ ᱱᱚᱣᱟ ᱪᱮᱛᱟᱱ ᱨᱮ ᱵᱟᱵᱚ ᱪᱟᱨᱪᱟ ᱟᱠᱟᱫᱼᱟ᱾ ᱛᱮᱦᱮᱧ ᱡᱟᱦᱟᱸ ᱪᱟᱨᱪᱟᱜ ᱠᱟᱱᱟ, ᱱᱤᱭᱟᱹ ᱢᱟᱲᱟᱝ ᱡᱟᱦᱟᱸ ᱨᱮ ᱪᱟᱨᱪᱟ ᱯᱮ ᱟᱸᱡᱚᱢ ᱞᱮᱜᱼᱟ? ᱛᱟᱦᱞᱮ ᱛᱮᱦᱮᱧ ᱚᱱᱛᱚᱛᱚ ᱵᱚ ᱮᱦᱚᱵ ᱠᱮᱜᱼᱟ ᱛᱚ᱾ ᱱᱚᱣᱟ ᱢᱟᱫᱽᱫᱷᱚᱢ ᱛᱮ ᱟᱨᱦᱚᱸ ᱫᱤᱥᱚᱢ ᱦᱚᱲ ᱵᱚ ᱵᱟᱲᱟᱭ ᱦᱚᱪᱚ ᱠᱚᱣᱟ᱾ ᱤᱧ ᱦᱟᱸᱜ ᱱᱚᱣᱟᱧ ᱟᱯᱞᱳᱰᱟ, ᱞᱤᱝᱠ ᱤᱧ ᱵᱷᱮᱡᱟᱭᱟ, ᱟᱯᱮ ᱫᱚ ᱥᱮᱭᱟᱨ ᱯᱮ ᱱᱚᱣᱟ᱾ ᱱᱚᱣᱟ ᱵᱚ ᱫᱟᱲᱮᱭᱟᱜᱼᱟ? ᱴᱷᱤᱠ᱾ ᱛᱟᱨ ᱢᱟᱱᱮ ᱟᱵᱚᱣᱟᱜ ᱫᱟᱭᱤᱛᱛᱚ ᱦᱩᱭᱩᱜ ᱠᱟᱱᱟ ᱱᱚᱣᱟ ᱵᱟᱨᱮ ᱨᱮ ᱟᱨᱦᱚᱸ ᱨᱤᱥᱟᱨᱪ ᱟᱨ ᱟᱵᱚ ᱥᱩᱨ ᱥᱩᱯᱩᱨ ᱨᱮᱱ ᱦᱚᱲ ᱞᱟᱹᱭ, ᱟᱨ ᱟᱵᱚᱨᱮᱱ ᱚᱱᱛᱚᱛᱚ ᱟᱵᱚᱣᱟᱜ ᱢᱟᱹᱡᱷᱤ ᱢᱚᱬᱮ ᱦᱚᱲ ᱴᱷᱮᱱ ᱞᱟᱹᱭ, ᱱᱚᱣᱟ ᱵᱟᱨᱮᱛᱮ ᱜᱟᱞᱢᱟᱨᱟᱣ᱾ ᱟᱨ ᱤᱧ ᱯᱟᱦᱴᱟ ᱠᱷᱚᱱ ᱫᱚ ᱱᱮᱦᱚᱨᱤᱧ ᱫᱚᱦᱚᱭᱟ, ᱡᱚᱠᱷᱚᱱ ᱱᱚᱣᱟ ᱯᱮ ᱠᱟᱹᱢᱤᱭᱟ, ᱫᱟᱲᱮᱭᱟᱜ ᱠᱷᱟᱱ ᱯᱮ ᱵᱷᱤᱰᱤᱭᱳ ᱛᱟᱵᱚ ᱨᱮᱠᱚᱨᱰ ᱯᱮ᱾ ᱟᱯᱮ ᱡᱮ ᱯᱮ ᱠᱟᱹᱢᱤ ᱠᱟᱱᱟ, ᱟᱞᱮ ᱦᱚᱸ ᱵᱟᱲᱟᱭ ᱦᱚᱪᱚ ᱞᱮᱯᱮ, ᱦᱮᱸᱥᱮ? ᱜᱟᱱᱚᱜ ᱠᱟᱱᱟ, ᱵᱟᱝ ᱜᱟᱱᱚᱜ ᱠᱟᱱᱟ, ᱪᱮᱫ ᱯᱨᱚᱵᱞᱮᱢ ᱦᱩᱭᱩᱜ ᱠᱟᱱᱟ, ᱛᱚᱵᱮ ᱛᱚᱵᱮ ᱮᱯᱮᱢ ᱪᱟᱯᱟᱞᱟ᱾ ᱫᱤᱱ ᱫᱤᱱ ᱯᱷᱳᱱ ᱛᱮ ᱜᱟᱞᱢᱟᱨᱟᱣ ᱥᱚᱢᱵᱷᱚᱵ ᱵᱟᱝ ᱠᱟᱱᱟ᱾ ᱠᱟᱹᱢᱤ ᱠᱟᱹᱢᱤ ᱛᱮ ᱡᱚᱠᱷᱚᱱ ᱨᱮᱠᱚᱨᱰᱚᱜᱼᱟ, ᱚᱸᱰᱮ ᱛᱮᱦᱮᱧ ᱡᱮ ᱤᱧ ᱢᱤᱫᱴᱟᱝ ᱜᱟᱱ ᱵᱷᱩᱞ ᱵᱟᱹᱧ ᱨᱚᱲ ᱟᱠᱟᱫᱼᱟ, ᱱᱚᱣᱟ ᱫᱚ ᱵᱟᱹᱧ ᱢᱮᱱᱟ᱾ ᱟᱨᱮ, ᱨᱚᱲᱚᱜᱚᱜ ᱜᱮᱭᱟ ᱢᱮᱱ ᱢᱮᱱᱛᱮ, ᱚᱱᱟ ᱪᱤᱠᱟᱹᱧ ᱥᱩᱫᱷᱟᱹᱨᱟ? ᱚᱱᱟ ᱧᱮᱞ ᱠᱟᱛᱮ ᱤᱧᱤᱧ ᱧᱮᱞᱟ ᱱᱟᱜ ᱡᱮ ᱤᱧ ᱯᱟᱪᱮ ᱵᱷᱩᱞᱤᱧ ᱨᱚᱲ ᱟᱠᱟᱫᱼᱟ᱾ ᱡᱩᱫᱤ ᱵᱷᱩᱞᱤᱧ ᱨᱚᱲ ᱟᱠᱟᱫᱼᱟ, ᱜᱟᱯᱟ ᱟᱯᱮ ᱴᱷᱮᱱ ᱤᱠᱟᱹᱧ ᱠᱷᱚᱡᱟ ᱟᱨ ᱚᱱᱟᱧ ᱥᱩᱫᱷᱟᱹᱨᱟ᱾ ᱟᱢ ᱴᱷᱮᱱ ᱰᱮᱴᱟ ᱛᱟᱦᱮᱱᱟ, ᱛᱚᱵᱮ ᱮᱱᱟᱝ ᱜᱮ ᱥᱩᱫᱷᱟᱹᱨᱮᱢ ᱫᱟᱲᱮᱭᱟᱜᱼᱟ᱾ ᱦᱮᱸᱥᱮ? ᱵᱟᱝ ᱵᱩᱡᱽ ᱧᱟᱢᱚᱜᱼᱟ ᱥᱮ᱾ ᱟᱵᱮᱜ ᱛᱮ, ᱦᱮᱸᱥᱮ, ᱪᱮᱫ ᱪᱮᱫ ᱩᱭᱦᱟᱹᱨ ᱛᱮ ᱨᱚᱲ ᱠᱮᱫ ᱜᱮᱪᱚᱧ ᱯᱟᱪᱮᱫ᱾ ᱚᱱᱟ ᱨᱮᱱᱟᱜ ᱱᱚᱣᱟ ᱫᱚ ᱨᱮᱠᱚᱨᱰ᱾ ᱛᱟᱦᱞᱮ ᱟᱵᱚᱣᱟᱜ ᱱᱤᱭᱟᱹ ᱫᱟᱭᱤᱛᱛᱚ᱾ ᱟᱨ ᱢᱩᱪᱟᱹᱫ ᱨᱮ ᱟᱨ ᱢᱤᱫᱴᱟᱝ ᱵᱚ ᱜᱟᱞᱢᱟᱨᱟᱣᱟ, ᱤᱱᱟᱹ ᱯᱚᱨᱮ ᱱᱚᱣᱟ ᱫᱚᱵᱚ ᱢᱩᱪᱟᱹᱫᱟ᱾ ᱤᱧ ᱫᱚ ᱱᱟᱦᱟᱜ ᱤᱧ ᱢᱩᱪᱟᱹᱫᱟ᱾ ᱟᱵᱚ ᱟᱹᱛᱩ ᱞᱮᱵᱮᱞ ᱨᱮ ᱱᱚᱣᱟ ᱠᱚᱢᱤᱴᱤ ᱠᱚ ᱵᱮᱱᱟᱣ ᱠᱟᱛᱮ ᱟᱵᱚ ᱵᱚ ᱠᱟᱹᱢᱤᱭᱟ᱾ ᱥᱤᱰᱩᱞ ᱮᱨᱤᱭᱟ ᱨᱮᱫᱚ ᱢᱟᱹᱡᱷᱤ ᱢᱚᱬᱮ ᱦᱚᱲ ᱠᱷᱚᱱ ᱫᱚ ᱚᱠᱚᱭ ᱦᱚᱸ ᱵᱟᱠᱚ ᱪᱮᱛᱟᱱᱟ, ᱢᱟᱱᱮ ᱜᱨᱟᱢ ᱥᱚᱵᱷᱟ ᱠᱷᱚᱱ ᱫᱚ ᱚᱠᱚᱭ ᱦᱚᱸ ᱵᱟᱠᱚ ᱪᱮᱛᱟᱱᱟ᱾ ᱱᱚᱣᱟ ᱫᱚ ᱥᱩᱯᱨᱤᱢ ᱠᱳᱨᱴ ᱨᱮᱭᱟᱜ ᱡᱟᱡᱽᱢᱮᱱᱴ ᱥᱩᱫᱽᱫᱷᱟᱹᱭ ᱢᱮᱱ ᱟᱠᱟᱫᱼᱟ᱾ ग्राम सभा का निर्णय को किसी को हस्तक्षेप करने का अधिकार नहीं है। ᱱᱚᱰᱮ ᱱᱚᱣᱟ ᱜᱟᱭᱤᱰᱞᱟᱭᱤᱱ ᱥᱮ ᱱᱚᱰᱮ ᱚᱠᱚᱭ ᱚᱠᱟ ᱠᱚ ᱥᱟᱵ ᱠᱮᱭᱟ? ᱥᱟᱱᱟᱢ ᱛᱮ᱾ ᱚᱱᱟ ᱜᱮ ᱚᱠᱟᱭᱮᱱᱟ ᱡᱮ, ᱦᱮᱸ? ᱧᱮᱞ ᱧᱟᱢ ᱜᱮ ᱵᱟᱹᱧ ᱧᱮᱞ ᱧᱟᱢᱮᱫᱼᱟ᱾ ᱱᱚᱣᱟ ᱨᱮ ᱚᱞ ᱢᱮᱱᱟᱜᱼᱟ ᱡᱮ ᱥᱤᱰᱩᱞ ᱮᱨᱤᱭᱟ ᱨᱮᱱᱟᱜ ᱜᱟᱭᱤᱰᱞᱟᱭᱤᱱ, ᱢᱟᱱᱮ ᱡᱟᱦᱟᱸ ᱡᱤᱯᱤᱰᱤᱯᱤ ᱢᱮᱱᱟᱜᱼᱟ, ᱢᱟᱱᱮ ᱜᱨᱟᱢ ᱥᱚᱵᱷᱟ ᱡᱟᱦᱟᱸ ᱠᱚ ᱰᱤᱥᱟᱭᱤᱰᱟ ᱥᱤᱰᱩᱞ ᱮᱨᱤᱭᱟ ᱨᱮ, ᱚᱱᱟ ᱨᱮ ᱯᱚᱧᱪᱟᱭᱮᱛ ᱨᱮᱱ ᱯᱨᱚᱛᱤᱱᱤᱫᱷᱤ ᱫᱚ ᱦᱚᱥᱛᱚᱠᱷᱮᱯ ᱨᱮᱱᱟᱜ ᱚᱫᱷᱤᱠᱟᱨ ᱜᱮ ᱛᱟᱠᱚ ᱵᱟᱹᱱᱩᱜᱼᱟ᱾ ᱟᱹᱰᱤ ᱦᱚᱲ ᱠᱚ ᱢᱮᱱᱟ ᱡᱮ ᱯᱚᱧᱪᱟᱭᱮᱛ ᱦᱮᱡ ᱠᱟᱛᱮ, ᱯᱚᱧᱪᱟᱭᱮᱛ ᱫᱚ ᱮᱠᱪᱩᱭᱮᱞᱤ ᱥᱤᱰᱩᱞ ᱮᱨᱤᱭᱟ ᱫᱚ ᱵᱟᱝ ᱦᱩᱭᱩᱜ ᱫᱚᱨᱠᱟᱨ ᱠᱟᱱᱟ, ᱠᱤᱱᱛᱩ ᱱᱚᱣᱟ ᱨᱮᱭᱟᱜ ᱢᱤᱫᱴᱮᱡ ᱜᱟᱭᱤᱰᱞᱟᱭᱤᱱ ᱱᱟᱦᱟᱜ ᱮ ᱫᱮᱠᱷᱟᱣ ᱯᱮ, ᱚᱱᱟ ᱯᱨᱤᱱᱴ ᱤᱧ ᱵᱟᱹᱧ ᱦᱤᱲᱤᱧ ᱟᱠᱟᱫᱟᱹᱧ᱾ ᱚᱱᱟ ᱨᱮᱫᱚ ᱚᱞ ᱢᱮᱱᱟᱜᱼᱟ ᱡᱮ ᱡᱩᱫᱤ ᱚᱱᱩᱥᱩᱪᱤᱛ ᱡᱚᱱᱡᱟᱛᱤ ᱨᱮᱱ ᱡᱟᱦᱟᱸ ᱜᱨᱟᱢ ᱥᱚᱵᱷᱟ, ᱡᱟᱦᱟᱸ ᱠᱷᱮᱛᱨᱚ ᱨᱮᱱᱟᱜ ᱜᱨᱟᱢ ᱥᱚᱵᱷᱟ, ᱡᱩᱫᱤ ᱱᱚᱣᱟ 29ᱴᱤ ᱥᱟᱵᱡᱮᱠᱴ ᱪᱮᱛᱟᱱ ᱨᱮ ᱵᱟᱭ ᱠᱟᱹᱢᱤᱭᱟ, ᱛᱟᱦᱚᱞᱮ ᱠᱷᱟᱱ ᱱᱚᱱ ᱥᱤᱰᱩᱞ ᱮᱨᱤᱭᱟ ᱞᱮᱠᱟᱜᱮ ᱱᱚᱰᱮ ᱦᱚᱸ ᱯᱚᱧᱪᱟᱭᱮᱛ ᱨᱮᱱ ᱯᱨᱚᱛᱤᱱᱤᱫᱷᱤ ᱜᱮ ᱚᱱᱟ ᱫᱚᱠᱚ ᱠᱟᱹᱢᱤᱭᱟ᱾ 29ᱴᱤ ᱥᱟᱵᱡᱮᱠᱴ ᱥᱚᱨᱠᱟᱨ ᱡᱚᱠᱷᱚᱱ ᱴᱟᱠᱟᱭ ᱮᱢᱚᱜᱚᱜ ᱠᱟᱱᱟ, ᱚᱱᱟ ᱴᱟᱠᱟ ᱡᱩᱫᱤ ᱵᱟᱝ ᱠᱷᱚᱨᱪᱟᱜᱼᱟ, ᱟᱵᱚᱨᱮᱱ ᱢᱟᱹᱡᱷᱤ ᱢᱚᱬᱮ ᱦᱚᱲ ᱵᱟᱲᱟᱭ ᱜᱮ ᱵᱟᱠᱚ ᱵᱟᱲᱟᱭᱟ, ᱛᱟᱦᱚᱞᱮ ᱵᱟᱭ ᱠᱷᱚᱨᱪᱟᱜᱼᱟ᱾ ᱛᱟᱦᱚᱞᱮ ᱚᱠᱚᱭ ᱠᱷᱚᱨᱪᱟᱭᱟ ᱚᱱᱟ ᱫᱚ? ᱚᱸᱰᱮ ᱛᱟᱦᱚᱞᱮ ᱞᱟᱛᱟᱨ ᱨᱮ ᱵᱟᱨ ᱞᱟᱭᱤᱱ ᱨᱮ ᱚᱞ ᱠᱟᱜ ᱱᱟ ᱡᱮ ᱡᱩᱫᱤ ᱩᱱᱠᱩ ᱢᱟᱹᱡᱷᱤ ᱢᱚᱬᱮ ᱦᱚᱲ ᱵᱟᱝ ᱠᱚ ᱠᱟᱹᱢᱤᱭᱟ ᱥᱮ ᱜᱨᱟᱢ ᱥᱚᱵᱷᱟ ᱵᱟᱝ ᱠᱚ ᱠᱟᱹᱢᱤᱭᱟ, ᱛᱟᱦᱚᱞᱮ ᱱᱚᱣᱟ ᱫᱚ as it is non schedule area ᱞᱮᱠᱟ ᱜᱮ ᱠᱟᱹᱢᱤᱭᱟ᱾ ᱚᱸᱰᱮ ᱢᱟ ᱟᱵᱚᱣᱟᱜ ᱜᱟᱹᱞᱛᱤ ᱠᱟᱱᱟ, ᱵᱟᱵᱚ ᱠᱚᱨᱟᱣ ᱟᱠᱟᱫ ᱛᱮᱦᱮᱧ ᱦᱟᱹᱵᱤᱡ᱾ ᱛᱮᱦᱮᱧ ᱱᱚᱣᱟ ᱵᱟᱨᱮ ᱛᱮᱵᱚ ᱩᱭᱦᱟᱹᱨᱮᱜᱼᱟ, ᱪᱟᱨᱪᱟᱭᱟ, ᱱᱤᱭᱟᱹ ᱯᱚᱨᱮ ᱫᱚ ᱠᱟᱹᱢᱤᱭᱟᱵᱚ᱾ ᱤᱧᱟᱹᱜ ᱯᱟᱹᱛᱭᱟᱹᱣ ᱢᱮᱱᱟᱜᱼᱟ ᱱᱚᱰᱮ ᱠᱷᱚᱱ ᱟᱹᱰᱤ ᱦᱚᱲ ᱜᱮ ᱱᱟᱦᱟᱜ ᱱᱚᱣᱟ ᱪᱮᱛᱟᱱ ᱨᱮᱵᱚ ᱠᱟᱹᱢᱤᱭᱟ᱾ ᱱᱤᱛᱚᱜ ᱛᱟᱦᱚᱞᱮ ᱱᱚᱜᱼᱚᱭ ᱡᱮ ᱯᱷᱟᱱᱰ ᱦᱤᱡᱩᱜ ᱠᱟᱱᱟ, ᱱᱚᱣᱟ ᱨᱮᱭᱟᱜ ᱢᱮᱱᱮᱡᱢᱮᱱᱴ ᱚᱠᱟ ᱞᱮᱠᱟ ᱛᱮᱵᱚ ᱠᱚᱨᱟᱣᱟ? ᱜᱨᱟᱢ ᱥᱚᱵᱷᱟ ᱯᱷᱟᱱᱰ ᱫᱚ ᱪᱮᱫ ᱦᱩᱭ ᱟᱵᱚᱣᱟ ᱱᱤᱛᱚᱜ? ᱰᱤᱢᱟᱱᱰ ᱦᱩᱭ ᱟᱵᱚᱣᱟ᱾ ᱟᱞᱮ ᱜᱨᱟᱢ ᱥᱚᱵᱷᱟ ᱨᱮ ᱯᱷᱟᱱᱰ ᱫᱚᱨᱠᱟᱨ᱾ ᱰᱤᱢᱟᱱᱰ ᱞᱟᱦᱟ ᱨᱮ ᱪᱮᱫ ᱪᱤᱠᱟ ᱦᱩᱭᱩᱜᱼᱟ? ᱜᱨᱟᱢ ᱥᱚᱵᱷᱟ ᱠᱮᱴᱮᱡ ᱦᱩᱭᱩᱜᱼᱟ, ᱡᱟᱛᱮ ᱱᱤᱭᱟᱹ ᱢᱟᱲᱟᱝ ᱡᱟᱦᱟᱸ ᱴᱟᱠᱟ ᱠᱚ ᱮᱢᱟᱫ ᱵᱚᱱ ᱛᱟᱦᱮᱸᱫ, ᱚᱱᱠᱟ ᱞᱮᱠᱟ ᱟᱞᱚ ᱵᱚ ᱯᱷᱮᱞᱤᱭᱟᱨᱚᱜ ᱢᱟ, ᱵᱟᱠᱷᱟᱱ ᱫᱚ ᱞᱟᱡᱟᱣ ᱯᱟᱲᱟ ᱵᱮᱯᱟᱨ ᱦᱩᱭᱩᱜ ᱫᱚ᱾ ᱦᱮᱸᱥᱮ? ᱥᱤᱠᱠᱷᱤᱛᱚ ᱦᱚᱲ ᱠᱚ ᱛᱟᱦᱮᱱ ᱢᱟ, ᱡᱟᱦᱟᱸᱭ ᱫᱚ ᱚᱰᱤᱴ ᱮ ᱵᱟᱲᱟᱭ ᱢᱟ, ᱡᱟᱦᱟᱸᱭ ᱫᱚ ᱚᱠᱟ ᱞᱮᱠᱟ ᱥᱚᱨᱠᱟᱨᱤ ᱵᱤᱞ ᱢᱮᱱᱟᱜᱼᱟ, ᱢᱟᱱᱮ ᱚᱱᱟ ᱡᱤᱱᱤᱥ ᱨᱮᱱᱟᱜ ᱡᱟᱦᱟᱸᱭ ᱵᱟᱲᱟᱭᱟ, ᱩᱱᱠᱩ ᱦᱚᱲ ᱫᱟᱭᱤᱛᱛᱚ ᱮᱢ ᱦᱩᱭ ᱟᱵᱚᱣᱟ, ᱚᱱᱟ ᱪᱮᱛᱟᱱ ᱨᱮ ᱪᱚᱨᱪᱟ ᱦᱩᱭ ᱟᱵᱚᱣᱟ᱾ ᱱᱚᱣᱟ ᱫᱚ ᱰᱤᱢᱟᱱᱰ ᱨᱮ ᱛᱟᱵᱚ ᱱᱤᱛᱚᱜ ᱫᱚ ᱛᱟᱦᱮᱱᱟ᱾ ZPDP ᱦᱤᱡᱩᱜᱼᱟ ᱡᱤᱞᱟ ᱨᱮ, ᱰᱤᱥᱴᱨᱤᱠᱴ ᱨᱮ, ᱦᱮᱸ, ᱵᱞᱚᱠ ᱨᱮ ᱴᱟᱠᱟ ᱦᱤᱡᱩᱜᱼᱟ ᱛᱚ, ᱱᱚᱣᱟ ᱫᱚ ᱯᱚᱧᱪᱟᱭᱮᱛ ᱨᱮ᱾ ᱱᱚᱣᱟ ᱫᱚ MLA ᱫᱚ ᱩᱱᱤᱭᱟᱜ ᱫᱚ ᱢᱤᱫᱴᱤᱡ ᱪᱷᱮᱛᱨᱚ ᱛᱟᱦᱮᱱᱟ᱾ MLA constituency, MP, ᱢᱟᱱᱮ ᱢᱩᱞ ᱠᱟᱱᱟᱭ ᱜᱨᱟᱢ ᱥᱚᱵᱷᱟ, ᱢᱤᱫᱴᱟᱝ ᱟᱹᱛᱩ, ᱠᱤᱪᱷᱩ ᱜᱟᱱ ᱟᱹᱛᱩ ᱢᱮᱥᱟ ᱠᱟᱛᱮ ᱢᱤᱫᱴᱟᱝ ᱯᱚᱧᱪᱟᱭᱮᱛ ᱵᱮᱱᱟᱜᱼᱟ, ᱟᱨᱚ ᱰᱷᱮᱨ ᱟᱹᱛᱩ ᱢᱮᱥᱟ ᱠᱟᱛᱮ ᱵᱞᱚᱠ ᱵᱮᱱᱟᱜᱼᱟ, ᱟᱨᱚ ᱰᱷᱮᱨ ᱟᱹᱛᱩ ᱢᱮᱥᱟ ᱠᱟᱛᱮ ᱡᱮᱞᱟ ᱵᱮᱱᱟᱜᱼᱟ᱾ ᱱᱚᱣᱟ ᱯᱮᱭᱟ ᱞᱮᱵᱮᱞ ᱨᱮᱜᱮ ᱯᱷᱟᱱᱰ ᱦᱤᱡᱩᱜ ᱠᱟᱱᱟ᱾ ᱟᱨ ᱮᱢᱮᱞᱮ ᱨᱮᱱᱟᱝ ᱮᱨᱤᱭᱟ ᱨᱮ ᱯᱷᱟᱱᱰ ᱦᱤᱡᱩᱜ ᱠᱟᱱᱟ ᱛᱤᱱᱟᱹᱜ? ᱢᱤᱫᱴᱟᱝ ᱴᱟᱨᱢ ᱨᱮ ᱮᱢᱮᱞᱮ ᱫᱚ 10 ᱟᱨ 25᱾ ᱛᱟᱦᱞᱮ ᱱᱚᱣᱟ ᱯᱷᱟᱱᱰ ᱠᱚ ᱡᱩᱫᱤ ᱡᱚᱛᱮ ᱴᱷᱤᱠ ᱴᱷᱟᱠ ᱠᱷᱚᱨᱪᱟᱜ ᱢᱟ, ᱟᱵᱚ ᱪᱮᱫ ᱵᱮᱱᱟᱣ ᱞᱟᱹᱠᱛᱤ ᱠᱟᱱᱟ? ᱯᱚᱧᱪᱟᱭᱮᱛ ᱞᱮᱵᱮᱞ ᱨᱮ ᱟᱵᱚᱣᱟᱜ ᱢᱤᱫᱴᱟᱝ ᱠᱚᱢᱤᱴᱤ ᱵᱮᱱᱟᱣ ᱞᱟᱹᱠᱛᱤ ᱠᱟᱱᱟ᱾ ᱪᱮᱫ ᱵᱚ ᱢᱮᱱᱟ, ᱱᱚᱣᱟ ᱫᱚ ᱟᱵᱚ ᱵᱚ ᱰᱤᱥᱟᱭᱤᱰ ᱢᱟ, ᱤᱧ ᱫᱚ ᱚᱱᱟ ᱫᱚ ᱵᱟᱹᱧ ᱢᱮᱱᱟ᱾ ᱱᱚᱣᱟ ᱞᱮᱵᱮᱞ ᱨᱮ ᱢᱤᱫᱴᱟᱝ ᱠᱚᱢᱤᱴᱤ ᱵᱮᱱᱟᱣ ᱞᱟᱹᱠᱛᱤ ᱠᱟᱱᱟ, ᱡᱟᱦᱟᱸᱭ ᱫᱚ ᱱᱚᱣᱟ ᱯᱷᱟᱱᱰ ᱪᱮᱛᱟᱱ ᱨᱮ ᱱᱚᱡᱚᱨ ᱫᱟᱨᱤᱭᱟ᱾ ᱱᱚᱣᱟ ᱞᱮᱵᱮᱞ ᱨᱮ ᱢᱤᱫᱴᱤᱡ ᱠᱚᱢᱤᱴᱤ ᱵᱮᱱᱟᱣ ᱞᱟᱹᱠᱛᱤ ᱠᱟᱱᱟ, ᱱᱚᱣᱟ ᱞᱮᱵᱮᱞ ᱨᱮ ᱢᱤᱫᱴᱟᱝ ᱵᱮᱱᱟᱣ ᱞᱟᱹᱠᱛᱤ ᱠᱟᱱᱟ, ᱱᱚᱣᱟ ᱞᱮᱵᱮᱞ ᱨᱮ ᱢᱤᱫᱴᱟᱝ ᱵᱮᱱᱟᱣ ᱞᱟᱹᱠᱛᱤ ᱠᱟᱱᱟ᱾ ᱯᱚᱧᱪᱟᱭᱮᱛ ᱞᱮᱵᱮᱞ ᱨᱮᱱ ᱠᱚᱢᱤᱴᱤ ᱫᱚ ᱡᱤᱯᱤᱰᱤᱯᱤ ᱨᱮᱱᱟᱜ ᱴᱟᱠᱟ, ᱚᱱᱮ ᱯᱮ ᱧᱮᱞ ᱠᱮᱫ ᱫᱚ, ᱱᱚᱣᱟ ᱫᱚ ᱩᱱᱠᱩᱣᱟᱜ ᱫᱟᱭᱤᱛᱛᱚ ᱛᱟᱦᱮᱱᱟ᱾ ᱵᱞᱚᱠ ᱞᱮᱵᱮᱞ ᱨᱮᱱ ᱠᱚᱢᱤᱴᱤ ᱫᱚ ᱵᱤᱯᱤᱰᱤᱯᱤ ᱨᱮ ᱡᱟᱦᱟᱸ ᱴᱟᱠᱟ ᱦᱤᱡᱩᱜ ᱠᱟᱱᱟ, ᱚᱱᱟ ᱠᱚ ᱧᱮᱞᱟ᱾ ᱡᱮᱞᱟ ᱞᱮᱵᱮᱞ ᱨᱮᱱ ᱠᱚᱢᱤᱴᱤᱭᱟᱜ ᱫᱟᱭᱤᱛᱛᱚ ᱛᱟᱦᱮᱱᱟ ᱡᱮᱞᱟ ᱯᱚᱧᱪᱟᱭᱮᱛ ᱨᱮ ᱡᱟᱦᱟᱸ ᱴᱟᱠᱟ ᱦᱤᱡᱩᱜ ᱠᱟᱱᱟ, ᱚᱱᱟ ᱠᱚ ᱧᱮᱞᱟ᱾ ᱱᱚᱣᱟ ᱠᱚᱢᱤᱴᱤᱭᱟᱜ ᱠᱟᱹᱢᱤ ᱦᱩᱭᱩᱜ ᱠᱟᱱᱟ ᱡᱮ ᱚᱱᱟ ᱠᱚᱱᱥᱴᱤᱪᱩᱭᱮᱱᱥᱤ ᱢᱚᱫᱽᱫᱷᱮ ᱨᱮ ᱛᱤᱱᱟᱹᱜ ᱟᱹᱛᱩ ᱢᱮᱱᱟᱜᱼᱟ, ᱚᱱᱟ ᱟᱹᱛᱩ ᱢᱮᱥᱟ ᱠᱟᱛᱮ ᱱᱚᱣᱟ ᱫᱚ ᱵᱮᱱᱟᱜᱼᱟ᱾ ᱱᱚᱣᱟ ᱯᱚᱧᱪᱟᱭᱮᱛ ᱢᱚᱫᱽᱫᱷᱮ ᱨᱮ ᱡᱟᱦᱟᱸ ᱟᱹᱛᱩ ᱢᱮᱱᱟᱜᱼᱟ, ᱚᱱᱟ ᱢᱮᱥᱟ ᱠᱟᱛᱮ ᱱᱚᱣᱟ ᱵᱮᱱᱟᱜᱼᱟ᱾ ᱱᱚᱣᱟ ᱫᱚ ᱵᱞᱚᱠ ᱢᱚᱫᱽᱫᱷᱮ ᱨᱮ ᱟᱹᱛᱩ ᱨᱮ ᱢᱮᱥᱟ ᱠᱟᱛᱮ ᱵᱮᱱᱟᱜᱼᱟ᱾ ᱡᱮᱞᱟ ᱢᱚᱫᱽᱫᱷᱮ ᱨᱮ ᱡᱟᱦᱟᱸ ᱛᱤᱱᱟᱹᱜ ᱟᱹᱛᱩ ᱢᱮᱱᱟᱜᱼᱟ, ᱱᱚᱣᱟ ᱢᱮᱥᱟ ᱠᱟᱛᱮ ᱵᱮᱱᱟᱜᱼᱟ᱾ ᱟᱨ ᱮᱢᱯᱤ ᱥᱮ ᱮᱢᱮᱞᱮ ᱡᱟᱦᱟᱸ ᱠᱚᱱᱥᱴᱤᱪᱩᱭᱮᱱᱥᱤ ᱠᱟᱱᱟ, ᱱᱚᱣᱟ ᱞᱮᱠᱟ ᱛᱮᱦᱚᱸ ᱢᱤᱫᱴᱟᱝ ᱠᱚᱢᱤᱴᱤ ᱵᱮᱱᱟᱜᱼᱟ᱾ ᱱᱚᱣᱟ ᱢᱟ ᱦᱟᱹᱴᱤᱧ ᱠᱚᱨᱟ ᱢᱮᱱᱟᱜᱼᱟ᱾ ᱱᱚᱣᱟ ᱱᱚᱣᱟ ᱟᱹᱛᱩ ᱫᱚ ᱱᱚᱣᱟ ᱠᱚᱱᱥᱴᱤᱪᱩᱭᱮᱱᱥᱤ ᱯᱟᱲᱟᱜᱼᱟ, ᱱᱚᱣᱟ ᱱᱚᱣᱟ ᱟᱹᱛᱩ ᱫᱚ ᱱᱚᱣᱟ ᱱᱚᱣᱟ ᱠᱚᱱᱥᱴᱤᱪᱩᱭᱮᱱᱥᱤ ᱨᱮ ᱯᱟᱲᱟᱜᱼᱟ᱾ ᱛᱟᱦᱞᱮ ᱱᱩᱱᱟᱹᱜ ᱞᱮᱠᱟᱛᱮ ᱠᱚᱢᱤᱴᱤ ᱡᱩᱫᱤ ᱵᱚ ᱵᱮᱱᱟᱣᱟ, ᱛᱚᱵᱮ ᱮᱱᱟᱝ ᱜᱮ ᱱᱚᱜᱼᱚᱭ ᱡᱮ ᱴᱟᱠᱟ ᱦᱤᱡᱩᱜ ᱠᱟᱱᱟ, ᱠᱟᱨᱳᱲ ᱠᱟᱨᱳᱲ ᱴᱟᱠᱟ, ᱱᱚᱣᱟ ᱪᱮᱛᱟᱱ ᱨᱮ ᱟᱵᱚ ᱱᱚᱡᱚᱨ ᱫᱟᱨᱤ ᱵᱚ ᱫᱟᱲᱮᱭᱟᱜᱼᱟ᱾ ᱠᱟᱛᱷᱟ ᱵᱩᱡᱷᱟᱹᱣ ᱮᱱᱟ? ᱦᱮᱸᱥᱮ? ᱟᱢ ᱢᱟᱱᱮ ᱡᱩᱫᱤ ᱱᱚᱣᱟ ᱞᱮᱠᱟᱛᱮ ᱠᱚᱢᱤᱴᱤ ᱵᱟᱢ ᱵᱮᱱᱟᱣᱟ, ᱱᱚᱣᱟ ᱠᱚᱱᱥᱴᱤᱪᱩᱭᱮᱱᱥᱤ ᱵᱟᱦᱨᱮ ᱨᱮᱱᱟᱜ ᱟᱹᱛᱩ ᱫᱚ ᱱᱚᱣᱟ ᱴᱟᱠᱟ ᱫᱚ ᱵᱟᱭ ᱧᱟᱢᱟ᱾ ᱮᱢᱯᱤ, ᱮᱢᱮᱞᱮ, ᱮᱢᱯᱤ ᱡᱟᱦᱟᱸ ᱠᱚᱱᱥᱴᱤᱪᱩᱭᱮᱱᱥᱤ ᱠᱟᱱᱟ, ᱮᱴᱟᱜ ᱠᱚᱱᱥᱴᱤᱪᱩᱭᱮᱱᱥᱤ ᱨᱮᱜᱮ ᱩᱱᱤᱭᱟᱜ ᱴᱟᱠᱟ ᱠᱷᱚᱨᱚᱪᱚᱜᱼᱟ? ᱛᱟᱦᱞᱮ ᱚᱱᱟ ᱨᱮ ᱡᱟᱦᱟᱸ ᱠᱚ ᱯᱟᱲᱟᱜ ᱠᱟᱱᱟ, ᱩᱱᱠᱩ ᱱᱩᱱᱟᱹᱜ ᱞᱮᱠᱟᱛᱮ ᱱᱤᱛᱚᱜ ᱫᱚ ᱟᱵᱚ ᱡᱩᱫᱤ ᱥᱚᱨᱠᱟᱨᱟᱜ ᱴᱟᱠᱟ ᱟᱵᱚᱣᱟᱜ ᱰᱮᱵᱷᱞᱚᱯᱢᱮᱱᱴ ᱨᱮ ᱠᱷᱚᱨᱪᱟ ᱥᱟᱱᱟᱭᱮᱫ ᱵᱚᱱᱟ, ᱵᱮᱱᱟᱣ ᱞᱟᱜᱟᱣ ᱵᱚᱱᱟ᱾ ᱛᱚᱵᱮ ᱮᱱᱟᱝ ᱜᱮ ᱦᱤᱡᱩᱜ ᱠᱟᱱ ᱫᱤᱱ ᱨᱮ ᱟᱹᱰᱤ ᱱᱟᱯᱟᱭ ᱟᱹᱛᱩ ᱵᱮᱱᱟᱜᱼᱟ᱾ ᱤᱧ ᱞᱟᱹᱭ ᱟᱠᱚ ᱠᱟᱹᱱᱟᱹᱧ, ᱤᱧ ᱡᱟᱦᱟᱸ ᱴᱟᱠᱟ ᱠᱚ ᱧᱮᱞᱮᱜᱼᱟ, ᱡᱟᱦᱟᱸ ᱠᱚ ᱱᱚᱭ ᱪᱷᱚᱭᱚᱜ ᱠᱟᱱᱟ, ᱴᱷᱤᱠ ᱴᱷᱟᱠ ᱡᱩᱫᱤ ᱟᱵᱚ ᱚᱱᱛᱚᱛᱚ ᱮᱡᱩᱠᱮᱴᱮᱰ ᱯᱟᱨᱥᱚᱱ ᱢᱮᱱᱟᱜ ᱵᱚᱱᱟ, ᱩᱱᱠᱩ ᱡᱩᱫᱤ ᱱᱚᱣᱟ ᱨᱮ ᱫᱟᱭᱤᱛᱛᱚ ᱵᱚ ᱜᱚᱜᱟ, ᱟᱹᱰᱤ ᱱᱟᱯᱟᱭ ᱛᱮ ᱠᱟᱹᱢᱤ ᱦᱩᱭᱩᱜᱼᱟ᱾ ᱦᱮᱸ, ᱮᱵᱚᱝ ᱟᱨ ᱢᱤᱫᱴᱟᱝ, ᱥᱚᱨᱤ, ᱟᱨ ᱢᱤᱫᱴᱟᱝ ᱛᱟᱦᱞᱮᱧ ᱦᱤᱲᱤᱧ ᱟᱠᱟᱫᱼᱟ, ᱚᱱᱟ ᱟᱨ ᱢᱤᱫᱴᱟᱝ ᱤᱭᱟᱹ ᱞᱮᱜᱮ᱾ ᱱᱚᱣᱟ ᱦᱩᱭᱱᱟ᱾ ᱱᱤᱛᱚᱜ ᱱᱚᱣᱟ ᱠᱟᱹᱢᱤ ᱨᱮᱱᱟᱜ ᱫᱟᱭᱤᱛᱛᱚ ᱚᱠᱚᱭ ᱠᱚᱵᱚ ᱦᱟᱛᱟᱣᱟ, ᱪᱮᱫ ᱞᱮᱠᱟ ᱠᱚ ᱦᱟᱛᱟᱣᱟ? ᱨᱤᱥᱳᱨᱥ ᱨᱤᱧ ᱢᱮᱱ ᱠᱮᱜᱼᱟ ᱥᱮ, ᱢᱤᱫᱴᱮᱱ ᱫᱚ ᱯᱷᱟᱱᱰ ᱟᱨ ᱢᱤᱫᱴᱮᱱ ᱫᱚ ᱢᱮᱱ ᱯᱟᱣᱟᱨ᱾ ᱢᱮᱱ ᱯᱟᱣᱟᱨ ᱢᱟᱱᱮ ᱟᱞᱮ ᱫᱚ CL ᱦᱟᱛᱟᱣ ᱠᱟᱛᱮ ᱱᱚᱰᱮ ᱞᱮ ᱦᱤᱡᱩᱜ ᱠᱟᱱᱟ, ᱢᱮᱱᱠᱷᱟᱱ ᱥᱤᱥᱴᱮᱢ ᱢᱤᱫᱴᱟᱝ ᱢᱮᱱᱟᱜᱼᱟ ᱡᱟᱦᱟᱸ ᱨᱮᱫᱚ ᱟᱞᱮ ᱫᱚ ᱚᱱ ᱰᱤᱭᱩᱴᱤ ᱦᱚᱸᱞᱮ ᱦᱮᱡ ᱫᱟᱲᱮ ᱠᱮᱭᱟ᱾ ᱡᱟᱦᱟᱸ ᱛᱤᱱᱟᱹᱜ ᱴᱤᱪᱟᱨ ᱠᱚ ᱢᱮᱱᱟᱜ ᱠᱚᱣᱟ ᱥᱮ ᱦᱟᱭᱞᱤ ᱮᱡᱩᱠᱮᱴᱮᱰ ᱢᱮᱱᱟᱜ ᱠᱚᱣᱟ, ᱚᱱ ᱰᱤᱭᱩᱴᱤ ᱠᱤᱪᱷᱩ ᱜᱟᱱ ᱡᱟᱭᱜᱟ ᱨᱮ ᱪᱟᱞᱟᱜ ᱨᱮᱱᱟᱜ ᱚᱫᱷᱤᱠᱟᱨ ᱢᱮᱱᱟᱜᱼᱟ᱾ ᱱᱚᱣᱟ ᱵᱚ ᱵᱟᱲᱟᱭᱟ ᱛᱚ? ᱵᱟᱝ᱾ ᱟᱞᱮ ᱫᱚ ᱥᱮᱢᱤᱱᱟᱨ ᱠᱚᱞᱮ ᱪᱟᱞᱟᱜ ᱫᱚ ᱚᱱ ᱰᱤᱭᱩᱴᱤ ᱞᱮ ᱪᱟᱞᱟᱜᱼᱟ᱾ ᱥᱟᱞ ᱨᱮ ᱠᱤᱪᱷᱩ ᱫᱤᱱ ᱛᱟᱦᱞᱮ ᱯᱷᱤᱠᱥ ᱛᱟᱦᱮᱱᱟ, ᱱᱤᱱᱟᱹᱜ ᱫᱤᱱ ᱫᱚ ᱚᱱ ᱰᱤᱭᱩᱴᱤ ᱪᱷᱩᱴᱤ ᱠᱚ ᱮᱢᱟ ᱞᱮᱭᱟ᱾ ᱦᱳᱭ, ᱱᱚᱜᱼᱚᱭ ᱡᱮ ᱯᱨᱳᱜᱨᱟᱢ ᱦᱩᱭᱩᱜ ᱠᱟᱱᱟ, ᱤᱧ ᱱᱚᱰᱮ ᱫᱚ ᱵᱟᱹᱲᱤᱡ ᱡᱤᱱᱤᱥ ᱵᱚ ᱜᱟᱞᱢᱟᱨᱟᱣ ᱠᱟᱱᱟ, ᱵᱮᱥ ᱡᱤᱱᱤᱥ ᱜᱟᱞᱢᱟᱨᱟᱣ ᱠᱟᱱᱟ᱾ ᱥᱚᱨᱠᱟᱨᱤ ᱢᱩᱞᱚᱠ ᱢᱤᱫᱴᱟᱝ ᱜᱟᱱ ᱥᱚᱨᱠᱟᱨ ᱵᱟᱭᱨᱮ ᱠᱟᱛᱷᱟᱧ ᱨᱚᱲᱮᱫ, ᱵᱤᱨᱳᱫᱷᱤ ᱠᱟᱛᱷᱟᱧ ᱨᱚᱲᱮᱫ, ᱛᱟᱦᱞᱮ ᱢᱟ ᱱᱚᱣᱟ ᱥᱚᱨᱠᱟᱨᱟᱜ ᱠᱟᱹᱢᱤ ᱠᱟᱱ ᱜᱮᱭᱟ᱾ ᱛᱟᱦᱞᱮ ᱤᱧ ᱤᱧᱟᱹᱜ CL ᱦᱟᱛᱟᱣ ᱠᱟᱛᱮ ᱪᱮᱫᱟᱜ ᱤᱧ ᱠᱟᱹᱢᱤᱭᱟ ᱱᱚᱣᱟ? ᱟᱵᱚ ᱡᱩᱫᱤ ᱴᱷᱤᱠ ᱴᱷᱟᱠ ᱱᱚᱣᱟ ᱵᱚ ᱠᱟᱹᱢᱤ ᱠᱮᱭᱟ, ᱛᱟᱦᱞᱮ ᱠᱷᱟᱱ ᱚᱱ ᱰᱤᱭᱩᱴᱤ ᱱᱚᱰᱮ ᱫᱚ ᱟᱞᱮ ᱫᱚᱞᱮ ᱦᱮᱡ ᱠᱮᱭᱟ, ᱡᱟᱦᱟᱸ ᱛᱤᱱᱟᱹᱜ ᱜᱮ ᱪᱟᱹᱠᱨᱤᱡᱤᱵᱤ ᱢᱮᱱᱟᱜ ᱞᱮᱭᱟ ᱥᱮ ᱡᱟᱦᱟᱸ ᱛᱤᱱᱟᱹᱜ ᱜᱮ ᱚᱱᱠᱟᱱ ᱢᱮᱱᱟᱜ ᱠᱚᱣᱟ ᱡᱟᱦᱟᱸᱭ ᱫᱚ ᱪᱷᱩᱴᱤ ᱫᱚᱨᱠᱟᱨᱚᱜᱼᱟ, ᱛᱮᱦᱮᱧ ᱫᱚ ᱤᱧ ᱫᱚ CL ᱯᱮᱨᱮᱡ ᱞᱟᱜᱟᱣ ᱤᱧᱟ᱾ ᱛᱟᱦᱞᱮ ᱠᱷᱟᱱ ᱢᱟᱹᱡᱷᱤ ᱢᱚᱬᱮ ᱦᱚᱲ ᱨᱮ ᱦᱚᱲ ᱡᱟᱦᱟᱸ ᱵᱚ ᱢᱮᱱᱮᱡᱽ ᱠᱚᱫᱚ, ᱩᱱᱠᱩ ᱫᱚ ᱟᱵᱚ ᱪᱮᱫ ᱞᱟᱜᱟᱣ ᱵᱚᱱᱟ? ᱪᱮᱫ ᱵᱚ ᱠᱟᱹᱢᱤ ᱠᱟᱱᱟ ᱚᱱᱟ ᱨᱮᱭᱟᱜ ᱜᱟᱭᱤᱰᱞᱟᱭᱤᱱ ᱫᱚᱨᱠᱟᱨᱚᱜᱼᱟ, ᱡᱮ ᱱᱩᱭ ᱦᱚᱲ ᱫᱚ ᱤᱧ ᱫᱚ ᱱᱚᱣᱟ ᱠᱟᱹᱢᱤ ᱞᱟᱹᱜᱤᱫ ᱛᱮ ᱱᱚᱰᱮᱧ ᱦᱚᱦᱚᱣᱟᱫᱮᱭᱟ᱾ ᱡᱚᱠᱷᱚᱱᱮ ᱦᱮᱡ ᱮᱱᱟ, ᱠᱟᱹᱢᱤ ᱠᱮᱜᱼᱟᱭ, ᱤᱱᱟᱹ ᱯᱚᱨ ᱩᱱᱤ ᱢᱤᱫᱴᱤᱡ ᱥᱟᱨᱴᱤᱯᱷᱤᱠᱮᱴ ᱮᱢ ᱞᱟᱜᱟᱣ ᱟᱢᱟ ᱡᱮ ᱱᱩᱭ ᱦᱚᱲ ᱱᱚᱰᱮ ᱦᱮᱡ ᱞᱮᱱᱟ, ᱱᱚᱣᱟᱭ ᱠᱟᱹᱢᱤ ᱠᱮᱜᱼᱟ, ᱚᱱᱟ ᱨᱮᱱᱟᱜ ᱱᱚᱜᱼᱚᱭ ᱯᱨᱚᱢᱟᱱᱤᱧ ᱮᱢ ᱠᱮᱜᱼᱟ᱾ ᱚᱱᱟ ᱪᱟᱞᱟᱣ ᱠᱟᱛᱮ ᱱᱟᱦᱟᱜ ᱚᱸᱰᱮ ᱠᱟᱹᱢᱤ ᱨᱮᱭ ᱩᱫᱩᱜᱟ, ᱟᱫᱚ ᱚᱱᱟ ᱪᱷᱩᱴᱤ ᱛᱟᱭ ᱥᱮᱱᱥᱮᱱᱚᱜᱼᱟ᱾ ᱥᱟᱨᱴᱤᱯᱷᱤᱠᱮᱴ ᱵᱟᱭ ᱩᱫᱩᱜ ᱞᱮᱠᱷᱟᱱ ᱵᱟᱭ ᱥᱮᱱᱥᱮᱱᱚᱜᱼᱟ᱾ ᱱᱚᱣᱟ ᱡᱩᱫᱤ ᱵᱟᱵᱚ ᱠᱚᱨᱟᱣᱟ, ᱟᱵᱚᱨᱮᱱ ᱪᱟᱹᱠᱨᱤᱡᱤᱵᱤ ᱠᱚ ᱡᱷᱟᱢᱮᱞᱟ ᱨᱮᱠᱚ ᱧᱩᱨ ᱠᱚᱣᱟ᱾ ᱢᱟᱱ ᱞᱤᱭᱟ ᱤᱧ ᱱᱚᱰᱮᱧ ᱦᱮᱡ ᱮᱱᱟ, ᱱᱚᱰᱮᱧ ᱠᱟᱹᱢᱤ ᱦᱚᱴᱚ ᱠᱟᱜ ᱱᱟ, ᱚᱠᱚᱭ ᱪᱚ ᱢᱤᱫ ᱦᱚᱲᱮ ᱧᱮᱞᱟ, "ᱟᱪᱪᱷᱟ, ᱟᱢ ᱠᱚ ᱵᱟᱹᱵᱩ ᱫᱚᱢᱮᱢ ᱪᱮᱸᱜᱷᱟᱣᱮᱫ ᱠᱚᱣᱟ ᱥᱟᱞᱟ᱾" ᱦᱮᱸ? ᱠᱷᱚᱪᱟᱣ ᱠᱚ ᱮᱢᱟᱫᱟ, ᱢᱤᱫᱴᱟᱝ ᱠᱮᱥ ᱠᱚ ᱮᱢᱟᱫᱤᱧᱟ, ᱤᱧ ᱪᱤᱠᱟᱹᱧ ᱵᱟᱧᱪᱟᱜᱼᱟ? ᱚᱵᱚᱥᱥᱳᱭ ᱤᱧᱟᱹᱜ ᱵᱟᱧᱪᱟᱣ ᱨᱮᱱᱟᱜ ᱵᱮᱵᱚᱥᱛᱷᱟ ᱫᱚ ᱤᱧ ᱫᱚ ᱥᱚᱵ ᱥᱚᱢᱚᱭ ᱥᱮᱯᱷ ᱡᱳᱱ, ᱥᱮᱯᱷ ᱥᱟᱭᱤᱰ ᱤᱧ ᱫᱚᱦᱚ ᱠᱟᱛᱮ ᱜᱤᱧ ᱪᱟᱞᱟᱜᱼᱟ᱾ ᱠᱤᱱᱛᱩ ᱥᱟᱨᱴᱤᱯᱷᱤᱠᱮᱴ ᱡᱩᱫᱤ ᱛᱟᱦᱮᱱᱟ, ᱤᱧ ᱩᱫᱩᱜᱟᱹᱧ, ᱱᱚᱣᱟ ᱤᱧ ᱫᱚ ᱱᱚᱰᱮ ᱞᱟᱹᱜᱤᱫ ᱤᱧ ᱪᱟᱞᱟᱣ ᱞᱮᱱᱟ᱾ ᱱᱚᱣᱟ ᱟᱵᱚ ᱵᱮᱵᱚᱥᱛᱷᱟ ᱦᱩᱭ ᱟᱵᱚᱣᱟ᱾ ᱡᱟᱦᱟᱸᱭ ᱠᱚ ᱡᱩᱫᱤ ᱪᱟᱹᱠᱨᱤᱡᱤᱵᱤ ᱵᱟᱝ ᱠᱟᱱᱟ ᱠᱚ, ᱵᱮᱨᱳᱡᱽᱜᱟᱨ ᱠᱟᱱᱟ ᱠᱚ, ᱱᱚᱜᱼᱚᱭ ᱡᱮ ᱱᱩᱱᱟᱹᱜ ᱠᱚᱢᱤᱴᱤ ᱵᱮᱱᱟᱜ ᱠᱟᱱᱟ, ᱱᱩᱱᱟᱹᱜ ᱡᱮ ᱠᱚ ᱠᱟᱹᱢᱤᱭᱟ, ᱚᱸᱰᱮ ᱠᱷᱚᱱ ᱪᱮᱠᱟ ᱩᱱᱠᱩ ᱠᱚ ᱨᱳᱡᱽᱜᱟᱨ ᱦᱚᱪᱚ ᱠᱚᱣᱟ, ᱚᱱᱟ ᱡᱩᱫᱤ ᱵᱟᱵᱚ ᱞᱟᱹᱭ ᱟᱠᱚᱣᱟ, ᱩᱱᱠᱩ ᱠᱤ ᱠᱚ ᱠᱟᱹᱢᱤᱭᱟ? ᱚᱸᱰᱮ ᱨᱳᱡᱽᱜᱟᱨ ᱦᱚᱸᱛᱚ ᱢᱮᱱᱟᱜᱼᱟ᱾ ᱚᱱᱮ ᱡᱮ ᱩᱱᱟᱹᱜ ᱴᱟᱠᱟ ᱦᱤᱡᱩᱜ ᱠᱟᱱᱟ, ᱚᱸᱰᱮ SHG concept ᱫᱚ ᱪᱮᱫ ᱠᱟᱱᱟ? ᱥᱮᱞᱯᱷ ᱦᱮᱞᱯ ᱜᱨᱩᱯ, ᱢᱟᱱᱮ ᱟᱠᱚᱛᱮ ᱟᱠᱚ ᱜᱮᱠᱚ ᱜᱚᱯᱚᱲᱚᱜᱼᱟ᱾ ᱛᱟᱦᱞᱮ ᱩᱱᱤ ᱡᱮ ᱢᱤᱫ ᱦᱚᱲ ᱥᱚᱢᱚᱭᱮ ᱮᱢᱟ ᱵᱤᱠᱟᱥ ᱞᱟᱹᱜᱤᱫ, ᱛᱟᱦᱞᱮ ᱚᱱᱟ ᱞᱟᱹᱜᱤᱫ ᱫᱚ ᱩᱱᱤᱭᱟᱜ ᱦᱚᱸᱛᱚ ᱞᱟᱡ ᱫᱟᱠᱟ ᱫᱚ ᱧᱮᱞ ᱦᱩᱭ ᱟᱢᱟ᱾ ᱛᱟᱦᱞᱮ ᱚᱱᱟ ᱯᱞᱟᱱᱤᱝ ᱫᱚ ᱚᱠᱚᱭ ᱵᱮᱱᱟᱣᱟᱭ? ᱫᱤᱠᱩ ᱠᱚ ᱵᱮᱱᱟᱣ ᱵᱚᱱᱟ, ᱛᱮᱦᱮᱧ ᱡᱟᱦᱟᱸᱭ ᱠᱚ ᱵᱮᱱᱟᱣ ᱠᱟᱱᱟ? ᱚᱱᱟ ᱞᱟᱹᱜᱤᱫ ᱛᱮᱫᱚ ᱟᱵᱚ ᱠᱚᱜᱮ ᱪᱷᱩᱴᱟᱹᱣ ᱦᱩᱭ ᱟᱵᱚᱣᱟ᱾ ᱡᱟᱦᱟᱸᱭ ᱠᱚᱠᱚ ᱪᱟᱹᱠᱨᱤ ᱠᱟᱱᱟ, ᱩᱱᱠᱩ ᱫᱚ ᱠᱚᱱᱴᱨᱤᱵᱤᱭᱩᱥᱚᱱ ᱮᱢ ᱦᱩᱭ ᱟᱵᱚᱣᱟ, ᱥᱚᱢᱟᱡᱽ ᱞᱟᱹᱜᱤᱫ ᱛᱮ ᱥᱚᱢᱚᱭᱮ ᱮᱢᱟ᱾ ᱟᱨᱚ ᱡᱩᱫᱤ ᱵᱚ ᱱᱚᱣᱟ ᱯᱞᱟᱱᱤᱝ ᱱᱟᱦᱟᱜ ᱵᱮᱱᱟᱣ ᱦᱩᱭᱩᱜᱼᱟ, ᱱᱚᱣᱟ ᱠᱚᱧ ᱞᱟᱹᱭ ᱟᱠᱚᱣᱟ ᱦᱤᱡᱩᱜ ᱠᱟᱱ ᱫᱤᱱ ᱨᱮ ᱟᱨᱚ, ᱡᱮ ᱱᱚᱜᱼᱚᱭ ᱡᱮ ᱚᱱ ᱰᱤᱭᱩᱴᱤ, ᱩᱱᱤ ᱟᱵᱚ ᱚᱱᱟ ᱰᱤᱭᱩᱴᱤ ᱢᱚᱫᱽᱫᱷᱮ ᱨᱮᱜᱮ ᱟᱵᱚᱣᱟᱜ ᱥᱚᱢᱟᱡᱽ ᱨᱮ ᱠᱟᱹᱢᱤᱭᱟᱭ᱾ ᱚᱱᱟ ᱡᱩᱫᱤ ᱥᱩᱵᱤᱫᱷᱟᱢ ᱮᱢᱟᱭᱟ, ᱢᱤᱫ ᱦᱚᱲ ᱵᱟᱭ ᱠᱟᱹᱢᱤᱭᱟ᱾ ᱮᱢᱱᱤ ᱛᱮᱜᱮ ᱥᱚᱢᱟᱡᱽ ᱞᱟᱹᱜᱤᱫ ᱠᱟᱹᱢᱤ ᱞᱟᱹᱜᱤᱫ ᱥᱚᱢᱚᱭ ᱠᱚ ᱮᱢᱮᱜᱼᱟ, ᱤᱧᱤᱧ ᱮᱢᱮᱜᱼᱟ, ᱜᱚᱢᱠᱮ ᱮᱢᱮᱜᱼᱟ, ᱟᱨᱦᱚᱸ ᱡᱟᱦᱟᱸᱭ ᱠᱚᱯᱮ ᱮᱢᱮᱜᱼᱟ, ᱮᱢᱮᱜᱼᱟ ᱯᱮ ᱛᱚ᱾ ᱡᱩᱫᱤ ᱚᱱ ᱰᱤᱭᱩᱴᱤ ᱱᱚᱰᱮ ᱥᱩᱡᱳᱜᱽ ᱯᱮ ᱧᱟᱢᱟ, ᱟᱨᱦᱚᱸ ᱨᱟᱹᱥᱠᱟᱹ ᱛᱮᱠᱚ ᱠᱟᱹᱢᱤᱭᱟ᱾ ᱦᱮᱸ, ᱟᱨᱮ ᱠᱤᱛᱱᱤ ᱠᱷᱩᱥᱤ ᱠᱤ ᱵᱟᱛ ᱦᱮ, ᱤᱧ ᱰᱤᱭᱩᱴᱤ ᱛᱩᱞᱩᱡ ᱤᱧᱟᱹᱜ ᱥᱚᱢᱟᱡᱽ ᱨᱮ ᱥᱚᱢᱚᱭᱤᱧ ᱮᱢ ᱫᱟᱲᱮᱭᱟᱜ ᱠᱟᱱᱟ᱾ ᱛᱚ ᱱᱚᱝᱠᱟ ᱠᱟᱛᱮ ᱢᱮᱱ ᱯᱟᱣᱟᱨ ᱢᱮᱱᱮᱡᱢᱮᱱᱴ ᱦᱩᱭᱩᱜᱼᱟ᱾ ᱮᱵᱚᱝ ᱱᱚᱜᱼᱚᱭ ᱡᱮ ᱱᱚᱣᱟ ᱜᱟᱭᱤᱰᱞᱟᱭᱤᱱ ᱠᱚᱨᱮ ᱚᱯᱷᱤᱥᱟᱨ ᱠᱚ ᱚᱠᱟ ᱠᱟᱹᱢᱤ ᱨᱮ ᱚᱠᱚᱭ ᱚᱠᱟ ᱞᱮᱵᱮᱞ ᱚᱯᱷᱤᱥᱟᱨ ᱦᱚᱦᱚ ᱜᱟᱱᱚᱜᱼᱟ, ᱥᱴᱩᱰᱮᱱᱴ ᱠᱚ ᱚᱠᱟ ᱞᱮᱠᱟᱛᱮ ᱱᱚᱣᱟ ᱨᱮᱵᱚ ᱤᱱᱵᱷᱚᱞᱵᱷ ᱠᱚᱣᱟ, ᱜᱟᱭᱤᱰᱞᱟᱭᱤᱱ ᱨᱮ ᱡᱚᱛᱚ ᱠᱟᱛᱷᱟ ᱚᱞ ᱢᱮᱱᱟᱜᱼᱟ᱾ ᱠᱟᱹᱡ ᱯᱟᱲᱦᱟᱣ ᱦᱩᱭᱩᱜᱼᱟ᱾ ᱮᱵᱚᱝ ᱚᱱᱟ ᱥᱟᱶᱛᱮ ᱟᱵᱚᱣᱟᱜ ᱢᱟᱹᱡᱷᱤ ᱟᱹᱨᱤ ᱢᱟ ᱢᱮᱱᱟᱜ ᱜᱮᱭᱟ᱾ ᱢᱟᱹᱡᱷᱤ ᱟᱹᱨᱤ ᱞᱮᱠᱟᱛᱮ ᱠᱤᱪᱷᱩ ᱵᱚ ᱠᱟᱹᱢᱤ ᱦᱚᱪᱚ ᱠᱚᱣᱟ, ᱠᱤᱪᱷᱩ ᱫᱚ ᱜᱟᱭᱤᱰᱞᱟᱭᱤᱱ ᱞᱮᱠᱟᱛᱮ ᱵᱚ ᱠᱟᱹᱢᱤ ᱦᱚᱪᱚ ᱠᱚᱣᱟ᱾ ᱧᱮᱞᱟᱵᱚ, ᱢᱟᱱᱮ ᱦᱚᱲ ᱨᱮᱱᱟᱜ ᱚᱵᱷᱟᱵ ᱫᱚ ᱵᱟᱭ ᱦᱩᱭᱩᱜᱼᱟ᱾ ᱴᱟᱠᱟ ᱨᱮᱱᱟᱜ ᱦᱚᱸᱛᱚ ᱱᱚᱜᱼᱚᱭ ᱴᱟᱠᱟ ᱠᱤ ᱵᱟᱝ ᱦᱤᱡᱩᱜ ᱠᱟᱱᱟ? ᱴᱟᱠᱟ ᱛᱚ ᱦᱤᱡᱩᱜ ᱠᱟᱱᱟ᱾ ᱦᱮᱸ, ᱡᱚᱛᱚ ᱴᱷᱤᱠ ᱴᱷᱟᱠ ᱜᱮᱭᱟ᱾ ᱚᱱᱟ ᱢᱮᱱᱮᱡᱢᱮᱱᱴ ᱨᱮᱭᱟᱜ ᱟᱵᱚ ᱴᱷᱮᱱ ᱴᱮᱠᱱᱤᱠ ᱵᱟᱹᱱᱩᱜᱼᱟ᱾ ᱢᱮᱱᱮᱡᱢᱮᱱᱴ ᱵᱟᱵᱚ ᱜᱟᱱ ᱟᱠᱟᱫ ᱛᱮ ᱛᱮᱦᱮᱧ ᱦᱟᱹᱵᱤᱡ ᱛᱮ ᱱᱚᱣᱟ ᱚᱵᱚᱥᱛᱷᱟ ᱨᱮ ᱢᱮᱱᱟᱜ ᱵᱚᱱᱟ᱾ ᱟᱫᱚ ᱢᱟ, ᱤᱧ ᱯᱟᱦᱴᱟ ᱠᱷᱚᱱ ᱫᱚ ᱱᱤᱱᱟᱹᱜ ᱜᱮ, ᱱᱚᱰᱮ ᱜᱤᱧ ᱢᱩᱪᱟᱹᱫᱮᱜᱼᱟ᱾ ᱱᱤᱱᱟᱹᱜ ᱢᱚᱫᱽᱫᱷᱮ ᱨᱮ ᱡᱟᱦᱟᱸ ᱡᱩᱫᱤ ᱠᱤᱪᱷᱩ ᱠᱚᱥᱪᱮᱱ ᱛᱟᱦᱮᱱᱟ, ᱠᱩᱞᱤᱧᱟ ᱯᱮ, ᱤᱱᱟᱹ ᱯᱚᱨᱮ ᱱᱚᱣᱟ ᱥᱮᱥᱚᱱ ᱫᱚᱵᱚ ᱢᱩᱪᱟᱹᱫᱟ᱾ ᱛᱚ, ᱦᱮᱸ, ᱚᱱᱟ ᱮᱠᱡᱤᱠᱤᱭᱩᱴᱤᱵᱷ ᱟᱹᱪᱩᱭ ᱞᱟᱹᱜᱤᱫ ᱵᱚᱞᱮ ᱪᱮᱫ ᱞᱮᱠᱟᱛᱮ ᱱᱚᱣᱟ ᱵᱚ ᱤᱭᱟᱹᱭᱟ? ᱵᱚᱞᱮ ᱡᱮᱥᱮ ᱯᱷᱟᱱᱰ ᱦᱤᱡᱩᱜ ᱡᱮᱢᱚᱱ᱾ ᱮᱠᱪᱩᱭᱮᱞᱤ ᱪᱤᱠᱟᱹᱜ ᱠᱟᱱᱟ, ᱱᱚᱜᱼᱚᱭ ᱡᱮ ᱢᱟᱱᱮ ᱯᱷᱟᱱᱰ ᱱᱤᱛᱚᱜ ᱦᱟᱹᱵᱤᱡ ᱢᱟ ᱜᱨᱟᱢ ᱥᱚᱵᱷᱟ ᱢᱟ ᱱᱟᱦᱟᱜ ᱠᱚ ᱵᱚᱱᱫᱚ ᱠᱮᱫ ᱵᱚᱱᱟ᱾ ᱛᱟᱦᱞᱮ ᱯᱷᱟᱥᱴ ᱰᱤᱢᱟᱱᱰ ᱢᱟ ᱦᱩᱭᱩᱜᱼᱟ ᱜᱨᱟᱢ ᱥᱚᱵᱷᱟ ᱨᱮ ᱯᱷᱟᱱᱰ ᱮᱢᱟ ᱯᱮ᱾ ᱤᱭᱟᱹᱭ ᱞᱟᱹᱭᱮᱜᱼᱟ ᱱᱤᱛᱚᱜ ᱯᱮᱯᱟᱨ ᱨᱮ ᱚᱱᱟᱧ ᱧᱮᱞ ᱟᱠᱟᱫᱟᱹᱧ ᱡᱮ ᱪᱟᱹᱢᱯᱟᱹᱭ ᱥᱚᱨᱮᱱ ᱜᱚᱢᱠᱮ ᱞᱟᱹᱭᱮᱜᱼᱟ ᱢᱚᱱᱛᱨᱤ ᱛᱟᱵᱚ ᱡᱮ ᱯᱨᱚᱛᱤᱴᱤ ᱜᱨᱟᱢ ᱠᱚ 25-25 ᱞᱟᱠᱷ ᱫᱤᱭᱮ ᱡᱟᱭᱮᱸᱜᱮ ᱰᱮᱵᱷᱞᱚᱯᱢᱮᱱᱴ ᱠᱮ ᱞᱤᱭᱮ᱾ ᱟᱵᱚ ᱱᱤᱛᱚᱜ ᱦᱟᱹᱵᱤᱡ ᱚᱱᱟ ᱠᱷᱚᱡᱽ ᱞᱟᱜᱟᱣ ᱢᱟ, ᱯᱨᱚᱛᱤᱴᱤ ᱜᱨᱟᱢ ᱥᱚᱵᱷᱟ ᱠᱷᱚᱱ ᱚᱱᱟ ᱰᱤᱢᱟᱱᱰ ᱞᱟᱜᱟᱣ ᱢᱟ, ᱫᱤᱡᱤᱭᱮ, ᱫᱤᱡᱤᱭᱮ᱾ ᱡᱩᱫᱤ ᱚᱱᱟ ᱵᱟᱝ ᱦᱚᱸ ᱧᱟᱢᱚᱜᱼᱟ, ᱮᱱᱦᱚᱸᱧ ᱢᱮᱱᱟ ᱟᱵᱚ ᱰᱤᱢᱟᱱᱰ ᱞᱟᱜᱟᱣ ᱵᱚᱱᱟ ᱡᱮ ᱜᱨᱟᱢ ᱥᱚᱵᱷᱟ ᱨᱮ ᱟᱞᱮ ᱯᱷᱟᱱᱰ ᱪᱟᱭ, ᱡᱮᱦᱮᱛᱩ ᱚᱱᱟ ᱫᱚ ᱥᱤᱰᱩᱞ ᱮᱨᱤᱭᱟ ᱠᱟᱱᱟ᱾ ᱥᱤᱰᱩᱞ ᱮᱨᱤᱭᱟ ᱫᱚ ᱟᱵᱚᱣᱟᱜ ᱱᱚᱣᱟ ᱚᱫᱷᱤᱠᱟᱨ ᱠᱟᱱᱟ᱾ ᱱᱤᱛᱚᱜ ᱟᱢ ᱢᱮᱱᱮᱜᱼᱟ ᱱᱚᱣᱟ ᱪᱮᱫ ᱞᱮᱠᱟ ᱵᱚ ᱮᱠᱡᱤᱠᱤᱭᱩᱴᱟ, ᱦᱮᱸ ᱥᱮ? ᱟᱫᱚ ᱱᱤᱛ ᱢᱟ ᱤᱭᱟᱹ ᱜᱮᱭᱟ ᱛᱚ, ᱵᱟᱝ ᱵᱟᱹᱱᱩᱜ ᱟᱱᱟ᱾ ᱱᱤᱛᱚᱜ ᱫᱚ ᱰᱤᱢᱟᱱᱰ ᱚᱫᱷᱤᱱ ᱨᱮ ᱢᱮᱱᱟᱜᱼᱟ ᱱᱚᱣᱟ ᱫᱚ᱾ ᱛᱟᱦᱞᱮ ᱯᱚᱧᱪᱟᱭᱮᱛ ᱨᱮ ᱴᱟᱠᱟ ᱦᱤᱡᱩᱜ ᱠᱟᱱᱟ᱾ ᱱᱚᱣᱟ ᱪᱮᱫ ᱞᱮᱠᱟ ᱵᱚ ᱪᱤᱠᱟᱹᱭᱟ? ᱚᱱᱟ ᱫᱚ ᱱᱚᱝᱠᱟ ᱦᱩᱭᱩᱜᱼᱟ, ᱟᱵᱚ ᱯᱚᱧᱪᱟᱭᱮᱛ ᱞᱮᱵᱮᱞ ᱨᱮ ᱢᱤᱫᱴᱟᱝ ᱠᱚᱢᱤᱴᱤ ᱵᱮᱱᱟᱣ ᱦᱩᱭ ᱟᱵᱚᱣᱟ᱾ ᱯᱨᱚᱛᱤᱴᱤ ᱟᱹᱛᱩ ᱠᱷᱚᱱ ᱱᱚᱜᱼᱚᱭ ᱡᱮ ᱟᱵᱚ ᱠᱚᱢᱤᱴᱤ ᱨᱮᱱᱟᱜ ᱵᱚ ᱠᱟᱛᱷᱟ ᱠᱮᱜᱼᱟ, ᱚᱱᱟ ᱢᱚᱫᱽᱫᱷᱮ ᱠᱷᱚᱱ ᱡᱟᱦᱟᱸᱭ ᱯᱞᱟᱱ ᱢᱮᱠᱤᱝ ᱠᱚᱢᱤᱴᱤ ᱠᱟᱱᱟ ᱠᱚ, ᱩᱱᱠᱩ ᱟᱛᱮ ᱯᱚᱧᱪᱟᱭᱮᱛ ᱞᱮᱵᱮᱞ ᱨᱮ ᱢᱤᱫᱴᱟᱝ ᱠᱚᱢᱤᱴᱤ ᱵᱮᱱᱟᱣ ᱦᱩᱭᱩᱜᱼᱟ᱾ ᱴᱷᱤᱠ? ᱯᱚᱧᱪᱟᱭᱮᱛ ᱞᱮᱵᱮᱞ ᱨᱮ ᱠᱚᱢᱤᱴᱤ ᱵᱮᱱᱟᱣ ᱞᱮᱱᱠᱷᱟᱱ ᱟᱵᱚ ᱵᱟᱲᱟᱭ ᱞᱟᱜᱟᱣ ᱵᱚᱱᱟ ᱡᱮ ᱟᱵᱚᱣᱟᱜ ᱯᱚᱧᱪᱟᱭᱮᱛ ᱨᱮ ᱱᱮᱥ ᱛᱤᱱᱟᱹᱜ ᱴᱟᱠᱟ ᱦᱮᱡ ᱟᱠᱟᱱᱟ᱾ ᱟᱨ ᱩᱱᱠᱩ ᱢᱮᱥᱟ ᱠᱟᱛᱮ ᱚᱱᱟ ᱦᱟᱹᱴᱤᱧᱟᱠᱚ ᱡᱮ ᱚᱠᱟᱨᱮ ᱛᱤᱱᱟᱹᱜ ᱴᱟᱠᱟ ᱵᱚ ᱠᱷᱚᱨᱪᱟᱭᱟ᱾ ᱚᱱᱟ ᱞᱟᱹᱜᱤᱫ ᱛᱮᱫᱚ ᱜᱟᱭᱤᱰᱞᱟᱭᱤᱱ ᱢᱮᱱᱟᱜᱼᱟ, ᱜᱟᱭᱤᱰᱞᱟᱭᱤᱱ ᱯᱷᱚᱞᱳ ᱦᱩᱭᱩᱜᱼᱟ, ᱮᱢᱱᱤ ᱫᱚ ᱱᱟᱦᱟᱜ ᱵᱟᱝ ᱜᱟᱱᱚᱜᱼᱟ᱾ ᱴᱟᱭᱤᱰ ᱜᱨᱟᱱᱴ, ᱟᱱᱴᱟᱭᱤᱰ ᱜᱨᱟᱱᱴ, ᱱᱚᱣᱟ ᱠᱚ ᱵᱟᱲᱟᱭ ᱠᱟᱛᱮ ᱱᱩᱱᱟᱹᱜ ᱢᱟᱱᱮ ᱯᱚᱧᱪᱟᱭᱮᱛ ᱞᱮᱵᱮᱞ ᱨᱮ ᱡᱟᱦᱟᱸ ᱛᱤᱱᱟᱹᱜ ᱟᱹᱛᱩ ᱢᱮᱱᱟᱜᱼᱟ, ᱚᱱᱟ ᱟᱹᱛᱩ ᱨᱮᱱ ᱢᱮᱢᱵᱟᱨ ᱠᱚ ᱥᱮ ᱚᱱᱟ ᱟᱹᱛᱩ ᱨᱮᱱ ᱢᱮᱢᱵᱟᱨ ᱠᱚ ᱡᱟᱦᱟᱸᱭ ᱠᱚᱢᱤᱴᱤ ᱠᱚ ᱵᱮᱱᱟᱣᱟ ᱢᱤᱫᱴᱟᱝ ᱯᱚᱧᱪᱟᱭᱮᱛ ᱞᱮᱵᱮᱞ ᱨᱮ ᱢᱮᱥᱟ ᱠᱟᱛᱮ, ᱩᱱᱠᱩ ᱚᱱᱟ ᱫᱚᱠᱚ ᱠᱚᱨᱟᱣᱟ᱾ ᱠᱟᱛᱷᱟ ᱵᱩᱡᱷᱟᱹᱣ? ᱚᱱᱠᱟᱜᱮ ᱵᱞᱚᱠ ᱞᱮᱵᱮᱞ ᱨᱮ ᱡᱟᱦᱟᱸ ᱴᱟᱠᱟ ᱦᱤᱡᱩᱜᱼᱟ, ᱚᱱᱟ ᱞᱟᱹᱜᱤᱫ ᱟᱵᱚ ᱵᱞᱚᱠ ᱞᱮᱵᱮᱞ ᱨᱮ ᱠᱚᱢᱤᱴᱤ ᱵᱚ ᱵᱮᱱᱟᱣᱟ᱾ ᱢᱟᱱᱮ ᱵᱞᱚᱠ ᱞᱮᱵᱮᱞ ᱨᱮ ᱡᱟᱦᱟᱸ ᱛᱤᱱᱟᱹᱜ ᱟᱹᱛᱩ ᱢᱮᱱᱟᱜᱼᱟ, ᱯᱨᱚᱛᱤᱴᱤ ᱟᱹᱛᱩ ᱠᱷᱚᱱ ᱟᱵᱚ ᱢᱮᱢᱵᱟᱨ ᱫᱚᱦᱚ ᱦᱩᱭ ᱟᱵᱚᱣᱟ ᱡᱮ ᱟᱞᱮ ᱟᱹᱛᱩ ᱨᱮ ᱱᱚᱣᱟ ᱦᱩᱭᱩᱜ ᱢᱟ, ᱱᱚᱣᱟ ᱟᱹᱛᱩ ᱨᱮ ᱱᱚᱣᱟ ᱦᱩᱭᱩᱜ ᱢᱟ᱾ ᱴᱷᱤᱠ ᱜᱮᱭᱟ? ᱠᱟᱨᱚᱱ ᱟᱢ ᱡᱩᱫᱤ ᱟᱞᱟᱫᱟ ᱟᱞᱟᱫᱟᱢ ᱮᱢᱟ ᱵᱞᱚᱠ ᱞᱮᱵᱮᱞ ᱨᱮ, ᱛᱟᱦᱚᱞᱮ ᱠᱤᱱᱛᱩ ᱚᱱᱟ ᱯᱷᱟᱱᱰ ᱠᱷᱚᱱ ᱡᱟᱹᱥᱛᱤ ᱢᱟ ᱵᱟᱭ ᱮᱢᱟ᱾ ᱡᱟᱦᱟᱸ ᱯᱷᱟᱱᱰ ᱢᱮᱱᱟᱜᱼᱟ, ᱚᱱᱟ ᱡᱟᱹᱥᱛᱤ ᱢᱟ ᱵᱟᱭ ᱧᱟᱢᱚᱜᱼᱟ᱾ ᱛᱟᱦᱚᱞᱮ ᱡᱚᱛᱚ ᱦᱚᱲ ᱜᱮ ᱡᱩᱫᱤ ᱵᱚ ᱨᱮᱯᱮᱡᱼᱟ, ᱛᱟᱦᱚᱞᱮ ᱚᱠᱚᱭ ᱴᱟᱠᱟ ᱫᱚᱭ ᱮᱢᱟᱢᱟ? ᱛᱟᱦᱚᱞᱮ ᱚᱱᱟ ᱵᱞᱚᱠ ᱞᱮᱵᱮᱞ ᱨᱮ ᱛᱚ ᱟᱵᱚᱣᱟᱜ ᱢᱤᱫᱴᱤᱡ ᱡᱩᱢᱤᱫ ᱫᱚᱨᱠᱟᱨ, ᱡᱮ ᱵᱷᱟᱹᱭ ᱛᱮᱦᱮᱧ ᱫᱚ ᱟᱯᱮ ᱟᱹᱛᱩ ᱨᱮ, ᱱᱮᱥ ᱫᱚ ᱜᱟᱯᱟ ᱟᱯᱮ ᱟᱹᱛᱩ ᱨᱮ, ᱥᱮ ᱠᱟᱞᱚᱢ ᱟᱯᱮ ᱟᱹᱛᱩ ᱨᱮ, ᱥᱟᱛᱚᱢ ᱟᱯᱮ ᱟᱹᱛᱩ ᱨᱮ, ᱟᱵᱚ ᱱᱚᱝᱠᱟ ᱠᱟᱛᱮ ᱵᱚ ᱦᱟᱹᱴᱤᱧᱟ᱾ जो फंड है उसी में हम लोगों को काम करना है। ᱡᱩᱫᱤ ᱯᱷᱟᱱᱰ ᱟᱱᱫᱟᱨ ᱨᱮ ᱛᱟᱦᱮᱱᱟ, ᱮᱯᱮᱨᱦᱮᱸᱰᱮᱡ ᱵᱟᱝ ᱛᱟᱦᱮᱱᱟ, ᱱᱤᱭᱟᱹ ᱨᱮᱱᱟᱜ ᱠᱳᱱᱳ ᱥᱤᱱ ᱜᱮ ᱵᱟᱹᱱᱩᱜᱼᱟ᱾ ᱟᱨ ᱟᱵᱚᱨᱮᱱ ᱢᱟᱹᱡᱷᱤ ᱢᱚᱬᱮ ᱦᱚᱲ ᱫᱚ ᱟᱵᱚᱣᱟᱜ ᱟᱹᱨᱤ ᱨᱮ ᱛᱮᱦᱮᱧ ᱦᱟᱹᱵᱤᱡ ᱟᱵᱚ ᱫᱚ ᱟᱹᱰᱤ ᱡᱟᱹᱥᱛᱤ ᱫᱚ ᱵᱟᱵᱚ ᱱᱮᱭᱟᱣ ᱟᱠᱟᱱᱟ᱾ ᱟᱹᱰᱤ ᱠᱤᱪᱷᱩ ᱠᱤᱪᱷᱩ ᱠᱟᱨᱚᱱ ᱛᱮᱵᱚ ᱱᱮᱭᱟᱣᱟ, ᱵᱟᱠᱷᱟᱱ ᱫᱚ ᱟᱵᱚᱣᱟᱜ ᱫᱚ ᱱᱮᱭᱟᱣ ᱫᱚ ᱵᱟᱹᱱᱩᱜᱼᱟ᱾ ᱟᱵᱚᱣᱟᱜ ᱥᱚᱦᱟ ᱵᱚᱦᱟ ᱟᱹᱰᱤ ᱱᱟᱯᱟᱭ ᱢᱮᱱᱟᱜᱼᱟ᱾ ᱯᱷᱟᱱᱰ ᱞᱟᱹᱜᱤᱫ ᱛᱮ ᱡᱩᱫᱤ ᱥᱚᱦᱟ ᱵᱚᱦᱟ ᱵᱚ ᱩᱫᱩᱜ ᱠᱮᱭᱟ, ᱵᱤᱥᱥᱚ ᱨᱮ ᱟᱵᱚ ᱵᱚ ᱩᱫᱩᱜ ᱫᱟᱲᱮᱭᱟᱜᱼᱟ ᱡᱮ ᱟᱵᱚ ᱞᱮᱠᱟᱱ ᱡᱟᱹᱛᱤ ᱫᱚ ᱵᱟᱹᱱᱩᱜ ᱠᱚᱣᱟ᱾ ᱱᱚᱣᱟ ᱫᱚ ᱥᱤᱥᱴᱮᱢ, ᱯᱩᱨᱟᱹ ᱥᱤᱥᱴᱮᱢ ᱠᱚᱨᱟ ᱢᱮᱱᱟᱜᱼᱟ᱾ ᱟᱹᱰᱤ ᱟᱞᱟᱫᱟ ᱠᱟᱛᱷᱟ ᱢᱟ ᱵᱟᱹᱧ ᱨᱚᱲᱮᱜᱼᱟ᱾ ᱟᱵᱚᱣᱟᱜ ᱢᱟᱹᱡᱷᱤ ᱢᱚᱬᱮ ᱦᱚᱲ ᱥᱤᱥᱴᱮᱢ ᱢᱮᱱᱟᱜᱼᱟ ᱟᱨ ᱜᱚᱵᱷᱢᱮᱱᱴ ᱡᱟᱦᱟᱸᱭ ᱮᱢᱚᱜ ᱠᱟᱱᱟ ᱱᱚᱣᱟ ᱥᱤᱥᱴᱮᱢ, ᱱᱚᱣᱟ ᱵᱟᱱᱟᱨ ᱢᱮᱥᱟ ᱠᱟᱛᱮ ᱪᱮᱫ ᱵᱮᱱᱟᱣ ᱜᱟᱱᱚᱜᱼᱟ, ᱱᱤᱭᱟᱹ ᱦᱩᱭᱩᱜ ᱠᱟᱱᱟ ᱱᱚᱰᱮᱱᱟᱜ ᱫᱚ ᱯᱩᱨᱟᱹᱯᱩᱨᱤ ᱢᱟᱢᱞᱟ᱾ ᱵᱩᱡᱷᱟᱹᱣ? ᱢᱤᱫᱴᱮᱡ ᱫᱚ ᱥᱟᱨ, ᱚᱱᱟ CSR ᱣᱟᱞᱟ, ᱚᱱᱟ ᱚᱠᱟ ᱞᱮᱠᱟ ᱵᱚᱱ ᱵᱟᱛᱟᱣᱟ ᱚᱱᱟ ᱯᱷᱟᱱᱰ? ᱟᱪᱪᱷᱟ, ᱦᱮᱸ, ᱵᱟᱵᱚ ᱨᱚᱲᱮᱜᱼᱟ ᱥᱮ᱾ ᱮᱠᱪᱩᱭᱮᱞᱤ ᱜᱚᱵᱷᱢᱮᱱᱴ ᱯᱷᱟᱱᱰ ᱦᱩᱭ ᱫᱟᱲᱮᱭᱟᱜᱼᱟ, ᱳᱱ ᱯᱷᱟᱱᱰ ᱢᱟᱱᱮ ᱱᱤᱡᱮᱨᱟᱜ ᱯᱷᱟᱱᱰ ᱦᱚᱸ ᱠᱟᱹᱡ ᱢᱮᱥᱟ ᱦᱩᱭ ᱟᱵᱚᱱᱟ᱾ ᱧᱮᱞ ᱯᱮ, ᱱᱤᱡᱮᱨᱟᱜ ᱯᱷᱟᱱᱰ ᱵᱟᱵᱚ ᱢᱮᱥᱟᱭ ᱠᱷᱟᱱ ᱯᱨᱚᱵᱞᱮᱢ ᱪᱮᱫ ᱦᱩᱭᱩᱜᱼᱟ? ᱢᱚᱱᱮ ᱟᱵᱚ ᱥᱚᱨᱠᱟᱨᱟᱜ ᱴᱟᱠᱟ ᱠᱟᱱᱟ, ᱩᱲᱟᱹᱣᱮᱱ ᱠᱩᱢᱵᱽᱲᱩᱭᱮᱱ ᱡᱟᱦᱟᱸᱭᱮᱱ ᱜᱮ᱾ ᱚᱱᱟᱛᱮ ᱮᱠᱪᱩᱭᱮᱞᱤ ᱡᱩᱫᱤ ᱴᱷᱤᱠ ᱴᱷᱟᱠ ᱠᱟᱹᱢᱤ ᱞᱟᱜᱟᱣ ᱵᱚᱱᱟ, ᱱᱤᱡᱮᱨᱟᱜ ᱦᱚᱸ ᱠᱤᱪᱷᱩ ᱠᱤᱱᱛᱩ ᱚᱸᱰᱮ ᱠᱚᱱᱴᱨᱤᱵᱤᱭᱩᱥᱚᱱ ᱫᱚᱨᱠᱟᱨᱚᱜᱼᱟ᱾ ᱟᱨ CSR ᱫᱚ ᱦᱩᱭᱩᱜ ᱠᱟᱱᱟ ᱠᱚᱨᱯᱳᱨᱮᱴ ᱥᱳᱥᱟᱞ ᱨᱮᱥᱯᱚᱱᱥᱤᱵᱤᱞᱤᱴᱤ᱾ ᱡᱟᱦᱟᱸ ᱮᱨᱤᱭᱟ ᱨᱮ ᱠᱳᱢᱯᱟᱱᱤ ᱢᱮᱱᱟᱜ ᱠᱚᱣᱟ, ᱠᱳᱢᱯᱟᱱᱤ ᱠᱚᱣᱟᱜ ᱱᱤᱭᱚᱢ ᱫᱚ ᱦᱩᱭᱩᱜ ᱠᱟᱱᱟ ᱡᱮ ᱩᱱᱠᱩ CSR ᱞᱮᱠᱟᱛᱮ ᱟᱡᱟᱜ ᱮᱞᱟᱠᱟ ᱨᱮ ᱰᱮᱵᱷᱞᱚᱯᱢᱮᱱᱴ ᱞᱟᱹᱜᱤᱫ ᱴᱟᱠᱟ ᱮᱢ ᱞᱟᱜᱟᱣ ᱟᱭᱟ᱾ ᱟᱡᱟᱜ ᱤᱱᱠᱟᱢ ᱠᱷᱚᱱ 2% ᱩᱱᱠᱩ ᱠᱚᱱᱴᱨᱤᱵᱤᱭᱩᱴ ᱞᱟᱜᱟᱣ ᱟᱠᱚᱣᱟ᱾ 2%, ᱦᱮᱸ, 2% ᱜᱮ ᱢᱚᱱᱮ ᱦᱚᱭ᱾ ᱯᱟᱨᱥᱮᱱᱴ ᱨᱮ ᱤᱧ ᱠᱟᱹᱡ ᱜᱩᱞᱢᱟᱞᱚᱜ ᱠᱟᱱᱟ, CSR ᱫᱚ ᱚᱱᱟ ᱠᱚ ᱢᱮᱱᱟ᱾ ᱡᱟᱦᱟᱸ ᱞᱮᱠᱟ ᱟᱞᱮ ᱴᱟᱴᱟ ᱠᱳᱢᱯᱟᱱᱤ ᱢᱮᱱᱟᱭᱟ, ᱴᱟᱴᱟ ᱠᱳᱢᱯᱟᱱᱤ ᱫᱚ CSR ᱠᱷᱚᱱ ᱰᱮᱵᱷᱞᱚᱯᱢᱮᱱᱴ ᱢᱩᱞᱚᱠ ᱟᱹᱰᱤ ᱨᱚᱠᱚᱢ ᱠᱟᱹᱢᱤ ᱠᱟᱹᱢᱤᱭᱟ᱾ ᱟᱵᱚ ᱞᱳᱠᱟᱞ ᱨᱮ ᱡᱟᱜᱮ ᱠᱳᱢᱯᱟᱱᱤ ᱢᱮᱱᱟᱜ ᱠᱚᱣᱟ, ᱠᱟᱨᱚᱱ ᱚᱱᱟ ᱱᱤᱭᱚᱢ ᱜᱮ ᱠᱟᱱᱟ ᱱᱩᱭ ᱠᱳᱢᱯᱟᱱᱤᱭᱟᱜ, ᱡᱮ ᱠᱳᱢᱯᱟᱱᱤᱭᱟᱜ ᱯᱷᱟᱭᱫᱟ ᱡᱟᱦᱟᱸ ᱦᱩᱭᱩᱜᱼᱟ, ᱚᱱᱟ ᱟᱡᱟᱜ ᱯᱷᱟᱭᱫᱟ ᱠᱷᱚᱱ 2% ᱩᱱᱤ ᱥᱚᱢᱟᱡᱽ ᱨᱮᱱᱟᱜ ᱩᱱᱱᱚᱭᱚᱱ ᱢᱩᱞᱚᱠ ᱠᱟᱹᱢᱤ ᱞᱟᱹᱜᱤᱫ ᱮᱢ ᱞᱟᱜᱟᱣ ᱟᱭᱟ᱾ ᱚᱱᱟᱜᱮ CSR᱾ ᱢᱟ ᱟᱫᱚ ᱟᱨ ᱡᱟᱦᱟᱱᱟᱜ ᱠᱩᱠᱞᱤ ᱠᱷᱟᱱ ᱟᱵᱚ ᱢᱩᱪᱟᱹᱫᱟ᱾ ᱥᱟᱨ, ᱱᱚᱣᱟ CSR ᱨᱮᱱ ᱠᱚᱢᱤᱴᱤ ᱫᱚ ᱢᱟᱱᱮ ᱟᱵᱚ CSR ᱞᱟᱹᱜᱤᱫ ᱫᱚ ᱟᱞᱟᱜᱽ ᱛᱮ ᱠᱚᱢᱤᱴᱤ ᱠᱚ ᱵᱮᱱᱟᱣ ᱨᱮᱦᱚᱸ ᱜᱟᱱᱚᱜᱼᱟ, ᱟᱨ ᱵᱟᱝᱠᱷᱟᱱ CSR ᱫᱚ ᱴᱟᱠᱟ ᱟᱹᱜᱩ ᱦᱩᱭᱩᱜᱼᱟ᱾ ᱴᱷᱤᱠ, ᱚᱱᱟ ᱠᱚᱢᱤᱴᱤ ᱨᱮᱵᱚ ᱰᱤᱢᱟᱱᱰ ᱠᱮᱭᱟ ᱡᱮ ᱱᱚᱣᱟ ᱱᱚᱣᱟ ᱴᱟᱠᱟ ᱟᱵᱚ ᱰᱤᱢᱟᱱᱰ ᱠᱟᱱᱟ, ᱜᱚᱵᱷᱢᱮᱱᱴ ᱴᱷᱮᱱ ᱠᱷᱚᱱ 20 ᱞᱟᱠᱷ ᱴᱟᱠᱟ ᱵᱚ ᱧᱟᱢᱮᱜᱼᱟ᱾ ᱜᱚᱵᱷᱢᱮᱱᱴ ᱫᱚ 20 ᱞᱟᱠᱷ ᱠᱷᱚᱱ ᱡᱟᱹᱥᱛᱤ ᱵᱟᱭ ᱮᱢᱚᱜᱼᱟ᱾ ᱵᱟᱫ ᱵᱟᱹᱠᱤ ᱡᱩᱫᱤ ᱟᱵᱚᱣᱟᱜ ᱰᱤᱢᱟᱱᱰ ᱜᱮ ᱦᱩᱭᱱᱟ 24 ᱞᱟᱠᱷ ᱟᱵᱚᱣᱟᱜ ᱫᱚᱨᱠᱟᱨ ᱟᱵᱚᱣᱟᱜ ᱱᱮᱥ ᱠᱟᱹᱢᱤ ᱞᱟᱹᱜᱤᱫ, ᱵᱟᱫ ᱵᱟᱹᱠᱤ ᱫᱚ CSR ᱵᱚ ᱢᱮᱛᱟᱭᱟ ᱡᱮ ᱚᱠᱟ ᱚᱠᱟᱨᱮ CSR ᱢᱮᱱᱟᱜᱼᱟ, ᱟᱞᱮ ᱱᱚᱣᱟ ᱠᱟᱹᱢᱤ ᱞᱟᱹᱜᱤᱫ ᱱᱚᱣᱟ ᱴᱟᱠᱟ ᱞᱮ ᱫᱚᱨᱠᱟᱨᱚᱜᱼᱟ, ᱚᱱᱟ ᱚᱸᱰᱮ ᱵᱚ ᱵᱷᱮᱡᱟᱭᱟ ᱯᱨᱚᱡᱮᱠᱴ᱾ ᱵᱟ ᱡᱩᱫᱤ ᱟᱵᱚ ᱡᱟᱦᱟᱸ ᱵᱚ ᱥᱟᱯᱷᱤᱥᱤᱭᱮᱱᱴ ᱠᱟᱱᱟ, ᱧᱟᱢᱮᱫ ᱨᱮᱦᱚᱸ ᱵᱚ, ᱟᱵᱚᱣᱟᱜ ᱡᱩᱫᱤ CSR area ᱡᱟᱦᱟᱸᱭᱟᱜ ᱠᱳᱢᱯᱟᱱᱤᱭᱟᱜ ᱯᱟᱲᱟᱜ ᱠᱟᱱᱟ, ᱚᱸᱰᱮ ᱵᱚ ᱢᱮᱱ ᱫᱟᱲᱮᱭᱟᱜᱼᱟ ᱡᱮ ᱟᱞᱮ ᱟᱹᱛᱩ ᱞᱟᱹᱜᱤᱫ ᱱᱚᱣᱟ ᱥᱮ ᱱᱚᱣᱟ ᱥᱮ ᱱᱚᱣᱟ ᱫᱚᱨᱠᱟᱨ, ᱟᱵᱚ ᱰᱤᱢᱟᱱᱰ ᱫᱟᱲᱮᱭᱟᱜᱼᱟ᱾ ᱟᱪᱪᱷᱟ, ᱱᱚᱣᱟ ᱯᱷᱤᱯᱛᱷ ᱥᱤᱰᱤᱭᱩᱞ ᱮᱨᱤᱭᱟ ᱨᱮᱫᱚ ᱵᱚᱞᱮ ᱠᱷᱟᱹᱞᱤ ᱮᱠᱮᱱ ᱟᱵᱚ ᱥᱟᱱᱛᱟᱲ ᱜᱮ ᱛᱟᱦᱮᱱᱟ ᱠᱚ? ᱥᱟᱱᱛᱟᱲ ᱫᱚ ᱵᱟᱝ, ᱟᱹᱫᱤᱵᱟᱹᱥᱤ᱾ ᱵᱟᱝ ᱜᱮ, ᱡᱚᱛᱚ ᱜᱮᱠᱚ ᱛᱟᱦᱮᱸ ᱫᱟᱲᱮᱭᱟᱜᱼᱟ᱾ ᱴᱷᱤᱠ ᱜᱮᱭᱟ, ᱛᱟᱦᱮᱸ ᱫᱚ᱾ ᱢᱮᱱᱠᱷᱟᱱ ᱜᱨᱟᱢ ᱥᱚᱵᱷᱟ ᱠᱟ ᱟᱫᱮᱥ ᱯᱟᱨᱚᱢᱯᱚᱨᱟ ᱥᱮ ᱪᱟᱞᱤ ᱟ ᱨᱟᱦᱮ ᱦᱮᱸ ᱢᱟᱹᱡᱷᱤ ᱢᱟᱱᱠᱤ ᱜᱮᱠᱚ ᱦᱩᱭ ᱫᱟᱲᱮᱭᱟᱜᱼᱟ᱾ ᱱᱚᱜᱼᱚᱭ ᱡᱮ ᱠᱚᱢᱤᱴᱤ ᱵᱮᱱᱟᱜᱼᱟ, ᱯᱨᱚᱛᱮᱠ ᱠᱚᱢᱤᱴᱤ ᱨᱮ 40% ᱫᱚ ᱚᱱᱩᱥᱩᱪᱤᱛ ᱡᱚᱱᱡᱟᱛᱤ ᱠᱷᱚᱱ ᱜᱮᱠᱚ ᱛᱟᱦᱮᱸ ᱫᱟᱲᱮᱭᱟᱜᱼᱟ᱾ ᱯᱨᱚᱛᱮᱠ ᱠᱚᱢᱤᱴᱤ ᱨᱮ 50% ᱫᱚ ᱢᱚᱦᱤᱞᱟ ᱠᱚ ᱛᱟᱦᱮᱸ ᱦᱩᱭᱩᱜᱼᱟ᱾ ᱱᱚᱣᱟ ᱫᱚ ᱚᱱᱟ ᱜᱟᱭᱤᱰᱞᱟᱭᱤᱱ ᱮ ᱞᱟᱹᱭᱮᱜᱼᱟ᱾ ᱪᱟᱦᱮ ᱥᱤᱠᱥ ᱥᱤᱰᱩᱞ ᱜᱮ ᱠᱟᱱ, ᱪᱟᱦᱮ ᱯᱷᱟᱭᱤᱵ ᱥᱤᱰᱩᱞ, ᱦᱮᱸ᱾ ᱵᱟ, ᱥᱤᱠᱥ ᱥᱤᱰᱩᱞ ᱨᱮᱱᱟᱜ ᱫᱚ ᱟᱨᱦᱚᱸ ᱱᱤᱭᱚᱢ ᱟᱞᱟᱫᱟ ᱜᱮᱭᱟ, ᱚᱸᱰᱮ ᱫᱚ ᱟᱵᱚ ᱠᱷᱚᱱ ᱟᱨᱦᱚᱸ ᱠᱮᱴᱮᱡ᱾ ᱟᱵᱚ ᱫᱚ ᱯᱷᱤᱯᱛᱷ ᱥᱤᱰᱩᱞ ᱨᱮᱱ ᱠᱟᱱᱟ᱾ ᱱᱚᱰᱮ ᱦᱚᱸ ᱠᱤᱱᱛᱩ ᱯᱩᱨᱟᱹᱯᱩᱨᱤ ᱫᱟᱲᱮ ᱢᱟᱹᱡᱷᱤ ᱢᱚᱬᱮ ᱦᱚᱲ ᱴᱷᱮᱱ ᱜᱮ ᱢᱮᱱᱟᱜᱼᱟ᱾ ᱱᱚᱣᱟ ᱜᱟᱭᱤᱰᱞᱟᱭᱤᱱ ᱠᱚᱨᱮ ᱱᱤᱭᱟᱹ ᱜᱤᱧ ᱧᱮᱞ ᱠᱮᱜᱼᱟ ᱡᱮ ᱱᱚᱜᱼᱚᱭ 29ᱴᱤ ᱥᱟᱵᱡᱮᱠᱴ ᱪᱮᱛᱟᱱ ᱨᱮ ᱡᱮᱦᱮᱛᱩ ᱵᱟᱵᱚ ᱪᱚᱨᱪᱟᱭᱮᱜᱼᱟ, ᱚᱱᱟ ᱠᱷᱟᱹᱛᱤᱨ ᱛᱮ ᱱᱤᱛᱚᱜ ᱦᱟᱹᱵᱤᱡ ᱟᱵᱚ ᱫᱚ ᱮᱲᱮ ᱨᱮ ᱢᱮᱱᱟᱜ ᱵᱚᱱᱟ᱾ ᱚᱱᱟ ᱪᱚᱨᱪᱟ ᱵᱚ ᱮᱦᱚᱵ ᱞᱮᱜᱮ, ᱚᱱᱟ ᱱᱟᱦᱟᱜ ᱵᱚ ᱠᱟᱹᱢᱤ ᱞᱮᱜᱮ᱾ ᱧᱮᱞ ᱢᱮ, ᱤᱧ ᱢᱤᱫᱴᱮᱱ ᱫᱮᱠᱷᱟᱣ ᱠᱮᱜᱼᱟ ᱥᱮ ᱡᱮ ᱡᱷᱟᱲᱠᱷᱚᱸᱰ ᱥᱚᱨᱠᱟᱨᱟᱜ ᱢᱤᱫᱴᱮᱱ ᱡᱟᱦᱟᱸ ᱜᱟᱭᱤᱰᱞᱟᱭᱤᱱ ᱢᱮᱱᱟᱜᱼᱟ, ᱡᱮᱦᱮᱛᱩ ᱟᱵᱚ ᱵᱟᱵᱚ ᱠᱟᱹᱢᱤ ᱠᱟᱱᱟ, ᱚᱱᱟ ᱠᱷᱟᱹᱛᱤᱨ ᱛᱮ ᱵᱮᱥᱤᱨ ᱵᱷᱟᱜᱽ ᱫᱟᱭᱤᱛᱛᱚ ᱠᱤᱱᱛᱩ ᱯᱚᱧᱪᱟᱭᱮᱛ ᱯᱨᱚᱛᱤᱱᱤᱫᱷᱤ ᱠᱚ ᱮᱢ ᱟᱠᱟᱫ ᱠᱚᱣᱟ ᱡᱷᱟᱲᱠᱷᱚᱸᱰ ᱨᱮᱱᱟᱜ ᱜᱟᱭᱤᱰᱞᱟᱭᱤᱱ ᱨᱮ᱾ ᱠᱤᱱᱛᱩ ᱥᱮᱱᱴᱨᱟᱞ ᱜᱟᱭᱤᱰᱞᱟᱭᱤᱱ ᱫᱚ ᱚᱱᱟ ᱫᱚ ᱵᱟᱭ ᱞᱟᱹᱭᱮᱜᱼᱟ᱾ ᱥᱮᱱᱴᱨᱟᱞ ᱜᱟᱭᱤᱰᱞᱟᱭᱤᱱ ᱨᱮ ᱞᱟᱹᱭᱮᱜᱼᱟ ᱡᱮ ᱯᱚᱨᱚᱢᱯᱚᱨᱟ ᱨᱮᱱ ᱦᱚᱲ ᱜᱮ ᱢᱟᱲᱟᱝ ᱫᱚᱠᱚ ᱠᱟᱹᱢᱤ ᱢᱟ, ᱡᱩᱫᱤ ᱵᱟᱠᱚ ᱠᱟᱹᱢᱤᱭᱟ ᱛᱚᱵᱮ ᱱᱩᱠᱩ ᱮᱢᱟ ᱠᱚᱢ᱾ ᱟᱨ ᱱᱤᱛᱚᱜ ᱟᱵᱚ ᱢᱟ ᱵᱟᱵᱚ ᱠᱟᱹᱢᱤ ᱠᱟᱱᱟ᱾ ᱵᱟᱵᱚ ᱠᱟᱹᱢᱤᱭᱮᱫᱟ, ᱚᱱᱟ ᱤᱠᱷᱟᱹᱛᱮ ᱚᱱᱟ ᱠᱷᱟᱹᱛᱤᱨ ᱩᱱᱠᱩ ᱠᱚ ᱮᱢ ᱟᱠᱟᱫ ᱠᱚᱣᱟ᱾ ᱟᱵᱚ ᱡᱟᱦᱟᱸ ᱛᱤᱥ ᱵᱚ ᱠᱟᱹᱢᱤᱭᱟ, ᱩᱱᱠᱩ ᱫᱚ ᱮᱢᱱᱤ ᱛᱮᱜᱮ ᱠᱚ ᱟᱣᱩᱴᱚᱜᱼᱟ᱾ ᱦᱮᱸ᱾ ᱟᱵᱚ ᱵᱟᱵᱚ ᱠᱟᱹᱢᱤᱭᱮᱫ ᱛᱮᱜᱮ ᱩᱱᱠᱩ ᱫᱚ ᱩᱱᱠᱩ, ᱦᱮᱸ, ᱥᱚᱨᱠᱟᱨ ᱛᱚ ᱯᱚᱭᱥᱟ ᱫᱚ ᱠᱷᱚᱨᱪᱟ ᱦᱩᱭᱩᱜᱼᱟ ᱥᱮ᱾ ᱱᱚᱣᱟ ᱜᱮ ᱦᱩᱭᱩᱜ ᱠᱟᱱᱟ ᱠᱟᱛᱷᱟ᱾ ᱦᱮᱸ᱾ ᱟᱪᱪᱷᱟ, ᱢᱮᱱᱫᱟᱹᱧ ᱵᱚᱞᱮ ᱱᱚᱣᱟ ᱥᱤᱥᱴᱮᱢ ᱛᱮ ᱵᱚᱞᱮ ᱳᱭᱮᱥᱴ ᱵᱮᱝᱜᱚᱞ ᱨᱮ ᱠᱟᱹᱢᱤ ᱫᱟᱲᱮᱭᱟᱜᱼᱟ ᱠᱚ? ᱡᱚᱛᱚ ᱠᱟᱹᱢᱤ ᱜᱟᱱᱚᱜᱼᱟ᱾ ᱣᱮᱥᱴ ᱵᱮᱝᱜᱚᱞ ᱫᱚ ᱥᱩᱫᱷᱩ ᱥᱤᱰᱩᱞ ᱮᱨᱤᱭᱟ ᱨᱮᱱᱟᱜ ᱜᱨᱟᱢ ᱥᱟᱵᱷᱟ ᱠᱟᱱᱟ ᱡᱟᱦᱟᱸ, ᱚᱱᱟ ᱥᱤᱰᱩᱞ ᱮᱨᱤᱭᱟ ᱨᱮᱱᱟᱜ ᱜᱨᱟᱢ ᱥᱟᱵᱷᱟ ᱨᱮᱱᱟᱜ ᱵᱟᱭ ᱜᱟᱱᱚᱜᱼᱟ᱾ ᱵᱟᱫ ᱵᱟᱹᱠᱤ ᱫᱚ ᱱᱚᱣᱟ ᱴᱟᱠᱟ ᱫᱚ ᱢᱮᱱᱟᱜ ᱫᱚ, ᱱᱚᱣᱟ ᱴᱟᱠᱟ ᱢᱟ ᱦᱤᱡᱩᱜ ᱠᱟᱱ ᱜᱮᱭᱟ, ᱱᱚᱣᱟ ᱴᱟᱠᱟ ᱢᱟ ᱦᱤᱡᱩᱜ ᱠᱟᱱ ᱜᱮᱭᱟ᱾ ᱦᱮᱸ, ᱯᱚᱧᱪᱟᱭᱮᱛ ᱥᱮ ᱚᱱᱟ ᱠᱚᱨᱮ ᱫᱚ, ᱡᱮᱞᱟ ᱠᱚᱨᱮ ᱫᱚ ᱡᱚᱛᱚ ᱜᱮ ᱴᱟᱠᱟ ᱦᱤᱡᱩᱜ ᱠᱟᱱᱟ᱾ ᱡᱚᱛᱚ ᱴᱟᱠᱟ ᱜᱮ ᱦᱤᱡᱩᱜ ᱠᱟᱱᱟ᱾ ᱱᱚᱰᱮ ᱞᱮᱠᱟᱛᱮ ᱡᱟᱦᱟᱸ ᱜᱨᱟᱢ ᱥᱟᱵᱷᱟ ᱨᱮ ᱨᱤᱱ ᱚᱫᱷᱭᱚᱠᱥ ᱢᱟᱹᱡᱷᱤ ᱢᱟᱨᱟᱱᱰᱤ ᱵᱟᱝ ᱠᱚ ᱦᱩᱭᱩᱜᱼᱟ, ᱞᱮᱠᱤᱱ ᱜᱨᱟᱢ ᱥᱟᱵᱷᱟ ᱫᱚ ᱢᱮᱱᱟᱜᱼᱟ᱾ ᱚᱸᱰᱮ ᱫᱚ ᱯᱚᱧᱪᱟᱭᱮᱛ ᱨᱮᱱ ᱯᱨᱚᱛᱤᱱᱤᱫᱷᱤ ᱦᱚᱸ ᱚᱫᱷᱭᱚᱠᱥ ᱠᱚ ᱦᱩᱭ ᱫᱟᱲᱮᱭᱟᱜᱼᱟ, ᱢᱮᱱᱠᱷᱟᱱ ᱟᱵᱚ ᱱᱚᱰᱮ ᱫᱚ ᱵᱟᱝ ᱜᱟᱱᱚᱜᱼᱟ᱾ ᱴᱷᱤᱠ ᱜᱮᱭᱟ, ᱯᱟᱞᱮᱱ ᱠᱟᱛᱷᱟ ᱠᱚ ᱡᱟᱠ ᱢᱤᱫ ᱫᱷᱟᱣ ᱫᱚ ᱵᱚᱦᱚᱜ ᱨᱮ ᱵᱟᱭ ᱵᱚᱞᱚᱱᱟ, ᱚᱱᱟ ᱠᱷᱟᱹᱛᱤᱨ ᱜᱮ ᱚᱱᱟ ᱯᱮᱯᱟᱨ ᱫᱚᱧ ᱮᱢ ᱟᱠᱟᱫ ᱯᱮᱭᱟ, ᱡᱟᱛᱮ ᱟᱯᱮ ᱢᱳᱵᱟᱭᱤᱞ ᱨᱮ ᱚᱱᱛᱚᱛᱚ ᱯᱮ ᱥᱟᱨᱪ ᱫᱟᱲᱮᱭᱟᱜᱼᱟ, ᱦᱮᱸ ᱥᱮ? ᱛᱚ ᱴᱷᱤᱠ ᱜᱮᱭᱟ, ᱢᱟ ᱛᱮᱦᱮᱧ ᱫᱚ ᱥᱟᱱᱟᱢ ᱠᱚᱜᱮ ᱱᱚᱰᱮ ᱜᱮ ᱞᱟᱹᱭ ᱠᱷᱚᱡᱟ, ᱠᱟᱨᱚᱱ ᱨᱩᱣᱟᱹᱲ ᱤᱫᱤ ᱟᱨᱚ, ᱦᱮᱸ᱾ ᱟᱨ ᱱᱚᱣᱟ ᱫᱚ ᱮᱦᱚᱵ ᱠᱟᱱ ᱛᱟᱵᱚᱱᱟ, ᱢᱩᱪᱟᱹᱫ ᱫᱚ ᱵᱟᱝ ᱠᱟᱱᱟ᱾ ᱱᱤᱭᱟᱹ ᱯᱚᱨᱮ ᱟᱨᱦᱚᱸ ᱱᱚᱣᱟ ᱪᱮᱛᱟᱱ ᱨᱮ ᱟᱯᱮ ᱨᱤᱥᱟᱨᱪ ᱯᱮ, ᱜᱩᱜᱚᱞ ᱢᱤᱴ ᱛᱮᱵᱚ ᱨᱚᱯᱚᱲᱟ, ᱟᱨ ᱟᱨᱦᱚᱸ ᱡᱩᱫᱤ ᱫᱚᱨᱠᱟᱨᱚᱜ, ᱚᱱᱠᱟ ᱜᱮ ᱟᱨ ᱜᱚᱢᱠᱮ ᱛᱟᱠᱚ ᱢᱮᱱᱟᱜ ᱠᱚᱣᱟ, ᱟᱵᱚ ᱠᱚ ᱵᱮᱵᱚᱥᱛᱷᱟ ᱟᱵᱚᱱ ᱱᱚᱝᱠᱟ ᱯᱨᱳᱜᱨᱟᱢ ᱠᱚ᱾ ᱴᱷᱤᱠ ᱜᱮᱭᱟ ᱛᱟᱦᱚᱞᱮ ᱢᱟ᱾ ᱴᱷᱤᱠ ᱜᱮᱭᱟ᱾ ᱢᱟ, ᱡᱚᱦᱟᱨ ᱜᱮ᱾